ᱡᱚᱦᱟᱨ, ᱤᱧ ᱞᱟᱫᱚ ᱢᱩᱨᱢᱩ, ᱴᱨᱟᱭᱤᱵᱽ ᱴᱤᱵᱷᱤ ᱨᱮᱱᱟᱜ ᱱᱚᱣᱟ ᱴᱨᱟᱭᱤᱵᱽ ᱯᱨᱟᱭᱤᱢ ᱟᱠᱷᱲᱟ ᱨᱮ ᱟᱯᱮ ᱥᱟᱱᱟᱢ ᱠᱚᱜᱮ ᱥᱟᱹᱜᱩᱱ ᱥᱤᱸᱜᱟᱹᱲ ᱥᱟᱶᱛᱮ ᱥᱟᱹᱜᱩᱱ ᱫᱟᱨᱟᱢ᱾ ᱮᱱᱛᱮᱠᱷᱟᱱ ᱛᱮᱦᱮᱧ ᱦᱚᱸᱵᱚᱱ ᱜᱟᱞᱢᱟᱨᱟᱣᱟ ᱵᱷᱟᱨᱚᱛ ᱡᱟᱠᱟᱛ ᱥᱟᱱᱛᱟᱲ ᱯᱟᱹᱴᱷᱩᱣᱟᱹ ᱜᱟᱶᱛᱟ ᱵᱟᱵᱚᱫ ᱛᱮ, ᱡᱟᱦᱟᱸᱭ ᱵᱷᱟᱨᱚᱛ ᱡᱟᱠᱟᱛ ᱥᱟᱱᱛᱟᱲ ᱯᱟᱹᱴᱷᱩᱣᱟᱹ ᱜᱟᱶᱛᱟ ᱦᱚᱞᱟᱱᱚᱜ ᱢᱤᱫ ᱯᱨᱳᱜᱨᱟᱢ ᱦᱩᱭ ᱟᱠᱟᱱᱟ ᱟᱥᱟᱢ ᱯᱚᱱᱚᱛ ᱨᱮ, ᱡᱟᱦᱟᱸ ᱨᱮᱫᱚ ᱪᱤᱨᱜᱟᱹᱞ ᱟᱱᱟᱜ ᱟᱠᱷᱲᱟ ᱦᱩᱭ ᱟᱠᱟᱱᱟ᱾ ᱚᱱᱟ ᱵᱟᱵᱚᱫ ᱛᱮᱵᱚᱱ ᱜᱟᱯᱟᱞᱢᱟᱨᱟᱣᱟ ᱟᱨ ᱥᱟᱶᱛᱮ ᱯᱟᱹᱴᱷᱩᱣᱟᱹ ᱜᱟᱶᱛᱟ ᱵᱟᱵᱚᱫ ᱛᱮ ᱟᱭᱢᱟ ᱠᱤᱪᱷᱩ ᱵᱚᱱ ᱵᱟᱲᱟᱭᱟ᱾ ᱮᱱᱛᱮᱠᱷᱟᱱ ᱛᱤᱦᱤᱧ ᱞᱮᱠᱟᱱ ᱫᱤᱱ ᱨᱮ ᱡᱩᱫᱤ ᱧᱮᱞᱚᱜᱚᱜᱼᱟ, ᱡᱟᱦᱟᱸ ᱛᱤᱱᱟᱹᱜ ᱜᱮ ᱥᱟᱱᱛᱟᱲ ᱯᱟᱹᱴᱷᱩᱣᱟᱹ ᱠᱚ ᱢᱮᱱᱟᱜ ᱟᱠᱟᱫ ᱠᱚᱣᱟ, ᱩᱱᱠᱩ ᱯᱟᱹᱴᱷᱩᱣᱟᱹ ᱠᱚᱣᱟᱜ ᱟᱭᱢᱟ ᱞᱮᱠᱟᱱᱟᱜ ᱟᱱᱟᱴ ᱮᱴᱠᱮᱴᱚᱬᱮ ᱥᱟᱢᱟᱝ ᱨᱮ ᱦᱮᱡ ᱜᱚᱫᱚᱜ ᱜᱮᱭᱟ᱾ ᱚᱱᱟ ᱞᱮᱠᱟᱨᱮ ᱩᱱᱠᱩ ᱜᱚᱲᱚ ᱥᱚᱯᱚᱦᱚᱫ ᱮᱢ ᱥᱮ ᱥᱟᱱᱟᱢ ᱞᱮᱠᱟᱱᱟᱜ ᱩᱱᱠᱩᱣᱟᱜ ᱟᱱᱟᱴ ᱥᱟᱦᱟᱭ ᱞᱟᱹᱜᱤᱫ ᱨᱮ ᱢᱤᱫᱴᱟᱝ ᱜᱟᱶᱛᱟ ᱞᱟᱹᱠᱛᱤ ᱛᱟᱦᱮᱸ ᱠᱟᱱᱟ᱾ ᱟᱨ ᱚᱱᱮ ᱚᱱᱟ ᱜᱟᱶᱛᱟ ᱱᱟᱦᱟᱜ ᱫᱚ ᱡᱟᱦᱟᱸ ᱵᱚᱱ ᱢᱮᱱᱮᱫ ᱵᱷᱟᱨᱚᱛ ᱡᱟᱠᱟᱛ ᱥᱟᱱᱛᱟᱲ ᱯᱟᱹᱴᱷᱩᱣᱟᱹ ᱜᱟᱶᱛᱟ, ᱟᱹᱰᱤ ᱴᱟᱠ ᱜᱮ ᱚᱱᱟ ᱛᱮᱛᱟᱝ ᱛᱮ ᱮ ᱢᱮᱴᱟᱣ ᱫᱟᱲᱮ ᱠᱟᱣᱫᱟ᱾ ᱮᱸᱰᱮᱠᱷᱟᱱ ᱚᱱᱟ ᱵᱟᱵᱚᱫ ᱛᱮᱵᱚᱱ ᱜᱟᱞᱢᱟᱨᱟᱣᱟ᱾ ᱚᱱᱟ ᱞᱟᱦᱟ ᱢᱤᱫᱴᱟᱝ ᱦᱩᱰᱤᱧ ᱢᱟᱪᱷᱟ ᱨᱮᱛᱮᱫ ᱵᱚᱱ ᱧᱮᱞ ᱞᱮᱜᱮ, ᱡᱟᱦᱟᱸ ᱫᱟᱨᱟᱭ ᱛᱮ ᱯᱟᱹᱴᱷᱩᱣᱟᱹ ᱜᱟᱶᱛᱟ ᱡᱟᱦᱟᱸ ᱪᱮᱜᱷᱟᱣᱱᱟ ᱢᱤᱫ ᱟᱠᱷᱲᱟ ᱠᱚ ᱥᱟᱹᱛ ᱥᱟᱯᱲᱟᱣ ᱞᱮᱫᱟ ᱟᱥᱟᱢ ᱯᱚᱱᱚᱛ ᱨᱮ᱾ ᱧᱮᱞᱟᱵᱚᱱ ᱢᱤᱫᱴᱟᱝ ᱦᱩᱰᱤᱧ ᱢᱟᱪᱷᱟ ᱨᱮᱛᱮᱫ᱾ ᱯᱟᱨᱚᱢᱮᱱ 9 ᱡᱟᱱᱩᱣᱟᱨᱤ 2022 ᱯᱟᱱᱵᱟᱲᱤ ᱠᱚᱠᱲᱟᱡᱷᱟᱨ ᱟᱥᱟᱢ ᱯᱚᱱᱚᱛ ᱨᱮ ᱵᱷᱟᱨᱚᱛ ᱡᱟᱠᱟᱛ ᱥᱟᱱᱛᱟᱲ ᱯᱟᱹᱴᱷᱩᱣᱟᱹ ᱜᱟᱶᱛᱟ, ᱡᱩᱣᱟᱹᱱ ᱢᱟᱰᱣᱟ ᱟᱨ ᱟᱥᱟᱢ ᱥᱟᱱᱛᱟᱲᱤ ᱥᱟᱦᱤᱛᱭᱚ ᱯᱚᱨᱤᱥᱚᱫ ᱟᱜ ᱜᱚᱲᱚ ᱥᱚᱯᱚᱦᱚᱫ ᱛᱮ ᱜᱚᱴᱟ ᱟᱥᱟᱢ ᱯᱚᱱᱚᱛ ᱨᱮᱱᱟᱜ ᱟᱹᱛᱩ ᱠᱮ ᱟᱹᱛᱩ, ᱟᱹᱛᱩ ᱠᱟᱴᱷᱟᱢᱳ ᱢᱮᱥᱟ ᱢᱟᱹᱡᱷᱤᱭᱟᱹᱨᱤ, ᱥᱟᱱᱛᱟᱲ ᱨᱟᱭᱨᱤᱛ, ᱥᱟᱱᱛᱟᱲ ᱚᱞᱪᱤᱠᱤ ᱟᱠᱷᱚᱨ ᱛᱮ ᱚᱞᱚᱜ ᱯᱟᱲᱦᱟᱣ ᱮᱢᱟᱱᱟᱜ ᱤᱫᱤ ᱠᱟᱛᱮ ᱪᱮᱸᱜᱷᱟᱣᱱᱟ ᱠᱟᱹᱢᱤ ᱦᱚᱨᱟ ᱦᱩᱭ ᱥᱟᱹᱛ ᱮᱱᱟ᱾ ᱵᱷᱟᱨᱚᱛ ᱡᱟᱠᱟᱛ ᱥᱟᱱᱛᱟᱲ ᱯᱟᱹᱴᱷᱩᱣᱟᱹ ᱜᱟᱶᱛᱟ ᱠᱩᱠᱢᱩ ᱢᱟᱹᱡᱷᱤ ᱟᱹᱨᱤ ᱜᱮ ᱨᱟᱡᱽᱯᱚᱛᱮ ᱪᱟᱞᱟᱣᱟ᱾ ᱟᱨ ᱱᱚᱣᱟ ᱠᱩᱠᱢᱩ ᱥᱟᱢᱟᱝ ᱠᱟᱛᱮ ᱜᱮ ᱪᱷᱩᱴᱟᱹᱣ ᱟᱠᱟᱱᱟ ᱠᱚ ᱨᱟᱹᱥᱤᱭᱟᱹ ᱠᱚ ᱠᱟᱹᱢᱤ ᱦᱚᱨᱟ᱾ ᱢᱟᱹᱡᱷᱤ ᱢᱚᱬᱮ ᱦᱚᱲᱟᱜ ᱚᱠᱟ ᱠᱟᱹᱢᱤ ᱦᱚᱨᱟ ᱢᱮᱱᱟᱜᱼᱟ, ᱚᱱᱟ ᱥᱟᱵ ᱫᱚᱦᱚ ᱠᱟᱛᱮ ᱥᱮ ᱥᱟᱱᱛᱟᱲ ᱦᱚᱯᱚᱱ ᱟᱯᱱᱟᱨᱟᱜ ᱨᱮᱦᱮᱫ ᱥᱟᱞᱟᱜ ᱡᱚᱯᱲᱟᱣ ᱫᱚᱦᱚ ᱠᱟᱛᱮ ᱩᱛᱱᱟᱹᱣ ᱰᱟᱦᱟᱨ ᱛᱮ ᱫᱟᱲᱦᱟᱜ ᱨᱮᱱᱟᱜ ᱟᱥᱮ ᱥᱟᱢᱟᱝ ᱥᱚᱫᱚᱨ ᱟᱠᱟᱫᱟ᱾ ᱛᱮᱦᱮᱧ ᱞᱮᱠᱟᱱ ᱫᱤᱱ ᱨᱮ ᱡᱩᱫᱤ ᱧᱮᱞᱚᱜᱼᱟ, ᱟᱭᱢᱟ ᱥᱟᱱᱛᱟᱲᱟᱜ ᱜᱚᱱᱚᱴᱷᱚᱱ ᱢᱮᱱᱟᱜᱼᱟ, ᱢᱮᱱᱠᱷᱟᱱ ᱟᱹᱰᱤ ᱠᱚᱢ ᱥᱚᱝᱜᱚᱴᱷᱚᱱᱟᱜ ᱥᱟᱹᱨᱤᱭᱟᱨ ᱢᱮᱱᱟᱜ ᱛᱟᱠᱚᱣᱟ ᱥᱮ ᱥᱟᱹᱨᱤᱭᱟᱨ ᱥᱟᱢᱟᱝ ᱠᱟᱛᱮ ᱥᱚᱝᱜᱚᱴᱷᱚᱱ ᱨᱮᱱᱟᱜ ᱠᱟᱹᱢᱤ ᱦᱚᱨᱟ, ᱞᱟᱦᱟ ᱨᱮᱱᱟᱜ ᱠᱟᱹᱢᱤ ᱦᱚᱨᱟ ᱫᱚ ᱢᱮᱫ ᱨᱮ ᱵᱟᱝ ᱧᱮᱞᱚᱜ ᱞᱮᱠᱟᱜᱮ᱾ ᱟᱨ ᱵᱷᱟᱨᱚᱛ ᱡᱟᱠᱟᱛ ᱥᱟᱱᱛᱟᱲ ᱯᱟᱹᱴᱷᱩᱣᱟᱹ ᱜᱟᱶᱛᱟ ᱢᱤᱫᱴᱟᱝ ᱥᱟᱹᱨᱤᱭᱟᱨ ᱥᱟᱢᱟᱝ ᱠᱟᱛᱮ ᱮ ᱠᱟᱹᱢᱤ ᱠᱟᱱᱟ᱾ ᱚᱱᱟ ᱥᱟᱹᱨᱤᱭᱟᱨ ᱨᱮᱱᱟᱜ ᱡᱷᱟᱞᱟᱠ ᱜᱮ ᱧᱮᱞ ᱧᱟᱢᱮᱱᱟ ᱟᱥᱟᱢ ᱯᱚᱱᱚᱛ ᱨᱮ, ᱢᱮᱱᱫᱚ ᱟᱯᱱᱟᱨᱟᱜ ᱟᱹᱨᱤᱪᱟᱹᱞᱤ ᱵᱟᱵᱚᱛ ᱪᱮᱸᱜᱷᱟᱣ ᱟᱱᱟᱜ ᱠᱟᱹᱢᱤ ᱦᱚᱨᱟ ᱠᱚ ᱥᱟᱹᱛ ᱠᱮᱫᱟ᱾ ᱥᱟᱱᱛᱟᱲ ᱡᱟᱹᱛ ᱞᱮᱠᱟᱛᱮ ᱵᱟᱧᱪᱟᱣ ᱨᱮᱭᱟᱜ ᱟᱹᱭᱫᱟᱹᱨ ᱧᱟᱢ ᱵᱟᱵᱚᱛ ᱯᱟᱹᱴᱷᱩᱣᱟᱹ ᱜᱟᱶᱛᱟ ᱞᱟᱹᱲᱦᱟᱹᱭ ᱛᱚᱸᱜᱮ ᱜᱮᱭᱟ᱾ ᱟᱨ ᱚᱱᱟ ᱟᱹᱭᱫᱟᱹᱨ ᱫᱚ ᱩᱱᱜᱮ ᱧᱟᱢᱚᱜᱼᱟ, ᱡᱟᱦᱟᱸ ᱚᱠᱛᱮ ᱥᱟᱱᱛᱟᱲ ᱦᱚᱯᱚᱱ ᱟᱯᱱᱟᱨᱟᱜ ᱥᱟᱹᱨᱤ ᱩᱯᱨᱩᱢ ᱠᱚ ᱥᱟᱵ ᱫᱚᱦᱚ ᱫᱟᱲᱮᱭᱟᱜᱼᱟ᱾ ᱧᱮᱞ ᱠᱮᱫᱟ ᱵᱚᱱ ᱢᱤᱫᱴᱟᱝ ᱦᱩᱰᱤᱧ ᱢᱟᱪᱷᱟ ᱨᱮᱛᱮᱫ, ᱟᱨ ᱱᱚᱣᱟ ᱵᱟᱵᱚᱛ ᱛᱮ ᱟᱵᱚᱣᱟᱜ ᱜᱟᱯᱟᱞᱢᱟᱨᱟᱣ ᱦᱚᱸ ᱦᱩᱭᱩᱜ ᱜᱮᱭᱟ᱾ ᱮᱱᱛᱮ ᱠᱷᱟᱱ ᱚᱱᱟ ᱞᱟᱦᱟ ᱢᱤᱫ ᱵᱟᱨ ᱠᱟᱛᱷᱟ ᱵᱟᱝ ᱞᱟᱹᱭ ᱞᱮᱠᱷᱟᱱ ᱜᱮ ᱵᱟᱝ ᱜᱟᱱᱚᱜᱼᱟ᱾ ᱛᱤᱦᱤᱧ ᱞᱮᱠᱟᱱ ᱫᱤᱱ ᱨᱮ ᱱᱤᱭᱟᱹ ᱞᱟᱦᱟ ᱦᱚᱸ ᱢᱤᱫ ᱫᱤᱱ ᱯᱟᱹᱴᱷᱩᱣᱟᱹ ᱜᱟᱶᱛᱟ ᱵᱟᱵᱚᱛ ᱛᱮ ᱜᱟᱯᱟᱞᱢᱟᱨᱟᱣ ᱦᱩᱭ ᱟᱠᱟᱱ ᱛᱟᱦᱮᱸᱫ, ᱡᱟᱦᱟᱸ ᱨᱮ ᱯᱟᱹᱴᱷᱩᱣᱟᱹ ᱜᱟᱶᱛᱟᱣᱟᱜ ᱥᱟᱹᱨᱭᱟᱹᱲ ᱨᱮᱱᱟᱜ ᱠᱟᱛᱷᱟ ᱦᱚᱸᱵᱚᱱ ᱵᱟᱲᱟᱭ ᱟᱠᱟᱫ ᱛᱟᱦᱮᱸᱫ᱾ ᱱᱚᱣᱟ ᱥᱟᱹᱨᱭᱟᱹᱲ ᱛᱤᱱᱟᱹᱜ ᱜᱟᱱ ᱞᱟᱹᱠᱛᱤᱭᱟᱱᱟᱜ ᱠᱟᱱᱟ, ᱢᱤᱫᱴᱟᱝ ᱜᱟᱶᱛᱟ, ᱢᱤᱫᱴᱟᱝ ᱥᱚᱝᱜᱚᱴᱷᱚᱱ ᱪᱟᱪᱞᱟᱣ ᱨᱮ ᱛᱤᱱᱟᱹᱜ ᱞᱟᱹᱠᱛᱤᱭᱟᱱᱟᱜ ᱠᱟᱱᱟ, ᱱᱚᱣᱟ ᱠᱚ ᱵᱟᱵᱚᱛ ᱛᱮᱦᱚᱸ ᱛᱚᱡᱽᱵᱤᱡ ᱦᱩᱭᱩᱜᱼᱟ᱾ ᱟᱨ ᱥᱟᱶ ᱥᱟᱶᱛᱮ ᱯᱟᱹᱴᱷᱩᱣᱟᱹ ᱜᱟᱶᱛᱟᱣᱟᱜ ᱡᱟᱦᱟᱸ ᱢᱤᱫᱴᱟᱝ ᱠᱩᱠᱢᱩ ᱢᱮᱱᱟᱜ ᱟᱠᱟᱫᱟ ᱡᱮ ᱢᱟᱹᱡᱷᱤ ᱟᱹᱨᱤ ᱜᱮ ᱨᱟᱡᱽᱯᱟᱴᱮ ᱪᱟᱞᱟᱣᱟ, ᱟᱨ ᱦᱚᱸᱜᱼᱚᱭ ᱱᱚᱣᱟ ᱠᱩᱠᱢᱩ ᱥᱟᱢᱟᱝ ᱠᱟᱛᱮᱫ ᱜᱮ ᱠᱟᱹᱢᱤ ᱦᱚᱨᱟ ᱛᱚᱨᱟᱜ ᱠᱟᱱᱟ᱾ ᱟᱨ ᱯᱟᱹᱴᱷᱩᱣᱟᱹ ᱜᱟᱶᱛᱟ ᱵᱟᱵᱚᱛ ᱛᱮ ᱟᱭᱢᱟ ᱠᱤᱪᱷᱩ ᱠᱟᱛᱷᱟ ᱱᱚᱰᱮ ᱥᱟᱢᱟᱝ ᱥᱚᱫᱚᱨᱚᱜ ᱠᱟᱱᱟ᱾ ᱥᱟᱶ ᱥᱟᱶᱛᱮ ᱟᱨᱦᱚᱸ ᱢᱤᱫᱴᱟᱝ ᱡᱚᱥ ᱡᱟᱦᱟᱸ ᱢᱮᱱᱟᱜ ᱟᱠᱟᱫᱟ ᱯᱟᱹᱴᱷᱩᱣᱟᱹ ᱜᱟᱶᱛᱟᱣᱟᱜ, ᱱᱚᱣᱟ ᱡᱚᱥ ᱨᱮ ᱧᱮᱞ ᱟᱠᱟᱱᱟ ᱡᱮ ᱢᱤᱫ ᱫᱤᱱ ᱦᱤᱞᱳᱜ ᱥᱟᱱᱛᱟᱲ ᱡᱟᱹᱛ ᱞᱮᱠᱟᱛᱮ ᱵᱟᱧᱪᱟᱜ ᱨᱮᱱᱟᱜ ᱟᱹᱭᱫᱟᱹᱨ ᱧᱟᱢ, ᱱᱚᱣᱟ ᱡᱚᱥ ᱥᱟᱢᱟᱝ ᱠᱟᱛᱮᱫ ᱜᱮ ᱯᱟᱹᱴᱷᱩᱣᱟᱹ ᱜᱟᱶᱛᱟᱭ ᱛᱟᱲᱟᱢ ᱟᱠᱟᱫᱟ᱾ ᱛᱤᱦᱤᱧ ᱡᱩᱫᱤ ᱵᱚᱱ ᱧᱮᱞᱟ, ᱵᱮᱝᱜᱚᱞ ᱯᱚᱱᱚᱛ ᱥᱟᱶ ᱥᱟᱶᱛᱮ ᱟᱥᱟᱢ ᱯᱚᱱᱚᱛ ᱨᱮᱦᱚᱸ ᱯᱟᱹᱴᱷᱩᱣᱟᱹ ᱜᱟᱶᱛᱟᱣᱟᱜ ᱢᱤᱫᱴᱟᱝ ᱚᱸᱰᱮ ᱪᱤᱛᱟᱹᱨ ᱧᱮᱞ ᱧᱟᱢᱚᱜ ᱠᱟᱱᱟ, ᱡᱟᱦᱟᱸ ᱚᱸᱰᱮ ᱡᱟᱦᱟᱸᱭ ᱠᱟᱹᱢᱤᱭᱟᱹ ᱠᱚ, ᱡᱟᱦᱟᱸᱭ ᱨᱟᱹᱥᱤᱭᱟᱹ ᱠᱚ ᱟᱨ ᱵᱟᱝ ᱟᱛᱳ ᱦᱚᱲ ᱠᱚᱠᱚ ᱥᱚᱦᱚᱨ ᱥᱮᱴᱮᱨ ᱟᱠᱟᱱᱟ, ᱩᱱᱠᱩ ᱥᱟᱞᱟᱜ ᱨᱚᱲ ᱨᱚᱯᱚᱲ ᱛᱩᱞᱩᱡ ᱛᱮ ᱡᱟᱦᱟᱸ ᱪᱮᱸᱜᱷᱟᱣᱱᱟ ᱠᱟᱹᱢᱤ ᱦᱚᱨᱟ, ᱢᱮᱱᱫᱚ ᱥᱳᱥᱟᱞ ᱮᱣᱟᱨᱱᱮᱥ ᱠᱟᱹᱢᱤ ᱦᱚᱨᱟ ᱡᱟᱦᱟᱸ ᱚᱸᱰᱮ ᱦᱩᱭᱩᱜᱚᱜ ᱠᱟᱱᱟ, ᱟᱨ ᱚᱱᱟ ᱦᱩᱭ ᱥᱟᱹᱛ ᱟᱠᱟᱱᱟ ᱦᱚᱞᱟ ᱞᱮᱠᱟᱱᱟᱜ ᱫᱤᱱ ᱨᱮ, ᱦᱚᱞᱟ ᱞᱮᱠᱟᱱᱟᱜ ᱢᱟᱦᱟ ᱢᱟᱹᱦᱤᱛ ᱨᱮ ᱱᱚᱣᱟ ᱠᱟᱹᱢᱤ ᱦᱚᱨᱟ ᱥᱩᱥᱟᱹᱨ ᱟᱠᱟᱱᱟ᱾ ᱮᱱᱛᱮ ᱠᱷᱟᱱ ᱱᱚᱣᱟ ᱠᱚ ᱵᱟᱵᱚᱛ ᱛᱮ ᱟᱨᱦᱚᱸ ᱟᱭᱢᱟ ᱠᱤᱪᱷᱩ ᱵᱚᱱ ᱜᱟᱞᱢᱟᱨᱟᱣᱟ, ᱟᱨ ᱱᱚᱣᱟ ᱞᱟᱹᱜᱤᱫ ᱛᱮ ᱜᱟᱞᱢᱟᱨᱟᱣ ᱵᱟᱵᱚᱛ ᱟᱵᱚ ᱥᱟᱞᱟᱜ ᱡᱚᱯᱲᱟᱣ ᱠᱟᱛᱮ ᱢᱮᱱᱟᱭ ᱠᱟᱫᱮᱭᱟ ᱵᱤᱡᱮᱥ ᱯᱮᱡᱤ, ᱢᱮᱱᱫᱚ ᱵᱷᱟᱨᱚᱛ ᱡᱟᱠᱟᱛ ᱥᱟᱱᱛᱟᱲ ᱯᱟᱹᱴᱷᱩᱣᱟᱹ ᱜᱟᱶᱛᱟ ᱨᱮᱱ ᱯᱷᱟᱣᱩᱱᱰᱟᱨ ᱯᱨᱮᱥᱤᱰᱮᱱᱴ ᱥᱩᱥᱟᱱᱛᱚ ᱥᱚᱨᱮᱱ᱾ ᱨᱚᱯᱚᱲᱟᱵᱚᱱ ᱩᱱᱤ ᱥᱟᱞᱟᱜ᱾ ᱡᱚᱦᱟᱨ ᱜᱮ ᱫᱟᱫᱟ, ᱴᱨᱟᱭᱤᱵᱽ ᱴᱤᱵᱷᱤ ᱨᱮ ᱥᱟᱹᱜᱩᱱ ᱫᱟᱨᱟᱢ᱾ ᱦᱮᱸ, ᱢᱟ ᱫᱩᱞᱟᱹᱲ, ᱡᱚᱦᱟᱨ᱾ ᱮᱱᱛᱮ ᱠᱷᱟᱱ ᱯᱳᱭᱞᱳ ᱨᱮᱜᱮ ᱢᱤᱫᱴᱟᱝ ᱠᱩᱠᱞᱤ ᱛᱟᱦᱮᱱᱟ ᱥᱮᱧ ᱫᱚᱦᱚᱭᱟ ᱛᱤᱦᱤᱧ ᱞᱮᱠᱟᱱ ᱫᱤᱱ ᱨᱮ᱾ ᱥᱟᱹᱨᱭᱟᱹᱲ ᱨᱮᱱᱟᱜ ᱠᱟᱛᱷᱟ ᱡᱟᱦᱟᱸ ᱫᱚ ᱨᱮᱛᱮᱫ ᱛᱟᱞᱟ ᱛᱮᱦᱚᱸ ᱞᱟᱹᱭ ᱥᱚᱫᱚᱨ ᱦᱩᱭᱱᱟ, ᱟᱨ ᱥᱟᱹᱨᱭᱟᱹᱲ ᱵᱟᱵᱚᱫ ᱛᱮᱦᱚᱸ ᱢᱤᱫᱴᱟᱝ ᱠᱩᱠᱞᱤ ᱡᱮ ᱛᱤᱦᱤᱧ ᱞᱮᱠᱟᱱ ᱫᱤᱱ ᱨᱮ ᱢᱤᱫᱴᱟᱝ ᱥᱚᱝᱜᱚᱴᱷᱚᱱ ᱥᱮ ᱢᱤᱫᱴᱟᱝ ᱜᱟᱶᱛᱟ ᱪᱟᱪᱞᱟᱣ ᱨᱮ ᱢᱤᱫᱴᱟᱝ ᱥᱟᱹᱨᱭᱟᱹᱲ ᱛᱤᱱᱟᱹᱜ ᱞᱟᱹᱠᱛᱤᱭᱟ? ᱟᱹᱰᱤ ᱢᱚᱡᱽ ᱠᱩᱠᱞᱤ᱾ ᱟᱫᱚ ᱚᱱᱟ ᱢᱟᱲᱟᱝ ᱨᱮ ᱤᱝᱨᱮᱡᱤ ᱱᱟᱣᱟ ᱥᱮᱨᱢᱟ ᱨᱮᱱᱟᱜ ᱥᱟᱱᱟᱢ ᱠᱚ ᱤᱧ ᱯᱟᱦᱴᱟ ᱠᱷᱚᱱ ᱥᱟᱹᱜᱩᱱ ᱥᱟᱨᱦᱟᱣ᱾ ᱟᱨ ᱱᱚᱜᱼᱚᱭ ᱦᱤᱡᱩᱜ ᱠᱟᱱᱟ ᱥᱟᱱᱛᱟᱲ ᱞᱮᱠᱟ ᱠᱟᱛᱮ ᱦᱚᱸ ᱟᱨ ᱵᱟᱨᱥᱤᱧ ᱯᱮ ᱢᱟᱦᱟ ᱛᱟᱭᱚᱢ ᱠᱷᱟᱱ ᱜᱮ ᱱᱟᱣᱟ ᱥᱮᱨᱢᱟ, ᱯᱩᱭᱞᱟᱹ ᱢᱟᱜᱽ᱾ ᱚᱱᱟ ᱞᱟᱹᱜᱤᱫ ᱦᱚᱸ ᱟᱜᱟᱢ ᱢᱤᱫᱴᱟᱹᱝ ᱥᱟᱨᱦᱟᱣ, ᱡᱚᱦᱟᱨ ᱟᱨ ᱡᱚᱛᱚ ᱠᱚᱣᱟᱜ ᱱᱟᱭᱛᱮ ᱱᱟᱯᱟᱭ ᱛᱮ ᱡᱟᱛᱮ ᱢᱮᱲᱦᱮᱫ ᱛᱤ ᱢᱮᱲᱦᱮᱫ ᱡᱟᱸᱜᱟ ᱟᱵᱚ ᱵᱚᱱ ᱛᱟᱦᱮᱸ ᱫᱟᱲᱮᱭᱟᱜ ᱢᱟ ᱱᱚᱣᱟ ᱠᱳᱨᱳᱱᱟ ᱵᱷᱟᱭᱨᱟᱥ ᱛᱟᱞᱟ ᱨᱮᱦᱚᱸ᱾ ᱱᱚᱝᱠᱟᱱ ᱢᱤᱫᱴᱟᱹᱝ ᱟᱸᱥ ᱥᱚᱫᱚᱨ ᱠᱟᱛᱮ ᱦᱟᱸᱜ ᱱᱚᱣᱟ ᱠᱩᱠᱞᱤ ᱨᱮᱱᱟᱜ ᱛᱮᱞᱟ ᱮᱢ ᱨᱮᱱᱟᱜ ᱤᱧ ᱨᱤᱠᱟᱹᱭᱮᱫ ᱛᱟᱵᱚᱱᱟ᱾ ᱟᱥᱚᱞᱮ ᱢᱤᱫᱴᱟᱹᱝ ᱥᱚᱝᱜᱚᱴᱷᱚᱱ ᱨᱮ ᱡᱩᱫᱤ ᱢᱤᱫᱴᱟᱹᱝ ᱯᱷᱤᱞᱳᱡᱚᱯᱷᱤ ᱵᱟᱝ ᱛᱟᱦᱮᱱᱟ ᱥᱮ ᱥᱟᱹᱨᱭᱟᱹᱲ ᱵᱟᱝ ᱛᱟᱦᱮᱱᱟ, ᱚᱱᱟ ᱥᱚᱝᱜᱚᱴᱷᱚᱱ ᱫᱚ ᱡᱳᱨᱢᱳᱨ ᱢᱟᱲᱟᱝᱚᱜ ᱨᱮᱦᱚᱸ, ᱢᱮᱱᱠᱷᱟᱱ ᱟᱭᱟᱜ ᱠᱩᱠᱢᱩ ᱨᱮᱱᱟᱜ ᱢᱩᱪᱟᱹᱫ ᱫᱷᱟᱹᱨᱤᱡ ᱫᱚ ᱵᱟᱭ ᱥᱮᱴᱮᱨ ᱫᱟᱲᱮᱭᱟᱜᱼᱟ᱾ ᱠᱷᱟᱱ ᱢᱤᱫᱴᱟᱹᱝ ᱥᱚᱝᱜᱚᱴᱷᱚᱱ ᱨᱮ ᱢᱤᱫᱴᱟᱹᱝ ᱯᱷᱤᱞᱳᱡᱚᱯᱷᱤ ᱥᱮ ᱢᱤᱫᱴᱟᱹᱝ ᱥᱟᱹᱨᱭᱟᱹᱲ ᱮᱠᱟᱞ ᱞᱟᱹᱠᱛᱤ ᱢᱮᱱᱟᱜᱼᱟ᱾ ᱟᱫᱚ ᱱᱚᱜᱼᱚᱭ ᱡᱮ ᱥᱟᱹᱨᱭᱟᱹᱲ, ᱱᱚᱣᱟ ᱥᱟᱹᱨᱭᱟᱹᱲ ᱫᱚ ᱪᱮᱫ? ᱢᱮᱱᱮᱠ ᱢᱤᱫᱴᱟᱹᱝ ᱥᱚᱝᱜᱚᱴᱷᱚᱱᱟᱜ ᱩᱭᱦᱟᱹᱨ ᱩᱨᱤᱡ ᱢᱤᱫᱴᱟᱹᱝ ᱡᱚᱥ, ᱡᱮ ᱟᱢ ᱫᱚ ᱚᱠᱟ ᱴᱷᱮᱱ ᱪᱟᱞᱟᱜ ᱥᱟᱱᱟᱭᱮᱫ ᱢᱮᱭᱟ, ᱪᱮᱫ ᱮᱢ ᱠᱚᱭ ᱠᱟᱱᱟ᱾ ᱞᱟᱹᱲᱦᱟᱹᱭ ᱫᱚ ᱟᱭᱢᱟ ᱞᱮᱠᱟᱱ ᱞᱟᱹᱲᱦᱟᱹᱭ ᱫᱚ ᱦᱩᱭᱩᱜᱼᱟ᱾ ᱢᱤᱫᱴᱟᱹᱝ ᱞᱟᱹᱲᱦᱟᱹᱭ ᱫᱚ ᱦᱩᱭᱩᱜ ᱠᱟᱱᱟ ᱫᱟᱹᱵᱤ ᱥᱟᱢᱟᱝ ᱠᱟᱛᱮ, ᱠᱤᱪᱷᱩ ᱠᱤᱪᱷᱩ ᱞᱟᱹᱲᱦᱟᱹᱭ ᱫᱚ ᱦᱩᱭᱩᱜ ᱠᱟᱱᱟ ᱡᱮ ᱤᱧᱟᱹᱜ ᱫᱚ ᱢᱤᱫᱴᱟᱹᱝ ᱯᱷᱤᱞᱳᱡᱚᱯᱷᱤ ᱢᱮᱱᱟᱜ ᱛᱤᱧᱟᱹ, ᱱᱚᱣᱟ ᱯᱷᱤᱞᱳᱡᱚᱯᱷᱤ ᱡᱩᱫᱤᱧ ᱧᱟᱢ ᱥᱟᱹᱛᱟ, ᱛᱟᱦᱚᱞᱮ ᱠᱷᱟᱱ ᱤᱧ ᱛᱟᱞᱟ ᱨᱮᱱᱟᱜ ᱥᱟᱱᱟᱢ ᱟᱱᱟᱴ ᱪᱟᱵᱟᱜᱼᱟ᱾ ᱢᱮᱱᱠᱷᱟᱱ ᱢᱟᱹᱱᱢᱤ ᱡᱚᱠᱷᱚᱱ ᱱᱚᱣᱟ ᱫᱷᱟᱹᱨᱛᱤ ᱨᱮ ᱢᱮᱱᱟᱜ ᱵᱚᱱᱟ, ᱟᱱᱟᱴ ᱫᱚ ᱛᱟᱦᱮᱱ ᱜᱮᱭᱟ᱾ ᱟᱱᱟᱴ ᱵᱟᱝ ᱛᱟᱦᱮᱱᱟ ᱟᱨ ᱢᱟᱹᱱᱢᱤ ᱠᱚ ᱛᱟᱦᱮᱱᱟ, ᱱᱚᱣᱟ ᱫᱚ ᱵᱟᱝ ᱦᱩᱭ ᱫᱟᱲᱮᱭᱟᱜᱼᱟ᱾ ᱫᱤᱱ ᱛᱟᱦᱮᱱᱟ, ᱧᱤᱫᱟᱹ ᱛᱟᱦᱮᱱᱟ, ᱟᱱᱟᱴ ᱛᱟᱦᱮᱱᱟ, ᱵᱩᱜᱤ ᱛᱟᱦᱮᱱᱟ, ᱵᱟᱹᱲᱤᱡ ᱛᱟᱦᱮᱱᱟ, ᱱᱚᱝᱠᱟ ᱜᱮ ᱛᱟᱦᱮᱱᱟ᱾ ᱟᱫᱚ ᱚᱱᱟᱛᱮ ᱟᱵᱚ ᱪᱮᱫ ᱵᱚᱱ ᱪᱤᱠᱟᱹ ᱠᱟᱱᱟ? ᱟᱵᱚ ᱫᱚ ᱡᱟᱹᱥᱛᱤ ᱜᱟᱶᱛᱟ ᱢᱟᱰᱣᱟ ᱠᱚᱜᱮ ᱧᱮᱞᱚᱜᱼᱟ, ᱡᱟᱦᱟᱸ ᱫᱚ ᱢᱤᱢᱤᱫᱴᱟᱹᱝ ᱛᱟᱲᱟᱢ ᱰᱟᱦᱟᱨ ᱨᱮ ᱛᱚᱦᱚᱫ ᱦᱟᱲᱟᱜ ᱠᱚ ᱧᱟᱢᱟ ᱥᱮᱵᱚᱱ ᱧᱟᱢ ᱮᱫᱟ, ᱟᱨ ᱚᱱᱟ ᱢᱮᱱ ᱠᱟᱛᱮ ᱜᱮ ᱟᱵᱚ ᱫᱚᱵᱚᱱ ᱞᱟᱹᱲᱦᱟᱹᱭ ᱠᱟᱱᱟ᱾ ᱢᱮᱱᱠᱷᱟᱱ ᱟᱢᱟᱜ ᱚᱠᱟ ᱠᱚᱢ ᱧᱟᱢ ᱞᱮᱠᱷᱟᱱ ᱟᱢᱟᱜ ᱟᱱᱟᱴ ᱫᱚ ᱥᱟᱦᱟᱜ ᱛᱟᱢᱟ, ᱚᱠᱟ ᱠᱚᱢ ᱧᱟᱢ ᱞᱮᱠᱷᱟᱱ ᱢᱤᱫᱴᱟᱝ ᱡᱟᱹᱛᱟᱜ ᱡᱟᱹᱛᱤᱭᱟᱹᱨᱤ ᱟᱹᱭᱫᱟᱹᱨ ᱧᱟᱢ ᱥᱟᱢᱴᱟᱣ ᱩᱛᱟᱹᱨᱚᱜ ᱛᱟᱢᱟ, ᱚᱠᱟ ᱠᱚ ᱧᱟᱢ ᱞᱮᱠᱷᱟᱱᱮᱢ ᱢᱤᱫᱴᱟᱝ ᱡᱟᱹᱛ ᱱᱚᱣᱟ ᱫᱚ ᱥᱟᱹᱨᱭᱟᱹᱲ ᱪᱮᱛᱟᱱ ᱛᱮ ᱯᱷᱚᱴᱮᱞᱚᱜᱼᱟ᱾ ᱡᱟᱦᱟᱸᱭᱟᱜ ᱥᱟᱹᱨᱭᱟᱹᱲ ᱵᱟᱝ ᱛᱟᱦᱮᱱᱟ, ᱩᱱᱤ ᱫᱚ ᱢᱟᱱᱮ ᱪᱮᱫ ᱞᱮᱠᱟ, ᱢᱟᱱᱮ ᱢᱚᱱᱮ ᱠᱟᱜ ᱯᱮ, ᱮᱠᱫᱚᱢ ᱟᱵᱚᱣᱟᱜ ᱦᱚᱭᱛᱳ ᱢᱤᱫᱴᱟᱝ ᱟᱹᱛᱩ ᱫᱤᱥᱚᱢ ᱨᱮᱱᱟᱜ ᱢᱤᱫᱴᱟᱝ ᱯᱷᱩᱴᱵᱚᱞ ᱴᱤᱢ, ᱚᱱᱟ ᱴᱤᱢ ᱡᱩᱫᱤ ᱟᱨᱡᱮᱱᱴᱤᱱᱟ ᱵᱟᱝᱠᱷᱟᱱ ᱵᱨᱟᱡᱤᱞ ᱫᱤᱥᱚᱢ ᱨᱮᱱᱟᱜ ᱴᱤᱢ ᱨᱮᱱᱟᱜ ᱵᱤᱨᱩᱫᱽ ᱨᱮ ᱯᱷᱩᱴᱵᱚᱞᱮ ᱠᱷᱮᱞᱟ, ᱪᱮᱫ ᱞᱮᱠᱟ ᱠᱚ ᱱᱟᱪᱟᱣ ᱦᱚᱪᱚᱣᱟᱜ, ᱠᱷᱟᱹᱞᱤᱢ ᱫᱟᱹᱲ ᱟᱹᱪᱩᱨᱚᱜᱼᱟ, ᱦᱟᱹᱱᱤ ᱯᱞᱮᱭᱟᱨ ᱴᱷᱮᱱ ᱢᱤᱫ ᱫᱷᱟᱣᱮᱢ ᱫᱟᱹᱲ ᱠᱮᱫ ᱜᱮ, ᱱᱩᱭ ᱥᱟᱹᱨᱭᱟᱹᱲ ᱵᱟᱝ ᱛᱟᱦᱮᱸ ᱞᱮᱱᱠᱷᱟᱱ ᱱᱚᱜᱼᱚ ᱱᱚᱝᱠᱟᱱ ᱟᱵᱚᱣᱟᱜ ᱦᱟᱞᱚᱛ ᱦᱩᱭᱩᱜᱼᱟ᱾ ᱱᱚᱣᱟ ᱫᱚ ᱟᱹᱰᱤ ᱯᱩᱥᱴᱟᱹᱣ ᱥᱟᱺᱦᱤᱡ ᱢᱮᱱ ᱜᱟᱱᱚᱜᱼᱟ᱾ ᱮᱱᱛᱮᱠᱷᱟᱱ ᱟᱹᱰᱤ ᱦᱟᱦᱟᱲᱟᱜ ᱢᱤᱫᱴᱟᱝ ᱦᱟᱞᱚᱛ ᱨᱮᱱᱟᱜ ᱠᱟᱛᱷᱟᱢ ᱥᱟᱵ ᱥᱚᱫᱚᱨ ᱟᱠᱟᱫᱟᱢ, ᱡᱮ ᱡᱟᱦᱟᱸ ᱢᱤᱫᱴᱟᱝ ᱫᱟᱹᱭᱠᱟᱹᱢ ᱮᱢ ᱠᱮᱫᱟ, ᱡᱮ ᱯᱷᱩᱴᱵᱚᱞ ᱠᱷᱮᱞᱳᱰ ᱨᱮᱱᱟᱜ, ᱡᱮ ᱦᱟᱸᱰᱮ ᱢᱤᱫ ᱫᱷᱟᱣ ᱫᱟᱹᱲ ᱟᱹᱪᱩᱨ, ᱱᱚᱰᱮ ᱢᱤᱫ ᱫᱷᱟᱣ ᱫᱟᱹᱲ ᱟᱹᱪᱩᱨ᱾ ᱟᱨᱦᱚᱸ ᱢᱤᱫᱴᱟᱝ ᱡᱟᱦᱟᱸ ᱠᱟᱛᱷᱟ ᱱᱚᱰᱮ ᱟᱢᱮᱢ ᱥᱟᱵ ᱨᱟᱠᱟᱵ ᱟᱠᱟᱫᱟᱢ, ᱡᱮ ᱦᱚᱨ ᱛᱮ ᱛᱟᱲᱟᱢ ᱚᱠᱛᱚ ᱨᱮ ᱡᱟᱦᱟᱸ ᱜᱮ ᱛᱚᱲᱚᱫ ᱦᱟᱲᱟᱫ ᱧᱟᱢᱚᱜ ᱠᱟᱱᱟ, ᱚᱱᱟ ᱵᱟᱵᱚᱫ ᱛᱮᱜᱮ ᱢᱤᱫᱴᱟᱝ ᱞᱟᱹᱲᱦᱟᱹᱭ ᱛᱚᱨᱟᱜ ᱠᱟᱱᱟ᱾ ᱟᱫᱚ ᱱᱚᱜᱼᱚᱭ ᱱᱚᱣᱟ ᱵᱟᱵᱚᱫ ᱛᱮᱜᱮ ᱢᱤᱫᱴᱟᱝ ᱠᱩᱠᱞᱤᱧ ᱫᱚᱦᱚᱭᱟ, ᱡᱮᱦᱮᱛᱩ ᱟᱢ ᱫᱚ BJSPG ᱥᱮ ᱵᱷᱟᱨᱚᱛ ᱡᱟᱠᱟᱛ ᱥᱟᱱᱛᱟᱲ ᱯᱟᱹᱴᱷᱩᱣᱟᱹ ᱜᱟᱶᱛᱟ ᱨᱮᱱ ᱵᱩᱱᱤᱭᱟᱹᱫᱤ ᱦᱚᱸ ᱠᱟᱱᱟᱢ, ᱮᱠᱫᱚᱢ ᱮᱛᱚᱦᱚᱵ ᱩᱛᱟᱹᱨ ᱨᱤᱱᱤᱡ ᱯᱳᱭᱞᱳ ᱨᱟᱹᱥᱤᱭᱟᱹ ᱥᱮ ᱟᱢᱟᱜ ᱩᱭᱦᱟᱹᱨ ᱨᱮ ᱱᱚᱣᱟ ᱦᱮᱡ ᱟᱠᱟᱱ ᱛᱟᱦᱮᱸᱫ ᱯᱟᱹᱴᱷᱩᱣᱟᱹ ᱜᱟᱶᱛᱟ ᱵᱮᱨᱮᱫ ᱦᱩᱭᱩᱜᱼᱟ ᱥᱮ ᱯᱟᱹᱴᱷᱩᱣᱟᱹ ᱜᱟᱶᱛᱟ ᱨᱮᱱᱟᱜ ᱢᱤᱫᱴᱟᱝ ᱞᱟᱹᱠᱛᱤ ᱢᱮᱱᱟᱜ ᱟᱠᱟᱫᱟ᱾ ᱪᱮᱫᱟᱜ ᱞᱟᱹᱠᱛᱤ ᱢᱮᱱᱟᱜ ᱟᱠᱟᱫᱟ, ᱚᱱᱟ ᱠᱚᱫᱚ ᱦᱟᱸᱜ ᱛᱟᱭᱚᱢ ᱨᱮ ᱜᱟᱞᱢᱟᱨᱟᱣ ᱨᱤᱧ ᱦᱤᱡᱩᱜᱚᱜ ᱠᱟᱱᱟ᱾ ᱢᱮᱱᱠᱷᱟᱱ ᱱᱤᱛ ᱡᱟᱦᱟᱸ ᱠᱩᱠᱞᱤ ᱤᱧᱤᱧ ᱫᱚᱦᱚ ᱞᱟᱹᱜᱤᱫᱚᱜ ᱠᱟᱱᱟ ᱡᱮ ᱛᱤᱦᱤᱧ ᱞᱮᱠᱟᱱ ᱫᱤᱱ ᱨᱮ ᱢᱤᱫᱴᱟᱝ ᱞᱟᱹᱲᱦᱟᱹᱭ ᱛᱚᱨᱟᱣ ᱨᱟᱠᱟᱵ ᱥᱮ ᱱᱚᱜᱼᱚᱭ ᱡᱮ ᱡᱟᱹᱛ ᱞᱮᱠᱟᱛᱮ ᱵᱟᱧᱪᱟᱜ ᱨᱮᱱᱟᱜ ᱟᱹᱭᱫᱟᱹᱨ ᱧᱟᱢ ᱥᱮ ᱱᱚᱜᱼᱚᱭ ᱡᱟᱦᱟᱸ ᱠᱩᱠᱢᱩ ᱢᱮᱱᱟᱜ ᱟᱠᱟᱫᱟ ᱯᱟᱹᱴᱷᱩᱣᱟᱹ ᱜᱟᱶᱛᱟᱣᱟᱜ, ᱢᱟᱹᱡᱷᱤ ᱟᱹᱨᱤ ᱜᱮ ᱨᱟᱡᱽᱯᱟᱴᱮ ᱪᱟᱞᱟᱣᱟ, ᱱᱚᱜᱼᱚᱭ ᱡᱮ ᱥᱟᱹᱨᱭᱟᱹᱲ ᱨᱮᱱᱟᱜ ᱢᱤᱫᱴᱟᱝ ᱠᱟᱛᱷᱟ ᱢᱮᱱᱟᱜ ᱟᱠᱟᱫᱟ᱾ ᱟᱫᱚ ᱱᱚᱜᱼᱚᱭ ᱱᱚᱣᱟ ᱠᱚ ᱧᱟᱢ ᱞᱟᱹᱜᱤᱫ ᱛᱮ ᱢᱤᱫᱴᱟᱝ ᱦᱩᱞᱥᱟᱹᱭ ᱛᱚ ᱛᱚᱨᱟᱣ ᱨᱟᱠᱟᱵ ᱦᱩᱭᱩᱜᱼᱟ᱾ ᱟᱫᱚ ᱚᱱᱮ ᱚᱱᱟ ᱦᱩᱞᱥᱟᱹᱭ ᱫᱚ ᱚᱠᱟ ᱚᱠᱟ ᱰᱟᱦᱟᱨ ᱛᱮ ᱛᱚᱨᱟᱣ ᱨᱟᱠᱟᱵᱼᱟ ᱢᱮᱱᱛᱮ ᱯᱟᱹᱴᱷᱩᱣᱟᱹ ᱜᱟᱶᱛᱟᱭ ᱢᱚᱱᱮᱭᱟ? ᱦᱩᱞᱥᱟᱹᱭ ᱛᱮᱭᱟᱨ ᱨᱟᱠᱟᱵ ᱨᱮᱱᱟᱜ ᱫᱚ ᱟᱹᱰᱤ ᱩᱛᱟᱹᱨ ᱦᱚᱨᱟ ᱢᱮᱱᱟᱜᱼᱟ, ᱡᱷᱚᱛᱚ ᱫᱚ ᱚᱸᱰᱮ ᱫᱚ ᱞᱟᱹᱭ ᱵᱟᱝ ᱦᱚᱭᱛᱳ ᱥᱚᱢᱵᱷᱚᱵᱚᱜᱼᱟ ᱛᱮᱦᱮᱧ ᱱᱚᱣᱟ ᱟᱠᱷᱲᱟ ᱨᱮ᱾ ᱱᱚᱜᱼᱚᱭ ᱡᱮ ᱡᱟᱹᱛ ᱞᱮᱠᱟᱛᱮ ᱵᱟᱧᱪᱟᱜ ᱨᱮᱱᱟᱜ ᱟᱹᱭᱫᱟᱹᱨ ᱧᱟᱢ, ᱦᱮᱸ? ᱟᱫᱚ ᱱᱚᱣᱟ ᱡᱟᱹᱛ ᱞᱮᱠᱟᱛᱮ ᱵᱟᱧᱪᱟᱜ ᱨᱮᱱᱟᱜ ᱟᱹᱭᱫᱟᱹᱨ ᱧᱟᱢ ᱡᱟᱦᱟᱸ ᱡᱚᱥ ᱠᱟᱱᱟ ᱯᱟᱹᱴᱷᱩᱣᱟᱹ ᱜᱟᱶᱛᱟ, ᱱᱚᱰᱮ ᱞᱟᱹᱭ ᱛᱚᱨᱟ ᱦᱩᱭᱩᱜᱼᱟ, ᱪᱮᱫᱟᱜ ᱡᱟᱹᱛ ᱞᱮᱠᱟᱛᱮ ᱵᱟᱧᱪᱟᱣ? ᱟᱵᱚ ᱠᱤ ᱛᱟᱦᱞᱮ ᱡᱟᱹᱛ ᱨᱮᱱᱟᱜ ᱩᱯᱨᱩᱢ ᱵᱟᱹᱪᱩᱜ ᱛᱟᱵᱚᱱᱟ? ᱮᱠᱟᱞ, ᱱᱚᱣᱟ ᱠᱩᱠᱞᱤ ᱦᱤᱡᱩᱜ ᱜᱮᱭᱟ, ᱦᱮᱸ᱾ ᱱᱚᱣᱟ ᱢᱤᱫᱴᱟᱝ ᱠᱩᱠᱞᱤ ᱱᱚᱰᱮ ᱦᱤᱡᱩᱜᱼᱟ ᱡᱮ ᱢᱤᱫᱴᱟᱝ ᱥᱚᱝᱜᱚᱴᱷᱚᱱ ᱛᱮᱦᱮᱧ ᱟᱡ ᱡᱚᱠᱷᱚᱱᱮ ᱢᱮᱱᱫᱟ ᱡᱮ ᱡᱚᱥ ᱦᱩᱭᱩᱜ ᱠᱟᱱᱟ ᱡᱟᱹᱛ ᱞᱮᱠᱟᱛᱮ ᱵᱟᱧᱪᱟᱣ ᱨᱮᱱᱟᱜ ᱟᱹᱭᱫᱟᱹᱨ ᱠᱟᱱᱟ, ᱛᱟᱦᱞᱮ ᱠᱷᱟᱱ ᱜᱮ ᱱᱚᱰᱮ ᱢᱤᱫᱴᱟᱝ ᱠᱩᱠᱞᱤ ᱛᱮᱭᱟᱨᱚᱜ ᱠᱟᱱᱟ ᱡᱮ ᱛᱟᱦᱞᱮ ᱠᱤ ᱟᱵᱚ ᱫᱚ ᱡᱟᱹᱛ ᱵᱟᱝ ᱠᱟᱱᱟ ᱵᱚᱱ? ᱯᱟᱹᱴᱷᱩᱣᱟᱹ ᱜᱟᱶᱛᱟᱭ ᱢᱚᱱᱮᱭᱟ ᱟᱵᱚ ᱵᱷᱟᱨᱚᱛ ᱫᱤᱥᱚᱢ ᱨᱮ ᱡᱟᱦᱟᱸ ᱛᱤᱱᱟᱹᱜ ᱢᱟᱹᱱᱢᱤ ᱢᱮᱱᱟᱜ ᱵᱚᱱᱟ ᱥᱮ ᱥᱟᱨᱟ ᱫᱩᱱᱤᱭᱟᱹ ᱨᱮ ᱡᱟᱦᱟᱸ ᱛᱤᱱᱟᱹᱜ ᱢᱟᱹᱱᱢᱤ ᱢᱮᱱᱟᱜ ᱠᱚᱣᱟ, ᱢᱤᱫᱴᱟᱝ ᱢᱟᱹᱱᱢᱤ ᱦᱚᱯᱚᱱ ᱠᱷᱚᱱ ᱟᱨ ᱢᱤᱫᱴᱟᱝ ᱢᱟᱹᱱᱢᱤ ᱦᱚᱯᱚᱱ ᱫᱚ ᱵᱟᱭ ᱵᱷᱮᱜᱟᱨᱟ᱾ ᱩᱱᱤᱭᱟᱜ ᱡᱟᱦᱟᱸ ᱞᱮᱠᱟ ᱛᱤ ᱡᱟᱸᱜᱟ ᱢᱮᱱᱟᱜᱼᱟ, ᱵᱚᱦᱚᱜ ᱢᱮᱱᱟᱜᱼᱟ, ᱦᱮᱸ, ᱦᱮᱸᱫᱮ ᱠᱚ ᱦᱩᱭ ᱫᱟᱲᱮᱭᱟᱜᱼᱟ, ᱯᱷᱟᱨᱪᱟ ᱠᱚ ᱦᱩᱭ ᱫᱟᱲᱮᱭᱟᱜᱼᱟ, ᱢᱮᱱᱠᱷᱟᱱ ᱢᱤᱫᱴᱟᱝ ᱢᱟᱹᱱᱢᱤ ᱠᱷᱚᱱ ᱟᱨ ᱢᱤᱫᱴᱟᱝ ᱢᱟᱹᱱᱢᱤᱭᱟᱜ ᱵᱷᱮᱜᱟᱨ ᱫᱚ ᱚᱠᱟᱨᱮ? ᱩᱱ ᱥᱚᱢᱚᱭ ᱩᱭᱦᱟᱹᱨ ᱦᱩᱭ ᱠᱟᱱᱟ, ᱯᱟᱹᱴᱷᱩᱣᱟᱹ ᱠᱚᱣᱟᱜ ᱟᱱᱟᱴ ᱥᱟᱵ ᱨᱟᱠᱟᱵ ᱛᱟᱞᱟᱛᱮ ᱢᱤᱫᱴᱟᱝ ᱯᱷᱤᱞᱳᱡᱚᱯᱷᱤ ᱵᱟᱝ ᱛᱟᱦᱮᱸ ᱞᱮᱱᱠᱷᱟᱱ ᱞᱟᱹᱲᱦᱟᱹᱭ ᱨᱮ ᱩᱫᱽᱜᱟᱹᱣ ᱵᱟᱝ ᱧᱟᱢᱚᱜᱼᱟ᱾ ᱚᱱᱟᱛᱮ ᱱᱚᱜᱼᱚ ᱱᱚᱣᱟ ᱯᱷᱤᱞᱳᱡᱚᱯᱷᱤ ᱫᱚ ᱯᱟᱹᱴᱷᱩᱣᱟᱹ ᱜᱟᱶᱛᱟᱭ ᱥᱟᱢᱟᱝ ᱠᱟᱫᱟ᱾ ᱡᱮ ᱠᱟᱛᱷᱟ ᱡᱮ ᱟᱢ ᱫᱚ ᱪᱮᱫᱟᱜ ᱮᱢ ᱥᱟᱱᱛᱟᱲ ᱠᱟᱱᱟ? ᱢᱤᱫᱴᱟᱝ ᱠᱩᱠᱞᱤ ᱤᱧ ᱡᱩᱫᱤ ᱛᱮᱦᱮᱧ ᱤᱧ ᱫᱚᱦᱚᱭᱟ ᱡᱮ ᱟᱢ ᱫᱚ ᱪᱮᱫᱟᱜ ᱮᱢ ᱥᱟᱱᱛᱟᱲ ᱠᱟᱱᱟ? ᱤᱧ ᱢᱟ ᱟᱢ ᱢᱟ ᱫᱤᱠᱩᱧ ᱢᱮᱛᱟᱢ ᱠᱟᱱ, ᱫᱤᱠᱩ ᱞᱮᱠᱟ ᱦᱚᱸᱢ ᱧᱮᱞᱚᱜ ᱠᱟᱱᱟ, ᱥᱟᱯᱟᱢ ᱟᱹᱰᱤ ᱢᱚᱡᱽ ᱮᱢ ᱧᱮᱞᱚᱜ ᱠᱟᱱᱟ ᱠᱚᱲᱟ᱾ ᱤᱧ ᱢᱟᱧ ᱢᱮᱱᱮᱫ ᱟᱢ ᱫᱚᱢ ᱢᱩᱥᱞᱟᱹ ᱠᱟᱱ, ᱤᱧ ᱢᱟᱧ ᱢᱮᱱᱮᱫ ᱟᱢ ᱫᱚᱢ ᱤᱝᱨᱮᱡᱽ ᱠᱟᱱ, ᱵᱟᱝᱠᱷᱟᱱᱮᱢ ᱟᱯᱷᱨᱤᱠᱟᱱ ᱠᱟᱱ, ᱪᱮᱫᱟᱜ ᱛᱮᱦᱮᱧ ᱟᱢ ᱥᱟᱱᱛᱟᱲ ᱜᱮᱢ ᱢᱮᱱᱚᱜ ᱠᱟᱱᱟ? ᱱᱚᱜᱼᱚᱭ ᱡᱮ ᱱᱩᱱ ᱢᱟᱨᱟᱝ ᱢᱤᱫᱴᱟᱝ ᱟᱡᱷᱟᱴ ᱠᱩᱠᱞᱤ, ᱱᱚᱜᱼᱚ ᱱᱚᱣᱟ ᱠᱩᱠᱞᱤ ᱨᱮᱱᱟᱜ ᱛᱮᱞᱟ ᱨᱮ ᱯᱟᱹᱴᱷᱩᱣᱟᱹ ᱜᱟᱶᱛᱟ ᱯᱷᱤᱞᱳᱡᱚᱯᱷᱤ ᱫᱚ ᱥᱚᱫᱚᱨ ᱟᱠᱟᱱᱟ᱾ ᱯᱟᱹᱴᱷᱩᱣᱟᱹ ᱜᱟᱶᱛᱟ ᱠᱚ ᱢᱚᱱᱮᱭᱟ ᱱᱚᱝᱠᱟ, ᱢᱟᱱᱮ ᱡᱮ ᱢᱤᱫᱴᱟᱝ ᱡᱟᱹᱛ, ᱡᱟᱹᱛ ᱞᱮᱠᱟ ᱠᱟᱛᱮ ᱩᱱᱨᱮ ᱞᱮᱠᱷᱟᱜ ᱟᱭ, ᱡᱚᱠᱷᱚᱱ ᱟᱭᱟᱜ ᱟᱞᱟᱜᱽ ᱫᱷᱚᱨᱚᱢ ᱛᱟᱦᱮᱱ ᱛᱟᱭᱟ, ᱡᱚᱠᱷᱚᱱ ᱟᱭᱟᱜ ᱟᱞᱟᱜᱽ ᱞᱟᱠᱪᱟᱨ ᱛᱟᱦᱮᱱ ᱛᱟᱭᱟ, ᱡᱚᱠᱷᱚᱱ ᱟᱭᱟᱜ ᱟᱞᱟᱜᱽ ᱟᱹᱱ ᱟᱹᱨᱤ ᱛᱟᱦᱮᱱ ᱛᱟᱭᱟ, ᱡᱚᱠᱷᱚᱱ ᱟᱭᱟᱜ ᱟᱞᱟᱜᱽ ᱯᱟᱹᱨᱥᱤ ᱛᱟᱦᱮᱱ ᱛᱟᱭᱟ᱾ ᱟᱵᱚᱨᱮᱱ ᱦᱟᱯᱲᱟᱢ ᱠᱚ ᱡᱚᱠᱷᱚᱱ ᱱᱚᱣᱟ ᱥᱟᱶᱛᱟ ᱨᱮᱱᱟᱜ ᱜᱚᱲᱦᱚᱱ ᱠᱚ ᱛᱮᱭᱟᱨ ᱦᱚᱴᱚ ᱟᱠᱟᱫᱟ, ᱢᱤᱫᱴᱟᱝ ᱡᱟᱹᱛᱟᱜ ᱱᱟᱜᱟᱢ ᱡᱚᱠᱷᱚᱱ ᱡᱟᱦᱟᱸ ᱞᱮᱠᱟ ᱠᱟᱛᱮ ᱟᱵᱚ ᱵᱚᱱ ᱵᱟᱰᱟᱭ ᱧᱟᱢᱟ, ᱱᱚᱣᱟ ᱞᱟᱠᱪᱟᱨ ᱟᱹᱨᱤᱪᱟᱹᱞᱤ ᱨᱮ ᱟᱵᱚ ᱢᱤᱫᱴᱟᱝ ᱵᱚᱱ ᱵᱟᱰᱟᱭ ᱠᱟᱫᱟ ᱡᱮ ᱥᱟᱱᱛᱟᱲ ᱡᱟᱹᱛᱟᱜ ᱫᱚ ᱟᱞᱟᱜᱽ ᱫᱷᱚᱨᱚᱢ ᱢᱮᱱᱟᱜᱼᱟ, ᱡᱟᱦᱟᱸ ᱫᱷᱚᱨᱚᱢ ᱢᱤᱫᱴᱟᱝ ᱡᱟᱹᱛ ᱠᱷᱚᱱ ᱟᱨ ᱢᱤᱫᱴᱟᱝ ᱡᱟᱹᱛ ᱮ ᱵᱷᱮᱜᱟᱨ ᱟᱠᱟᱫ ᱠᱤᱱᱟ᱾ ᱫᱷᱚᱨᱚᱢ ᱨᱮᱱᱟᱜ ᱪᱮᱫ ᱤᱢᱯᱚᱨᱴᱮᱱᱥ ᱢᱮᱱᱟᱜᱼᱟ, ᱫᱷᱚᱨᱚᱢ ᱫᱚ ᱛᱟᱦᱮᱱ ᱫᱚᱨᱠᱟᱨ ᱠᱟᱱᱟ ᱥᱮ ᱵᱟᱝ ᱠᱟᱱᱟ, ᱱᱚᱣᱟ ᱫᱚ ᱮᱴᱟᱜ ᱠᱩᱠᱞᱤ ᱠᱟᱱᱟ᱾ ᱢᱮᱱᱠᱷᱟᱱ ᱦᱤᱱᱫᱩ ᱠᱚ ᱥᱮ ᱫᱤᱠᱩ ᱦᱚᱯᱚᱱ ᱡᱟᱦᱟᱸ ᱫᱷᱚᱨᱚᱢ ᱠᱚ ᱚᱞᱟ, ᱥᱟᱱᱛᱟᱲ ᱦᱚᱯᱚᱱ ᱫᱚ ᱚᱱᱟ ᱫᱷᱚᱨᱚᱢ ᱵᱟᱠᱚ ᱚᱞᱟ᱾ ᱛᱩᱲᱩᱠ ᱡᱟᱦᱟᱸ ᱫᱷᱚᱨᱚᱢ ᱠᱚ ᱚᱞᱟ, ᱥᱟᱱᱛᱟᱲ ᱦᱚᱯᱚᱱ ᱚᱱᱟ ᱫᱷᱚᱨᱚᱢ ᱵᱟᱠᱚ ᱚᱞᱟ᱾ ᱤᱝᱨᱮᱡᱽ ᱡᱟᱦᱟᱸ ᱫᱷᱚᱨᱚᱢ ᱠᱚ ᱚᱞᱟ, ᱥᱟᱱᱛᱟᱲ ᱦᱚᱯᱚᱱ ᱚᱱᱟ ᱫᱷᱚᱨᱚᱢ ᱵᱟᱠᱚ ᱚᱞᱟ᱾ ᱱᱚᱜᱼᱚᱭ ᱡᱮ ᱢᱤᱫᱴᱟᱝ ᱫᱷᱚᱨᱚᱢ ᱨᱮ ᱵᱷᱮᱜᱟᱨ, ᱱᱚᱣᱟ ᱵᱷᱮᱜᱟᱨ ᱜᱮ ᱡᱟᱦᱟᱱᱟᱜ ᱜᱮ ᱦᱟᱸᱜ ᱢᱮᱱᱟᱜ ᱛᱟᱵᱚᱱᱟ᱾ ᱤᱧ ᱫᱚ ᱵᱟᱹᱧ ᱢᱮᱱᱫᱟ ᱥᱟᱱᱛᱟᱲ ᱦᱚᱯᱚᱱ ᱫᱚ ᱚᱠᱟ ᱫᱷᱚᱨᱚᱢ ᱠᱚ ᱚᱞᱟ, ᱚᱱᱟ ᱠᱟᱛᱷᱟ ᱫᱚ, ᱚᱱᱟ ᱵᱷᱮᱜᱟᱨ ᱢᱤᱫᱴᱟᱝ ᱠᱩᱠᱞᱤ ᱠᱟᱱᱟ, ᱵᱷᱮᱜᱟᱨ ᱢᱤᱫᱴᱟᱝ ᱛᱮᱞᱟ ᱠᱟᱱᱟ, ᱚᱱᱟᱛᱮ ᱚᱱᱟ ᱫᱚ ᱵᱟᱹᱧ ᱢᱮᱱᱫᱟ᱾ ᱱᱚᱰᱮ ᱵᱚᱱ ᱵᱷᱮᱜᱟᱨᱟ᱾ ᱟᱨ ᱚᱠᱟ ᱴᱷᱮᱱ ᱵᱚᱱ ᱵᱷᱮᱜᱟᱨᱟ? ᱟᱢᱟᱜ ᱞᱟᱠᱪᱟᱨ ᱨᱮ᱾ ᱢᱤᱫᱴᱟᱝ ᱥᱟᱱᱛᱟᱲ ᱡᱟᱹᱛᱟᱜ ᱵᱷᱮᱜᱟᱨ ᱞᱟᱠᱪᱟᱨ ᱢᱮᱱᱟᱜᱼᱟ, ᱡᱟᱦᱟᱸ ᱞᱟᱠᱪᱟᱨ ᱫᱚ ᱫᱷᱟᱹᱨᱛᱤ ᱯᱩᱨᱤ ᱨᱮᱱ ᱟᱨ ᱚᱠᱚᱭ ᱡᱟᱹᱛᱟᱜ ᱞᱟᱠᱪᱟᱨ ᱥᱟᱶ ᱦᱚᱸ ᱚᱱᱟ ᱫᱚ ᱵᱟᱝ ᱯᱟᱱᱛᱮᱜᱼᱟ, ᱵᱟᱝ ᱯᱚᱴᱟᱜᱼᱟ᱾ ᱟᱨ ᱵᱟᱝᱠᱷᱟᱱ ᱱᱚᱣᱟ ᱞᱟᱠᱪᱟᱨᱮᱢ ᱧᱮᱞ ᱞᱮᱠᱷᱟᱱ ᱜᱮ ᱡᱟᱦᱟᱸ ᱴᱷᱮᱱ ᱟᱢᱮᱢ ᱵᱩᱡᱷᱟᱹᱣ ᱫᱟᱲᱮᱭᱟᱜᱼᱟ ᱡᱮ ᱱᱚᱣᱟ ᱫᱚ ᱠᱟᱛᱷᱟᱡ ᱥᱟᱱᱛᱟᱲ ᱡᱟᱹᱛᱟᱜ ᱠᱟᱱᱟ᱾ ᱱᱚᱣᱟ ᱫᱚ ᱥᱟᱱᱛᱟᱲ ᱡᱟᱹᱛᱟᱜ ᱠᱟᱱᱟ᱾ ᱚᱱᱟ ᱫᱚ ᱚᱲᱟᱜ ᱫᱩᱣᱟᱹᱨ ᱨᱮ ᱦᱩᱭ ᱫᱟᱲᱮᱭᱟᱜᱼᱟ, ᱦᱚᱨᱚᱜ ᱵᱟᱸᱫᱮ ᱨᱮ ᱦᱩᱭ ᱫᱟᱲᱮᱭᱟᱜᱼᱟ, ᱨᱚᱲ ᱨᱟᱦᱟ ᱨᱮ ᱦᱩᱭ ᱫᱟᱲᱮᱭᱟᱜᱼᱟ, ᱮᱱᱮᱡ ᱥᱮᱨᱮᱧ ᱨᱮ ᱦᱩᱭ ᱫᱟᱲᱮᱭᱟᱜᱼᱟ, ᱜᱚᱰ ᱡᱚᱦᱟᱨ ᱨᱮ, ᱱᱮᱣᱛᱟ ᱱᱮᱯᱮᱣᱛᱟ ᱨᱮ ᱦᱩᱭ ᱫᱟᱲᱮᱭᱟᱜᱼᱟ᱾ ᱱᱚᱜᱼᱚᱭ ᱡᱮ ᱱᱚᱣᱟ ᱢᱤᱫᱴᱟᱝ ᱞᱟᱠᱪᱟᱨ ᱵᱷᱮᱜᱟᱨ, ᱮᱴᱟᱜ ᱡᱟᱹᱛ ᱠᱷᱚᱱ ᱟᱢ ᱫᱚ ᱱᱚᱣᱟ ᱞᱟᱠᱪᱟᱨᱮ ᱵᱷᱮᱜᱟᱨ ᱟᱠᱟᱫ ᱢᱮᱭᱟ᱾ ᱚᱱᱟ ᱞᱟᱠᱪᱟᱨ ᱛᱤᱱᱟᱹᱜ ᱜᱚᱨᱚᱵᱟᱱᱟᱜ ᱠᱟᱱᱟ, ᱚᱱᱟ ᱞᱟᱠᱪᱟᱨ ᱛᱤᱱᱟᱹᱜ ᱠᱤᱥᱟᱹᱲᱟᱱᱟᱜ ᱠᱟᱱᱟ, ᱚᱱᱟ ᱫᱚ ᱞᱟᱠᱪᱟᱨ ᱪᱮᱛᱟᱱ ᱨᱮ ᱥᱴᱟᱰᱤ ᱫᱚᱨᱠᱟᱨ ᱠᱟᱱᱟ᱾ ᱟᱢᱮᱢ ᱵᱩᱡᱟ ᱛᱚᱵᱮᱭᱮᱱᱟ ᱟᱢᱟᱜ ᱞᱟᱠᱪᱟᱨ ᱫᱚ ᱛᱤᱱᱟᱹᱜ ᱥᱚᱨᱮᱥᱟ, ᱛᱤᱱᱟᱹᱜ ᱠᱤᱥᱟᱹᱲᱟ, ᱟᱨ ᱚᱱᱟ ᱞᱟᱠᱪᱟᱨ ᱛᱮ ᱟᱢᱮᱢ ᱜᱚᱨᱚᱵ ᱫᱟᱲᱮ ᱡᱚᱝᱟᱜᱼᱟ ᱥᱮ ᱵᱟᱝ᱾ ᱛᱚᱵᱮᱭᱮᱱᱟ ᱱᱚᱣᱟ ᱦᱚᱸ ᱞᱟᱹᱭ ᱛᱚᱨᱟ ᱫᱚᱨᱠᱟᱨ ᱡᱮ ᱚᱱᱟ ᱞᱟᱠᱪᱟᱨ ᱤᱫᱤ ᱠᱟᱛᱮ ᱛᱚᱠᱷᱚᱱ ᱩᱱᱜᱮ ᱟᱢ ᱫᱚ ᱜᱚᱨᱚᱵᱮᱢ ᱟᱹᱭᱠᱟᱹᱣᱟ, ᱡᱩᱫᱤ ᱟᱢᱟᱜ ᱚᱱᱟ ᱞᱟᱠᱪᱟᱨ ᱵᱟᱰᱟᱭ ᱛᱟᱦᱮᱱ ᱛᱟᱢᱟ᱾ ᱟᱨ ᱵᱟᱝᱠᱷᱟᱱ ᱟᱢ ᱫᱚ ᱚᱱᱮ ᱫᱤᱠᱩ ᱠᱟᱛᱷᱟ ᱛᱮᱠᱚ ᱢᱮᱱ ᱞᱮᱠᱟ, "ᱜᱚᱰᱰᱟᱞᱤᱠᱟ ᱯᱨᱚᱵᱟᱦᱮ ᱜᱟᱣ ᱵᱷᱟᱥᱤᱭᱮ ᱫᱮᱣᱟ᱾" ᱢᱤᱫᱴᱟᱝ ᱟᱹᱛᱩᱜ ᱠᱟᱱ ᱫᱟᱜ ᱨᱮ ᱟᱢ ᱫᱚᱢ ᱰᱚᱭᱞᱟᱝ ᱮᱱᱟ᱾ ᱟᱢᱟᱜ ᱚᱠᱟ ᱠᱟᱱᱟ, ᱟᱢᱟᱜ ᱪᱮᱫ ᱠᱟᱱᱟ ᱚᱱᱟ ᱵᱟᱢ ᱵᱩᱡᱷᱟᱹᱣ ᱫᱟᱲᱮᱭᱟᱜ ᱠᱷᱟᱱ ᱟᱢ ᱫᱚ ᱜᱚᱨᱚᱵᱽ ᱦᱚᱸ ᱵᱟᱢ ᱟᱹᱭᱠᱟᱹᱣᱟ᱾ ᱟᱢᱟᱜ ᱱᱚᱣᱟ ᱞᱟᱠᱪᱟᱨ ᱨᱮ ᱟᱢ ᱫᱚᱢ ᱟᱞᱟᱜᱟ᱾ ᱚᱠᱟᱨᱮᱢ ᱟᱞᱟᱜᱟ? ᱟᱢᱮᱢ ᱟᱞᱟᱜᱟ ᱟᱢᱟᱜ ᱟᱹᱱ ᱟᱹᱨᱤ ᱨᱮ, ᱡᱟᱦᱟᱸ ᱟᱹᱱ ᱟᱹᱨᱤ ᱛᱮ ᱟᱢ ᱢᱤᱫᱴᱟᱝ ᱡᱟᱹᱛ ᱱᱤᱛ ᱦᱚᱸ ᱚᱞ ᱛᱚᱞ ᱨᱮ ᱢᱮᱱᱟᱭᱟ, ᱢᱤᱫ ᱢᱤᱫ ᱢᱮᱱᱟᱭᱟ᱾ ᱱᱚᱜᱼᱚᱭ ᱡᱮ ᱵᱟᱢᱯᱚᱱᱛᱷᱤ ᱠᱚᱣᱟᱜ ᱢᱤᱫᱴᱟᱝ ᱯᱷᱤᱞᱳᱡᱚᱯᱷᱤ ᱛᱟᱦᱮᱸ ᱠᱟᱱᱟ ᱥᱟᱢᱢᱚᱵᱟᱫ᱾ ᱱᱚᱣᱟ ᱥᱟᱢᱢᱚᱵᱟᱫ ᱡᱩᱫᱤ ᱵᱚᱱ ᱯᱟᱸᱡᱟᱭᱟ, ᱚᱱᱟ ᱫᱚ ᱥᱟᱱᱛᱟᱲ ᱡᱟᱹᱛ ᱛᱟᱞᱟᱨᱮ ᱢᱮᱱᱟᱜᱼᱟ, ᱥᱟᱱᱛᱟᱲ ᱡᱟᱹᱛᱟᱜ ᱟᱹᱱ ᱟᱹᱨᱤ ᱛᱟᱞᱟᱨᱮ ᱢᱮᱱᱟᱜᱼᱟ᱾ ᱢᱤᱫᱴᱟᱝ ᱥᱮᱛᱟ ᱦᱚᱸ ᱥᱮᱛᱟ ᱥᱚᱢᱟᱱ ᱵᱷᱟᱜᱽ ᱮ ᱧᱟᱢᱟ ᱥᱮᱸᱫᱽᱨᱟ ᱡᱚᱠᱷᱚᱱ ᱠᱚ ᱪᱟᱞᱟᱜᱼᱟ᱾ ᱵᱩᱡᱷᱟᱹᱣ ᱫᱟᱲᱮᱭᱟᱜ ᱠᱟᱱᱟ ᱵᱚᱱ? ᱱᱚᱣᱟ ᱟᱹᱱ ᱟᱹᱨᱤ ᱫᱚ ᱱᱚᱜᱼᱚ ᱚᱱᱟ ᱚᱠᱚᱭ ᱠᱚ ᱯᱚᱨᱤᱪᱟᱞᱚᱱᱟᱭᱮᱫᱟ ᱱᱚᱣᱟ ᱟᱹᱱ ᱟᱹᱨᱤ ᱛᱮ? ᱢᱟᱹᱡᱷᱤ ᱟᱹᱨᱤ ᱠᱟᱱᱟ ᱱᱚᱣᱟ ᱫᱚ᱾ ᱥᱩᱠ ᱨᱮ, ᱫᱩᱠ ᱨᱮ, ᱨᱮᱸᱜᱮᱡ ᱨᱮ, ᱛᱮᱛᱟᱝ ᱨᱮ, ᱵᱤᱪᱟᱹᱨ ᱨᱮ, ᱟᱪᱟᱨ ᱨᱮ, ᱵᱚᱸᱜᱟᱜ ᱨᱮ, ᱵᱩᱨᱩᱜ ᱨᱮ, ᱞᱟᱠᱪᱟᱨ ᱟᱹᱨᱤᱪᱟᱹᱞᱤ ᱡᱤᱭᱟᱹᱲ ᱫᱚᱦᱚ ᱨᱮ ᱱᱚᱣᱟ ᱢᱟᱹᱡᱷᱤ ᱟᱹᱨᱤ ᱨᱮᱱ ᱜᱟᱹᱞᱤᱢ ᱠᱚᱫᱚ ᱢᱤᱫ ᱱᱤᱨᱞᱟᱹ ᱵᱮᱠᱩᱴᱷᱤᱭᱟᱹ ᱠᱟᱹᱢᱤ ᱥᱟᱞᱟᱜ ᱡᱚᱯᱲᱟᱣ ᱢᱮᱱᱟᱜ ᱠᱚᱣᱟ᱾ ᱚᱱᱟ ᱫᱚ ᱦᱩᱭᱩᱜ ᱠᱟᱱᱟ ᱥᱚᱢᱟᱡᱽ ᱥᱮ ᱥᱟᱶᱛᱟ᱾ ᱱᱚᱰᱮ ᱫᱚ ᱫᱷᱟᱱᱫᱟᱵᱟᱡᱽ ᱨᱮᱱᱟᱜ ᱠᱟᱨᱵᱟᱨ ᱵᱟᱝ ᱛᱟᱦᱮᱱᱟ᱾ ᱱᱚᱣᱟ ᱠᱟᱹᱢᱤ ᱥᱟᱞᱟᱜ ᱡᱟᱦᱟᱸᱭ ᱡᱚᱯᱲᱟᱣ ᱠᱚ ᱛᱟᱦᱮᱱᱟ, ᱟᱨ ᱢᱤᱫ ᱫᱷᱟᱣ ᱠᱟᱛᱷᱟ ᱫᱚ ᱱᱚᱣᱟᱧ ᱢᱮᱱᱫᱟ ᱡᱮ ᱱᱚᱰᱮ ᱫᱚ ᱫᱷᱟᱱᱫᱟᱵᱟᱡᱽ ᱨᱮᱱᱟᱜ ᱠᱟᱨᱵᱟᱨ ᱵᱟᱝ ᱛᱟᱦᱮᱱᱟ᱾ ᱢᱤᱫ ᱱᱤᱨᱞᱟᱹ ᱠᱟᱹᱢᱤ ᱤᱫᱤ ᱨᱮᱱᱟᱜ ᱠᱟᱨᱵᱟᱨ ᱛᱟᱦᱮᱱᱟ ᱱᱚᱰᱮ ᱫᱚ, ᱚᱱᱟ ᱦᱩᱭᱩᱜ ᱠᱟᱱᱟ ᱥᱚᱢᱟᱡᱽ᱾ ᱡᱮ ᱛᱮᱦᱮᱧ ᱟᱨ ᱱᱚᱰᱮ ᱩᱱᱤ ᱜᱮ ᱠᱟᱹᱢᱤ ᱫᱟᱲᱮᱭᱟᱜᱼᱟᱭ ᱡᱟᱦᱟᱸᱭ ᱫᱚ ᱤᱥᱤ ᱥᱮᱨᱢᱟ ᱜᱟᱱ ᱨᱮᱱᱟᱜ ᱮᱦᱮᱨ ᱡᱤᱠᱤ ᱟᱛᱳ ᱥᱟᱞᱟᱜ ᱛᱟᱦᱮᱸ ᱠᱟᱛᱮ ᱵᱚᱸᱜᱟ ᱵᱩᱨᱩ, ᱞᱟᱭ ᱞᱟᱠᱪᱟᱨ, ᱮᱱᱮᱡ ᱥᱮᱨᱮᱧ ᱥᱟᱶ ᱡᱚᱯᱲᱟᱣ ᱠᱟᱛᱮ ᱟᱡ ᱦᱚᱸᱭ ᱦᱟᱨᱟ ᱯᱟᱠᱚᱴᱚᱜᱼᱟ᱾ ᱩᱱᱤᱜᱮ ᱚᱱᱟᱭ ᱠᱟᱹᱢᱤ ᱫᱟᱲᱮᱭᱟᱜᱼᱟ᱾ ᱚᱱᱟᱛᱮ ᱢᱤᱫᱴᱟᱝ ᱢᱟᱹᱡᱷᱤ ᱫᱚ ᱢᱤᱫᱴᱟᱝ ᱟᱛᱳ ᱫᱚ ᱟᱭᱟᱜ ᱤᱱᱵᱚᱨᱚ ᱞᱮᱠᱟᱭ ᱢᱚᱱᱮ ᱛᱟᱭᱟ᱾ ᱱᱚᱜᱼᱚ ᱱᱚᱣᱟ ᱥᱮᱱᱴᱤᱢᱮᱱᱴ ᱥᱮ ᱱᱚᱜᱼᱚ ᱱᱚᱣᱟ ᱥᱚᱱᱦᱟ ᱟᱹᱭᱠᱟᱹᱣ ᱡᱩᱫᱤ ᱢᱤᱫᱴᱟᱝ ᱢᱟᱹᱡᱷᱤ ᱪᱮᱛᱟᱱ ᱨᱮ ᱵᱟᱝ ᱛᱟᱦᱮᱱᱟ, ᱩᱱᱤ ᱫᱚ ᱛᱤᱥ ᱦᱚᱸ ᱢᱤᱫᱴᱟᱝ ᱟᱛᱳ ᱨᱮᱱ ᱢᱟᱹᱡᱷᱤ ᱵᱟᱭ ᱦᱩᱭ ᱫᱟᱲᱮᱭᱟᱜᱼᱟ᱾ ᱛᱚᱵᱮ ᱦᱮᱸ, ᱡᱟᱦᱟᱸ ᱛᱤᱱᱟᱹᱜ ᱤᱧᱤᱧ ᱩᱨᱩᱢ ᱠᱚᱣᱟ, ᱢᱤᱫᱴᱟᱝ ᱢᱟᱹᱡᱷᱤ ᱫᱚ ᱟᱭᱟᱜ ᱟᱛᱳ ᱫᱚ ᱴᱷᱤᱠ ᱱᱚᱝᱠᱟ ᱜᱮ ᱩᱭᱦᱟᱹᱨ ᱛᱟᱭᱟᱭ᱾ ᱱᱚᱰᱮ ᱢᱤᱫᱴᱟᱝ ᱠᱩᱠᱞᱤ ᱤᱧᱤᱧ ᱛᱚᱸᱜᱮᱭᱟᱜᱼᱟ, ᱥᱩᱥᱟᱱᱛᱚ ᱫᱟ, ᱢᱤᱫᱴᱟᱝ ᱠᱩᱠᱞᱤᱧ ᱛᱚᱸᱜᱮᱭᱟᱜᱼᱟ᱾ ᱦᱚᱸᱜᱼᱚᱭ ᱚᱸᱰᱮ ᱡᱟᱦᱟᱸ ᱠᱟᱛᱷᱟᱢ ᱢᱮᱱ ᱠᱮᱫᱟ ᱡᱮ ᱢᱤᱫᱴᱟᱝ ᱢᱟᱹᱡᱷᱤ ᱥᱮ ᱚᱱᱟ ᱢᱟᱹᱡᱷᱤ ᱢᱚᱬᱮ ᱦᱚᱲ ᱠᱚ ᱥᱮ ᱱᱚᱣᱟ ᱠᱚ ᱥᱟᱱᱟᱢ ᱟᱛᱮ ᱡᱟᱦᱟᱸᱭ ᱯᱮᱨᱮᱡ ᱯᱩᱨᱦᱩ ᱢᱮᱱᱟᱭ ᱠᱟᱫᱮᱭᱟ, ᱱᱚᱣᱟ ᱡᱟᱦᱟᱸ ᱥᱟᱶᱛᱟ ᱪᱟᱞᱟᱜ ᱠᱟᱱᱟ, ᱱᱚᱣᱟ ᱨᱮᱱ ᱫᱚ ᱩᱱᱤ ᱫᱷᱟᱱᱫᱟᱵᱟᱡᱽ ᱵᱟᱭ ᱦᱩᱭᱩᱜᱚᱜᱼᱟ᱾ ᱢᱮᱱᱠᱷᱟᱱ ᱟᱹᱰᱤ ᱦᱚᱲᱟᱜ ᱱᱚᱝᱠᱟ ᱟᱯᱷᱚᱛ ᱠᱟᱱ ᱛᱟᱠᱚᱣᱟ, ᱞᱟᱹᱞᱟᱹᱭ ᱠᱟᱱᱟ ᱠᱚ ᱡᱮ ᱵᱟᱝᱢᱟ ᱱᱤᱛ ᱨᱮᱱ ᱡᱟᱦᱟᱸᱭ ᱢᱟᱹᱡᱷᱤ ᱠᱚ ᱢᱮᱱᱟᱜ ᱟᱠᱟᱫ ᱠᱚᱣᱟ, ᱱᱩᱠᱩ ᱫᱚ ᱫᱷᱟᱱᱫᱟᱵᱟᱡᱽ ᱠᱚ ᱠᱟᱹᱢᱤᱭᱮᱫᱟ᱾ ᱟᱨ ᱯᱟᱹᱴᱷᱩᱣᱟᱹ ᱜᱟᱶᱛᱟ ᱫᱚ ᱠᱩᱠᱢᱩᱭ ᱧᱮᱧᱮᱞ ᱠᱟᱱᱟ ᱢᱟᱹᱡᱷᱤ ᱟᱹᱨᱤ ᱨᱟᱡᱽᱯᱟᱴᱮ ᱪᱟᱞᱟᱣᱟ᱾ ᱟᱨ ᱱᱤᱛᱚᱜ ᱨᱮᱱ ᱥᱤᱠᱷᱱᱟᱹᱛ ᱟᱱ ᱦᱚᱲ ᱠᱚ ᱢᱮᱢᱮᱱ ᱠᱟᱱᱟ ᱢᱟᱹᱡᱷᱤ ᱟᱹᱨᱤ ᱫᱚ ᱫᱷᱟᱱᱫᱟᱵᱟᱡᱽ ᱜᱮᱭᱟ ᱠᱚ, ᱦᱚᱲ ᱰᱟᱹᱱ ᱢᱮᱱᱛᱮ ᱠᱚ ᱯᱷᱩᱨᱟᱹᱱᱮᱫ ᱠᱚᱣᱟ, ᱠᱤ ᱢᱟᱹᱡᱷᱤ ᱠᱚᱫᱚ ᱦᱟᱺᱰᱤ ᱯᱟᱹᱣᱨᱟᱹ ᱧᱩ ᱵᱩᱞ ᱠᱟᱛᱮ ᱠᱚ ᱛᱟᱦᱮᱱ ᱠᱟᱱᱟ, ᱱᱚᱝᱠᱟᱱᱟᱜ ᱠᱟᱛᱷᱟ ᱠᱚ ᱦᱤᱡᱩᱜ ᱠᱟᱱᱟ᱾ ᱛᱟᱦᱞᱮ ᱱᱚᱣᱟ ᱵᱟᱵᱚᱛ ᱛᱮ ᱟᱢᱟᱜ ᱪᱮᱫ ᱢᱮᱱ ᱨᱮᱱᱟᱜ ᱢᱮᱱᱟᱜᱼᱟ? ᱥᱟᱹᱨᱤ ᱫᱚ ᱥᱟᱹᱨᱤ ᱜᱮ᱾ ᱟᱥᱚᱞᱮ ᱵᱮᱯᱟᱨᱴᱟ ᱪᱮᱫ ᱞᱮᱠᱟ ᱠᱟᱱᱟ, ᱟᱹᱰᱤ ᱢᱟᱹᱱ ᱥᱟᱞᱟᱜ ᱡᱟᱦᱟᱸᱭ ᱠᱚ ᱛᱮᱦᱮᱧ ᱱᱚᱜᱼᱚ ᱱᱚᱣᱟ ᱠᱟᱛᱷᱟ ᱠᱚ ᱢᱮᱱ ᱮᱫᱟ, ᱢᱟᱱᱮ ᱩᱱᱠᱩ ᱪᱮᱛᱟᱱ ᱨᱮ ᱡᱟᱦᱟᱸ ᱤᱧᱟᱹᱜ ᱢᱮᱱ, ᱡᱩᱫᱤ ᱡᱟᱦᱟᱸᱭ ᱠᱚ ᱥᱟᱹᱨᱤ ᱥᱟᱹᱨᱤ ᱜᱮ ᱱᱚᱝᱠᱟ ᱠᱚ ᱢᱮᱱᱮᱫ ᱛᱟᱵᱚᱱᱟ, ᱟᱢ ᱦᱚᱸᱛᱚᱢ ᱠᱩᱠᱞᱤ ᱢᱟᱢ ᱫᱚᱦᱚ ᱠᱮᱫ ᱛᱟᱞᱟᱝᱟ, ᱟᱫᱚ ᱢᱟᱱᱮ ᱤᱧ ᱫᱚ 5 ᱥᱮᱨᱢᱟ ᱜᱟᱱ ᱛᱟᱥ ᱤᱧ ᱠᱷᱮᱞ ᱠᱮᱫᱟ, ᱵᱟᱝᱠᱷᱟᱱ ᱫᱟᱵᱟ ᱜᱩᱴᱤᱧ ᱠᱷᱮᱞ ᱠᱮᱫᱟ᱾ ᱟᱫᱚ ᱣᱟᱨᱞᱰ ᱠᱟᱯ ᱨᱮ ᱡᱚᱠᱷᱚᱱ ᱯᱷᱩᱴᱵᱚᱞ ᱠᱷᱮᱞ ᱨᱮᱱᱟᱜ ᱣᱟᱨᱞᱰ ᱠᱟᱯ ᱦᱩᱭᱩᱜ ᱠᱟᱱᱟ, ᱚᱸᱰᱮ ᱚᱱᱟ ᱜᱚᱰᱟ ᱨᱤᱧ ᱟᱬᱜᱚ ᱠᱟᱛᱮ ᱯᱷᱩᱴᱵᱚᱞ ᱠᱷᱮᱞ ᱤᱧ ᱫᱷᱩᱨᱟᱹᱣ ᱜᱚᱫ ᱮᱱᱟ᱾ ᱚᱱᱟ ᱫᱚ ᱱᱚᱝᱠᱟᱱ ᱠᱟᱨᱵᱟᱨ ᱠᱟᱱᱟ᱾ ᱪᱮᱫᱟᱜ ᱤᱧ ᱢᱮᱱᱫᱟ? ᱟᱵᱚ ᱡᱟᱦᱟᱸ ᱛᱤᱱᱟᱹᱜ ᱦᱚᱲ ᱚᱞᱚᱜ ᱯᱟᱲᱦᱟᱣ ᱵᱚᱱ ᱥᱮᱬᱟ ᱟᱠᱟᱫᱟ, ᱥᱮᱬᱟᱭᱮᱫᱟ, 80 ᱥᱮᱨᱢᱟ ᱜᱟᱱ ᱵᱤᱮ ᱯᱟᱥ ᱛᱮ ᱚᱠᱛᱚ ᱞᱟᱜᱟᱜᱼᱟ᱾ 21 ᱵᱚᱪᱷᱚᱨ, 81 ᱥᱮᱨᱢᱟ ᱜᱟᱱ᱾ 23 ᱠᱷᱚᱱ 24 ᱵᱚᱪᱷᱚᱨ ᱮᱢᱮ ᱯᱟᱥ ᱛᱮ ᱥᱚᱢᱚᱭ ᱞᱟᱜᱟᱜᱼᱟ᱾ ᱱᱚᱜᱼᱚ ᱱᱩᱱ ᱥᱮᱨᱢᱟᱢ ᱯᱟᱲᱦᱟᱣ ᱞᱮᱱᱟ, ᱟᱢ ᱫᱚ ᱮᱢᱮ ᱵᱟᱝᱠᱷᱟᱱ ᱵᱤᱮᱢ ᱯᱟᱥᱟ᱾ ᱟᱨ ᱚᱱᱟ ᱯᱟᱥ, ᱚᱸᱰᱮ ᱥᱚᱢᱚᱭ ᱮᱢ ᱠᱟᱛᱮ ᱦᱚᱴᱟᱛ ᱡᱚᱠᱷᱚᱱ ᱥᱟᱶᱛᱟ ᱪᱮᱛᱟᱱ ᱨᱮ ᱟᱢᱟᱜ ᱫᱚᱨᱚᱫ ᱥᱮᱴᱮᱨᱚᱜᱼᱟ, ᱟᱫᱚ ᱥᱟᱶᱛᱟ ᱨᱮᱱᱟᱜ ᱠᱟᱹᱢᱤ ᱨᱮᱢ ᱵᱚᱲᱦᱮᱭᱮᱱ ᱜᱮ, ᱪᱷᱩᱴᱟᱹᱣᱮᱱ ᱜᱮᱢ, ᱚᱱᱟ ᱥᱟᱶᱛᱟ ᱨᱮᱱᱟᱜ ᱟᱢ ᱫᱚ ᱪᱮᱫ ᱮᱢ ᱵᱩᱡᱟ ᱢᱟᱥᱮ? ᱯᱟᱹᱭᱞᱟᱹ ᱠᱩᱠᱞᱤ ᱫᱚ ᱱᱚᱣᱟ ᱠᱟᱱᱟ᱾ ᱚᱱᱟ ᱥᱟᱶᱛᱟ ᱪᱮᱛᱟᱱ ᱨᱮ ᱢᱤᱫ ᱜᱷᱟᱹᱲᱤ ᱢᱟᱲᱟᱝ ᱤᱧ ᱢᱮᱱᱮᱫ ᱛᱟᱦᱮᱸᱫ ᱡᱮ ᱚᱱᱟ ᱥᱟᱶᱛᱟ ᱪᱮᱛᱟᱱ ᱨᱮ ᱤᱥᱤ ᱥᱮᱨᱢᱟ ᱠᱟᱹᱢᱤ ᱨᱮᱱᱟᱜ ᱟᱢᱟᱜ ᱦᱮᱣᱟ ᱢᱮᱱᱟᱜᱼᱟ ᱠᱤ? ᱟᱢᱮᱢ ᱵᱟᱰᱟᱭᱟ ᱵᱚᱸᱜᱟ ᱵᱩᱨᱩ? ᱟᱢᱮᱢ ᱵᱟᱰᱟᱭᱟ ᱞᱟᱠᱪᱟᱨ ᱮᱱᱮᱡ ᱥᱮᱨᱮᱧ? ᱟᱢᱮᱢ ᱴᱷᱤᱠᱟᱹ ᱴᱷᱟᱹᱣᱠᱟᱹᱭᱟ ᱠᱤ ᱢᱟᱹᱡᱷᱤ ᱟᱹᱨᱤ ᱫᱚ ᱪᱮᱫ ᱠᱟᱱᱟ? ᱡᱩᱫᱤ ᱩᱱᱠᱩ ᱠᱚ ᱴᱷᱤᱠᱟᱹ ᱠᱮᱭᱟ, ᱱᱚᱜᱼᱚ ᱱᱚᱣᱟ ᱠᱟᱛᱷᱟ ᱫᱚ ᱦᱤᱲᱤᱧ ᱠᱟᱛᱮ ᱦᱚᱸ ᱵᱟᱠᱚ ᱢᱮᱱ ᱫᱟᱲᱮᱭᱟᱜᱼᱟ᱾ ᱡᱩᱫᱤ ᱩᱱᱠᱩ ᱠᱚ ᱴᱷᱤᱠᱟᱹ ᱠᱮᱭᱟ᱾ ᱪᱮᱫᱟᱜ? ᱱᱚᱜᱼᱚᱭ ᱡᱮ ᱢᱤᱢᱤᱫᱴᱟᱝ ᱦᱩᱰᱤᱧ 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 ᱨᱮᱱᱟᱜ ᱢᱤᱫᱴᱟᱝ ᱩᱱᱟᱹᱜ ᱦᱟᱢᱟᱞᱟ, ᱡᱩᱫᱤ ᱵᱤᱥᱲᱤ ᱠᱟᱛᱮ ᱵᱚᱱ ᱧᱮᱞ, ᱫᱷᱟᱹᱨᱛᱤ ᱯᱩᱨᱤ ᱨᱮ ᱡᱟᱹᱛ ᱢᱮᱱᱟᱜ ᱠᱚᱣᱟ, ᱟᱢᱟᱜ ᱟᱨ ᱟᱹᱱ ᱟᱹᱨᱤ ᱫᱚᱥᱟ ᱵᱩᱡᱟ ᱪᱤᱠᱟᱹᱛᱮ? ᱱᱚᱣᱟ ᱟᱢᱮᱢ ᱵᱟᱰᱟᱭ ᱧᱟᱢᱟ ᱡᱮ ᱠᱚᱜᱼᱟ᱾ ᱛᱟᱦᱞᱮ ᱢᱟ ᱢᱤᱫᱴᱟᱝ ᱠᱟᱛᱷᱟ ᱵᱚᱱ ᱢᱮᱱ ᱫᱟᱲᱮᱭᱟᱜᱼᱟ, ᱵᱷᱟᱨᱚᱛ ᱫᱤᱥᱚᱢ ᱨᱮᱱ ᱡᱷᱚᱛᱚ ᱞᱤᱰᱟᱨ ᱜᱮ, ᱡᱟᱦᱟᱸ ᱛᱤᱱᱟᱹᱜ ᱱᱮᱛᱟ ᱢᱮᱱᱟᱜ ᱠᱚᱣᱟ, ᱡᱷᱚᱛᱚ ᱜᱮ ᱜᱷᱩᱥᱠᱷᱳᱨ ᱠᱟᱱᱟ ᱠᱚ᱾ ᱛᱟᱦᱞᱮ ᱩᱱᱠᱩ ᱯᱟᱹᱛᱭᱟᱹᱣ ᱠᱟᱛᱮ ᱪᱮᱫᱟᱜ ᱢᱮᱱᱟᱜ ᱵᱚᱱᱟ? ᱛᱮᱦᱮᱧ ᱢᱤᱫᱴᱟᱝ ᱜᱟᱱ ᱥᱟᱱᱛᱟᱲ ᱦᱚᱲ ᱞᱟᱹᱭ ᱫᱟᱲᱮᱭᱟᱜᱼᱟᱭ ᱡᱮ ᱤᱧ ᱫᱚ ᱵᱷᱟᱨᱚᱛ ᱫᱤᱥᱚᱢ ᱨᱮ ᱛᱟᱦᱮᱸ ᱠᱟᱛᱮ ᱛᱮᱦᱮᱧ ᱵᱷᱳᱴ ᱵᱟᱹᱧ ᱮᱢᱟ? ᱢᱤᱫᱴᱟᱝ ᱜᱟᱱᱮ ᱞᱟᱹᱭ ᱫᱟᱲᱮᱭᱟᱜᱼᱟ ᱡᱟᱦᱟᱸᱭ ᱱᱚᱣᱟ ᱠᱚᱠᱚ ᱢᱮᱱᱫᱟ? ᱢᱮᱱᱠᱷᱟᱱ ᱱᱚᱣᱟ ᱛᱚ ᱥᱟᱹᱨᱤ ᱠᱟᱛᱷᱟ ᱠᱟᱱᱟ᱾ ᱡᱟᱦᱟᱸᱭ ᱥᱮᱫ ᱜᱮᱢ ᱠᱚᱭᱚᱜᱟ, ᱩᱱᱤᱜᱮ ᱜᱷᱩᱥᱮ ᱦᱟᱛᱟᱣ ᱮᱫᱟ᱾ ᱟᱨ ᱵᱟᱝᱠᱷᱟᱱ ᱫᱚ ᱱᱩᱠᱩ ᱱᱮᱛᱟ ᱫᱚᱠᱚ ᱱᱚᱝᱠᱟᱱ ᱜᱮᱭᱟ᱾ ᱢᱤᱫ ᱫᱤᱱ ᱦᱚᱸ ᱤᱧ ᱟᱹᱣᱨᱤᱧ ᱟᱸᱡᱚᱢᱟ ᱥᱟᱫᱷᱟᱨᱚᱱ ᱯᱟᱵᱽᱞᱤᱠᱟᱜ ᱢᱚᱪᱟ ᱠᱷᱚᱱ ᱡᱮ ᱨᱟᱡᱽᱟᱹᱨᱤ ᱞᱤᱰᱟᱨ ᱠᱚᱫᱚ ᱠᱚ ᱵᱮᱥᱟ, ᱵᱩᱜᱤᱭᱟᱠᱚ᱾ ᱢᱮᱱᱠᱷᱟᱱ ᱩᱱᱠᱩ ᱫᱤᱥᱚᱢ ᱠᱚ ᱪᱟᱹᱞᱩᱭᱮᱫᱟ, ᱢᱤᱢᱤᱫᱴᱟᱝ ᱯᱚᱱᱚᱛ ᱠᱚ ᱪᱟᱹᱞᱩᱭᱮᱫᱟ᱾ ᱛᱮᱦᱮᱧ ᱩᱱᱠᱩᱣᱟᱜ ᱵᱤᱨᱩᱫᱽ ᱨᱮ ᱢᱚᱪᱟ ᱵᱚᱱ ᱜᱚᱛᱮ ᱠᱟᱛᱮ ᱵᱚᱱ ᱥᱟᱦᱟ ᱫᱟᱲᱮ ᱠᱟᱣᱫᱟ? ᱱᱚᱣᱟ ᱫᱚ ᱦᱟᱦᱟᱲᱟ ᱠᱩᱠᱞᱤ ᱠᱟᱱᱟ᱾ ᱟᱨ ᱟᱢᱤᱡ ᱡᱟᱦᱟᱸᱭ ᱟᱛᱳ ᱢᱟᱹᱡᱷᱤ ᱠᱟᱱᱟᱭ, ᱩᱱᱤ ᱫᱚ ᱧᱩ ᱵᱩᱞ ᱠᱟᱛᱮ ᱨᱮᱦᱚᱸ, ᱡᱩᱫᱤ ᱧᱩ ᱵᱩᱞ ᱟᱠᱟᱫ ᱨᱮᱦᱚᱸ, ᱩᱱᱤ ᱫᱚ ᱵᱟᱹᱧ ᱮᱱᱠᱟᱨᱮᱡᱮ ᱠᱟᱱᱟ, ᱢᱮᱱᱠᱷᱟᱱ ᱢᱤᱫᱴᱟᱝ ᱠᱟᱛᱷᱟ ᱱᱚᱰᱮ ᱞᱟᱹᱭ ᱠᱟᱜ ᱦᱩᱭᱩᱜᱼᱟ, ᱟᱭᱟᱜ ᱫᱟᱭᱤᱛᱛᱚ ᱡᱟᱦᱟᱸ ᱠᱟᱹᱢᱤ ᱠᱟᱱᱟ ᱥᱮ, ᱡᱩᱫᱤ ᱵᱟᱯᱞᱟ ᱵᱷᱟᱸᱰᱟᱱ ᱠᱚᱨᱮ ᱡᱩᱫᱤ ᱚᱱᱟ ᱚᱲᱟᱜ ᱠᱚᱨᱮ ᱵᱚᱱ ᱥᱩᱨ ᱟᱠᱟᱱ ᱠᱷᱟᱱ, ᱩᱱᱤ ᱮᱦᱮᱨ ᱡᱤᱠᱤ ᱡᱩᱫᱤ ᱛᱟᱦᱮᱱᱟᱭ, ᱵᱚᱦᱚᱜ ᱠᱩᱴᱵᱩᱨ ᱠᱟᱛᱮ ᱨᱮᱦᱚᱸ ᱟᱭᱟᱜ ᱚᱱᱟ ᱠᱟᱹᱢᱤ ᱵᱟᱝ ᱯᱩᱨᱟᱹᱣ ᱵᱷᱳᱨ ᱚᱸᱰᱮ ᱠᱷᱚᱱ ᱵᱟᱭ ᱚᱪᱚᱜᱼᱟ᱾ ᱩᱱᱤ ᱦᱩᱭᱩᱜ ᱠᱟᱱᱟ ᱢᱟᱹᱡᱷᱤ᱾ ᱟᱨ ᱟᱵᱚ ᱚᱞᱚᱜ ᱠᱚᱲᱟ, ᱮ ᱢᱟ, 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 ᱦᱟᱸᱰᱮ ᱠᱷᱚᱱᱮᱢ ᱩᱭᱩᱝᱟ, ᱵᱤᱪᱟᱹᱨ ᱟᱠᱷᱲᱟ ᱠᱚ ᱦᱚᱦᱚ ᱟᱠᱟᱫᱟ, ᱦᱟᱸᱰᱮ ᱠᱷᱚᱱᱮᱢ ᱩᱭᱩᱝᱟ, ᱦᱟᱯᱮ ᱟᱹᱣᱨᱤ ᱠᱚ ᱪᱟᱞᱟᱜᱼᱟ᱾ ᱪᱮᱫᱟᱜ ᱭᱟ? 7ᱴᱟ ᱨᱮᱠᱚ ᱦᱚᱦᱚ ᱟᱠᱟᱫ ᱫᱚ ᱟᱢ ᱵᱟᱢ ᱪᱟᱞᱟᱣ ᱫᱟᱲᱮᱭᱟᱜ ᱠᱟᱱᱟ ᱟᱛᱳ ᱨᱮᱱᱟᱜ ᱫᱩᱯᱲᱩᱵ ᱨᱮ? ᱟᱵᱚᱣᱟᱜ ᱱᱚᱣᱟ ᱚᱞᱚᱜ ᱯᱟᱲᱦᱟᱣ ᱥᱮᱬᱟ ᱠᱟᱛᱮ 90% ᱥᱟᱱᱛᱟᱲ ᱜᱮ ᱛᱮᱦᱮᱧ ᱤᱧᱤᱧ ᱢᱮᱱ ᱫᱟᱲᱮᱭᱟᱜᱼᱟ, ᱱᱚᱣᱟ ᱫᱟᱭᱤᱛᱛᱚ ᱵᱳᱫᱷ ᱜᱮ ᱵᱟᱹᱪᱩᱜ ᱛᱟᱵᱚᱱᱟ᱾ ᱥᱟᱶᱛᱟ ᱫᱚ ᱢᱤᱫᱴᱟᱝ ᱟᱯᱱᱟᱨᱟᱜ ᱡᱤᱭᱚᱱ ᱦᱟᱨᱟ ᱵᱩᱨᱩ ᱠᱟᱜ ᱞᱟᱹᱜᱤᱫ ᱟᱨ ᱵᱟᱝᱠᱷᱟᱱ ᱟᱯᱱᱟᱨᱟᱜ ᱡᱤᱭᱚᱱ ᱨᱮ ᱢᱟᱹᱱ ᱟᱹᱢᱨᱟᱹᱣ ᱠᱟᱜ ᱨᱮᱱᱟᱜ ᱢᱤᱫ ᱞᱮᱠᱟᱱ ᱫᱩᱨᱤᱵᱽ ᱢᱮᱱᱛᱮ ᱠᱚ ᱢᱚᱱᱮᱭᱟ᱾ ᱥᱟᱶᱛᱟ ᱡᱮ ᱥᱚᱨᱮᱥ ᱜᱮᱭᱟ, ᱚᱱᱟ ᱦᱚᱸ ᱡᱮ ᱤᱧᱟᱹᱜ ᱪᱚᱨᱪᱟ ᱞᱟᱜᱟᱜᱼᱟ, ᱚᱱᱟᱧ ᱪᱚᱨᱪᱟ ᱞᱮᱠᱷᱟᱱ ᱵᱷᱟᱨᱚᱛ ᱨᱮᱱᱟᱜ ᱥᱚᱝᱵᱤᱫᱷᱟᱱ ᱡᱟᱦᱟᱸ ᱛᱤᱱᱟᱹᱜ ᱜᱟᱹᱦᱤᱨᱟ, ᱥᱟᱱᱛᱟᱲ ᱥᱟᱶᱛᱟ ᱨᱮᱱᱟᱜ ᱥᱚᱝᱵᱤᱫᱷᱟᱱ ᱚᱱᱟ ᱠᱷᱚᱱ ᱦᱚᱸ ᱟᱨᱚ ᱜᱟᱹᱦᱤᱨᱟ᱾ ᱩᱱᱟᱹᱜ ᱟᱞᱜᱟ ᱠᱟᱱᱟ ᱢᱤᱫᱴᱟᱝ ᱥᱟᱶᱛᱟ ᱵᱟᱰᱟᱭ ᱞᱟᱹᱜᱤᱫ᱾ ᱛᱮᱦᱮᱧ ᱨᱤᱥᱟᱨᱪ ᱮᱫᱟ ᱠᱚ, ᱦᱟᱡᱟᱨ ᱦᱟᱡᱟᱨ ᱥᱟᱱᱛᱟᱲ ᱠᱚᱲᱟ ᱛᱮᱦᱮᱧ ᱚᱱᱟ ᱪᱮᱛᱟᱱ ᱨᱮ PhD ᱠᱚ ᱠᱚᱨᱟᱣᱟ᱾ ᱫᱤᱠᱩ ᱛᱮᱦᱮᱧ ᱠᱚ ᱨᱤᱥᱟᱨᱪ ᱮᱫᱟ, ᱫᱤᱠᱩ ᱠᱚ ᱚᱞ ᱟᱠᱟᱫᱟ ᱱᱩᱱᱟᱹᱜ᱾ ᱯᱤ.ᱳ. ᱵᱳᱰᱤᱝ ᱪᱮᱫᱟᱜ ᱵᱚᱱ ᱧᱩᱛᱩᱢᱮᱭᱟ? ᱯᱤ.ᱳ. ᱵᱳᱰᱤᱝ ᱛᱮᱦᱮᱧ ᱟᱵᱚ ᱪᱮᱫᱟᱜ ᱵᱚᱱ ᱩᱭᱦᱟᱹᱨᱮᱭᱟ? ᱯᱤ.ᱳ. ᱵᱳᱰᱤᱝ ᱱᱩᱱᱟᱹᱜ ᱥᱟᱱᱛᱟᱲ ᱵᱚᱱ ᱛᱟᱦᱮᱸ ᱠᱟᱱᱟ, ᱯᱤ.ᱳ. ᱵᱳᱰᱤᱝ ᱪᱮᱫᱟᱜ ᱵᱚᱱ ᱥᱟᱢᱟᱝ ᱮ ᱠᱟᱱᱟ? ᱩᱱᱤ ᱢᱟ ᱤᱝᱨᱮᱡᱽ ᱮ ᱛᱟᱦᱮᱸ ᱠᱟᱱᱟ, ᱩᱱᱤ ᱛᱚ ᱥᱟᱱᱛᱟᱲ ᱫᱚᱭ ᱵᱟᱝ ᱠᱟᱱᱟ᱾ ᱩᱱᱠᱩ ᱜᱮᱛᱚ ᱵᱷᱟᱨᱚᱛ ᱫᱤᱥᱚᱢ ᱥᱟᱥᱚᱱ ᱠᱟᱛᱮ ᱠᱚ ᱡᱟᱨᱠᱷᱟᱨ ᱪᱟᱵᱟ ᱟᱠᱟᱫᱟ᱾ ᱟᱵᱚᱣᱟᱜ ᱱᱟᱜᱟᱢ ᱡᱩᱫᱤ ᱵᱚᱱ ᱩᱭᱦᱟᱹᱨᱟ, ᱢᱮᱱᱠᱷᱟᱱ ᱯᱤ.ᱳ. ᱵᱳᱰᱤᱝ ᱮᱛᱚᱢ ᱠᱟᱛᱮ ᱛᱮᱦᱮᱧ ᱵᱟᱵᱚᱱ ᱢᱟᱲᱟᱝ ᱫᱟᱲᱮᱭᱟᱜ ᱠᱟᱱᱟ᱾ ᱪᱮᱫᱟᱜ? ᱩᱱᱤ ᱪᱚᱨᱪᱟ ᱟᱠᱟᱫᱟᱭ, ᱩᱱᱤ ᱚᱞ ᱦᱚᱴᱚ ᱟᱠᱟᱫᱟᱭ᱾ ᱵᱳᱜᱮ ᱚᱞ ᱟᱠᱟᱫᱟᱭ ᱥᱮ ᱵᱟᱹᱲᱤᱡ ᱮ ᱚᱞ ᱟᱠᱟᱫᱟ, ᱚᱱᱟ ᱫᱚ ᱵᱷᱮᱜᱟᱨ ᱠᱟᱛᱷᱟ ᱠᱟᱱᱟ, ᱢᱮᱱᱠᱷᱟᱱ ᱩᱱᱤ ᱚᱞ ᱟᱠᱟᱫᱟᱭ᱾ ᱱᱚᱜᱼᱚ ᱱᱚᱰᱮ ᱜᱮᱛᱚ ᱯᱟᱹᱴᱷᱩᱣᱟᱹ ᱜᱟᱶᱛᱟ ᱞᱟᱹᱲᱦᱟᱹᱭ ᱢᱟ᱾ ᱞᱟᱹᱭᱫᱟ, ᱤᱧᱟᱹᱜ ᱟᱛᱳ ᱨᱮ ᱤᱧ ᱫᱚ ᱤᱧᱤᱡ ᱫᱟᱹᱭ ᱵᱩᱰᱷᱤ ᱧᱩᱛᱩᱢ ᱠᱤᱫᱤᱧᱟᱭ ᱥᱟᱱᱛᱟᱲ᱾ ᱤᱧᱤᱡ ᱫᱟᱹᱭ ᱵᱩᱰᱷᱤ ᱫᱚ ᱧᱩᱛᱩᱢ ᱠᱤᱫᱤᱧᱟᱭ ᱥᱟᱱᱛᱟᱲ, ᱡᱟᱹᱛᱤᱭᱟᱹᱨᱤ ᱫᱟᱹᱭ ᱵᱩᱰᱷᱤ᱾ ᱢᱮᱱᱠᱷᱟᱱ ᱚᱠᱚᱭ ᱪᱚᱠᱚ ᱦᱚᱦᱚ ᱟᱹᱫᱤᱧᱟ ᱥᱟᱶᱛᱟᱞ, ᱚᱠᱚᱭ ᱪᱚᱠᱚ ᱦᱚᱦᱚ ᱟᱹᱫᱤᱧᱟ ᱥᱚᱱᱴᱚᱲᱚ, ᱚᱠᱚᱭ ᱫᱚᱠᱚ ᱞᱟᱹᱭᱫᱟ ᱥᱚᱱᱛᱷᱟᱞ, ᱦᱮᱸ, ᱚᱠᱚᱭ ᱫᱚᱠᱚ ᱞᱟᱹᱭᱫᱟ ᱩᱯᱚᱡᱟᱹᱛᱤ, ᱚᱠᱚᱭ ᱫᱚᱠᱚ ᱞᱟᱹᱭᱫᱟ ᱵᱚᱱᱚᱵᱟᱥᱤ, ᱚᱠᱚᱭ ᱫᱚᱠᱚ ᱞᱟᱹᱭᱫᱟ ᱵᱚᱱᱚᱪᱟᱨᱤ᱾ ᱱᱩᱱᱟᱹᱜ ᱧᱩᱛᱩᱢ ᱛᱟᱢ, ᱟᱢᱟᱜ ᱡᱟᱹᱛᱤᱭᱟᱹᱨᱤ ᱩᱯᱨᱩᱢ ᱫᱚ ᱟᱫᱚ ᱵᱟᱹᱪᱩᱜᱼᱟ? ᱟᱢᱤᱡ ᱡᱟᱹᱛᱤᱭᱟᱹᱨᱤ ᱫᱷᱟᱹᱭ ᱵᱩᱰᱷᱤ ᱫᱚ ᱚᱠᱟᱭ ᱧᱩᱛᱩᱢ ᱞᱮᱫ ᱢᱮᱭᱟ ᱭᱟ? ᱟᱢᱟᱜ ᱡᱚᱢᱥᱤᱢ ᱵᱤᱱᱛᱤ ᱨᱮᱱᱟᱜ ᱱᱟᱜᱟᱢ, ᱟᱢᱟᱜ ᱡᱟᱹᱛᱤᱭᱟᱹᱨᱤ ᱚᱠᱟ ᱧᱩᱛᱩᱢ ᱫᱚᱭ ᱪᱷᱟᱹᱴᱭᱟᱹᱨ ᱦᱚᱴᱚ ᱟᱠᱟᱫ ᱢᱮᱭᱟ? ᱛᱮᱦᱮᱧ ᱱᱚᱜᱼᱚ ᱱᱚᱣᱟ ᱥᱟᱱᱛᱟᱲ ᱧᱩᱛᱩᱢ ᱦᱚᱸ ᱵᱟᱵᱚᱱ ᱨᱚᱲ ᱫᱟᱲᱮᱭᱟᱜ ᱠᱟᱱᱟ, ᱱᱚᱜᱼᱚ ᱱᱚᱝᱠᱟᱱ ᱥᱤᱠᱠᱷᱤᱛᱚ ᱦᱚᱲ ᱠᱚᱜᱮ᱾ ᱢᱤᱫᱴᱮᱱ ᱫᱩᱠ ᱨᱮᱱᱟᱜ ᱠᱟᱛᱷᱟ ᱵᱟᱝ ᱠᱟᱱᱟ ᱠᱤ? ᱱᱚᱜᱼᱚᱭ ᱡᱮ ᱥᱟᱱᱛᱟᱲ, ᱮᱱᱟᱝ ᱟᱞᱮᱭᱟᱜ ᱯᱟᱹᱴᱷᱩᱣᱟᱹ ᱜᱟᱶᱛᱟ ᱡᱚᱥ ᱡᱟᱦᱟᱸᱧ ᱢᱮᱱᱮᱫ ᱫᱚ, ᱱᱚᱣᱟ ᱥᱟᱱᱛᱟᱲ ᱞᱮᱠᱟ ᱠᱟᱛᱮ ᱵᱟᱧᱪᱟᱜ ᱨᱮᱱᱟᱜ ᱥᱮ ᱡᱟᱹᱛ ᱞᱮᱠᱟ ᱠᱟᱛᱮ ᱵᱟᱧᱪᱟᱜ ᱨᱮᱱᱟᱜ ᱟᱹᱭᱫᱟᱹᱨ ᱧᱟᱢ, ᱯᱮᱭᱟ ᱫᱩᱨᱤᱵ ᱨᱮᱱᱟᱜ ᱠᱟᱛᱷᱟᱧ ᱢᱮᱱ ᱞᱮᱫᱟ᱾ ᱤᱱᱟᱹ ᱛᱟᱭᱚᱢ ᱫᱚ ᱟᱨ ᱢᱤᱫᱴᱟᱝ ᱫᱩᱨᱤᱵ ᱢᱮᱱᱟᱜᱼᱟ, ᱡᱟᱦᱟᱸ ᱫᱚ ᱦᱩᱭᱩᱜ ᱠᱟᱱᱟ ᱯᱟᱹᱨᱥᱤ᱾ ᱡᱮ ᱟᱨ ᱢᱤᱫᱴᱟᱝ ᱡᱟᱹᱛ ᱡᱟᱦᱟᱸ ᱞᱮᱠᱟᱭ ᱨᱚᱲᱟ, ᱤᱧ ᱚᱱᱠᱟ ᱵᱟᱹᱧ ᱨᱚᱲᱟ᱾ ᱱᱚᱜᱼᱚ ᱱᱚᱣᱟ ᱯᱩᱱᱭᱟ ᱫᱩᱨᱤᱵ ᱧᱟᱢ ᱨᱮᱱᱟᱜ ᱡᱟᱦᱟᱸ ᱞᱟᱹᱲᱦᱟᱹᱭ, ᱚᱱᱟ ᱞᱟᱹᱲᱦᱟᱹᱭ ᱦᱩᱭᱩᱜ ᱠᱟᱱᱟ ᱯᱟᱹᱴᱷᱩᱣᱟᱹ ᱜᱟᱶᱛᱟ ᱞᱟᱹᱲᱦᱟᱹᱭ᱾ ᱱᱚᱣᱟ ᱯᱚᱱᱭᱟ ᱫᱩᱨᱤᱵᱽ ᱛᱮᱦᱮᱧ ᱡᱩᱫᱤ ᱵᱚᱱ ᱧᱟᱢᱟ, ᱥᱟᱱᱛᱟᱲ ᱡᱟᱹᱛ ᱠᱚ ᱧᱟᱢᱟ, ᱛᱟᱦᱞᱮ ᱥᱟᱱᱛᱟᱲ ᱡᱟᱹᱛ ᱫᱚ ᱟᱫᱚ ᱱᱤᱯᱩᱡᱚᱜ ᱨᱮᱱᱟᱜ ᱵᱚᱛᱚᱨ ᱵᱟᱝ ᱛᱟᱦᱮᱱᱟ᱾ ᱱᱚᱣᱟ ᱫᱚ ᱯᱟᱹᱴᱷᱩᱣᱟᱹ ᱜᱟᱶᱛᱟ ᱯᱟᱹᱛᱭᱟᱹᱣ᱾ ᱦᱚᱸᱜᱼᱚᱭ ᱱᱚᱰᱮ ᱜᱮ ᱟᱨ ᱢᱤᱫᱴᱟᱝ ᱠᱩᱠᱞᱤ ᱦᱤᱡᱩᱜ ᱠᱟᱱᱟ ᱡᱮ ᱯᱟᱹᱴᱷᱩᱣᱟᱹ ᱜᱟᱶᱛᱟᱭ ᱢᱮᱢᱮᱱ ᱠᱟᱱᱟ, ᱵᱷᱟᱨᱚᱛ ᱡᱟᱠᱟᱛ ᱥᱟᱱᱛᱟᱲ ᱯᱟᱹᱴᱷᱩᱣᱟᱹ ᱜᱟᱶᱛᱟ ᱥᱟᱱᱛᱟᱲ ᱠᱚ ᱟᱛᱮᱫ ᱞᱟᱹᱲᱦᱟᱹᱭ ᱛᱚᱨᱟᱣ ᱥᱟᱱᱛᱟᱲ ᱞᱟᱹᱜᱤᱫ ᱛᱮ᱾ ᱟᱨᱚ ᱢᱤᱫ ᱥᱮᱫ ᱠᱚ ᱢᱮᱢᱮᱱ ᱠᱟᱱᱟ, ᱟᱹᱫᱤᱵᱟᱹᱥᱤ ᱠᱚ ᱟᱛᱮᱫ ᱜᱮ ᱞᱟᱹᱲᱦᱟᱹᱭ ᱦᱩᱭᱩᱜᱼᱟ, ᱥᱟᱱᱛᱟᱲ ᱟᱹᱫᱤᱵᱟᱹᱥᱤ ᱥᱟᱱᱟᱢ ᱠᱚ ᱢᱤᱫ ᱠᱟᱛᱮᱫ ᱞᱟᱹᱲᱦᱟᱹᱭ ᱛᱚᱸᱜᱮ ᱦᱩᱭᱩᱜᱼᱟ, ᱛᱚᱵᱮ ᱟᱹᱱᱤᱡ ᱦᱚᱲ ᱵᱚᱱ ᱰᱷᱮᱨᱚᱜᱼᱟ, ᱛᱚᱵᱮ ᱟᱹᱱᱤᱡ ᱟᱨᱠᱤ ᱞᱟᱹᱲᱦᱟᱹᱭ ᱨᱮ ᱡᱤᱛᱠᱟᱹᱨ ᱫᱟᱲᱮᱭᱟᱜᱼᱟ ᱵᱚᱱ᱾ ᱟᱹᱰᱤ ᱦᱚᱲ ᱠᱚ ᱢᱮᱢᱮᱱ ᱠᱟᱱᱟ ᱡᱮ ᱱᱚᱝᱠᱟ, ᱡᱟᱦᱟᱸ ᱫᱟᱱᱟᱝ ᱠᱷᱚᱵᱚᱨ ᱠᱷᱚᱱ ᱵᱟᱰᱟᱭ ᱟᱠᱟᱱᱟ, ᱟᱹᱰᱤ ᱦᱚᱲ ᱠᱚ ᱢᱮᱢᱮᱱ ᱠᱟᱱᱟ ᱡᱮ ᱵᱟᱝᱢᱟ ᱮᱠᱮᱱ ᱥᱟᱱᱛᱟᱲ ᱛᱮᱫ ᱫᱚ ᱥᱚᱢᱵᱷᱚᱵ ᱵᱟᱝ ᱠᱟᱱᱟ, ᱚᱱᱟ ᱞᱟᱹᱜᱤᱫ ᱛᱮ ᱮᱴᱟᱜ ᱟᱹᱫᱤᱵᱟᱹᱥᱤ ᱥᱟᱱᱟᱢ ᱠᱚ ᱢᱤᱫ ᱠᱟᱛᱮᱫ ᱱᱚᱣᱟ ᱞᱟᱹᱲᱦᱟᱹᱭ ᱨᱮ ᱢᱮᱥᱟᱜ ᱦᱩᱭᱩᱜᱼᱟ, ᱥᱮᱞᱮᱫᱚᱜ ᱦᱩᱭᱩᱜᱼᱟ, ᱛᱚᱵᱮ ᱟᱹᱱᱤᱡ ᱜᱮ ᱫᱷᱚᱨᱚᱢ ᱧᱟᱢᱚᱜᱼᱟ, ᱫᱷᱚᱨᱚᱢ ᱠᱳᱰ ᱧᱟᱢᱚᱜᱚᱜᱼᱟ, ᱥᱮ ᱥᱟᱱᱟᱢᱟᱜ ᱜᱮ ᱧᱟᱢᱚᱜᱚᱜᱼᱟ᱾ ᱛᱚ ᱯᱟᱹᱴᱷᱩᱣᱟᱹ ᱜᱟᱶᱛᱟ ᱫᱚ ᱪᱮᱫᱟᱜ ᱮᱱᱛᱮ ᱠᱷᱟᱱ ᱮᱠᱮᱱ ᱥᱟᱱᱛᱟᱲ ᱟᱛᱮᱫ ᱜᱮ ᱞᱟᱹᱲᱦᱟᱹᱭ ᱠᱟᱱᱟᱭ? ᱪᱮᱫᱟᱜ ᱮᱴᱟᱜ ᱟᱹᱫᱤᱵᱟᱹᱥᱤ ᱥᱟᱞᱟᱜ ᱵᱟᱭ ᱢᱮᱥᱟᱜ ᱠᱟᱱᱟ? ᱥᱟᱱᱛᱟᱲ ᱟᱨ ᱟᱹᱫᱤᱵᱟᱹᱥᱤ ᱛᱟᱞᱟᱨᱮ ᱪᱮᱫ ᱯᱷᱟᱨᱟᱠ ᱥᱮ ᱪᱮᱫ ᱵᱷᱮᱜᱟᱨ ᱮ ᱢᱚᱱᱮᱭᱮᱫᱟ? ᱮᱠᱫᱚᱢ ᱟᱹᱰᱤ ᱢᱚᱡᱽ ᱠᱩᱠᱞᱤ᱾ ᱮᱠᱫᱚᱢ ᱯᱳᱭᱞᱳ ᱩᱛᱟᱹᱨ ᱡᱟᱦᱟᱸ ᱠᱟᱛᱷᱟ ᱱᱚᱰᱮ ᱢᱤᱫᱴᱟᱝ ᱤᱧ ᱢᱮᱱ ᱮᱫᱟ, ᱢᱤᱫᱴᱟᱝ ᱠᱩᱠᱞᱤ ᱦᱚᱸ ᱠᱟᱱᱟ ᱟᱨᱠᱤ᱾ ᱥᱟᱱᱛᱟᱲ ᱡᱟᱹᱛ ᱱᱩᱭᱟᱜ ᱨᱩᱴ ᱚᱠᱟ ᱠᱷᱚᱱ ᱦᱮᱡ ᱮᱱᱟ? ᱱᱩᱭᱟᱜ ᱨᱩᱴ ᱦᱩᱭᱩᱜ ᱠᱟᱱᱟ ᱡᱚᱢᱥᱤᱢ ᱵᱤᱱᱛᱤ ᱠᱷᱚᱱ ᱱᱩᱭᱟᱜ ᱨᱩᱴ ᱦᱮᱡ ᱟᱠᱟᱱᱟ᱾ ᱠᱷᱟᱱ ᱟᱢ ᱫᱚ ᱱᱚᱰᱮ ᱮᱠᱫᱚᱢ ᱯᱳᱭᱞᱳ ᱩᱛᱟᱹᱨ ᱡᱟᱦᱟᱸ ᱠᱩᱠᱞᱤ, ᱟᱢ ᱫᱚ ᱚᱠᱟ ᱫᱟᱹᱵᱤ ᱥᱟᱢᱟᱝ ᱠᱟᱛᱮᱢ ᱞᱟᱹᱲᱦᱟᱹᱭ ᱞᱟᱹᱜᱤᱫᱚᱜ ᱠᱟᱱᱟ? ᱡᱩᱫᱤ ᱥᱟᱱᱛᱟᱲ ᱥᱩᱢᱩᱝᱟᱜ ᱫᱟᱹᱵᱤ ᱠᱟᱱ ᱠᱷᱟᱱ, ᱛᱟᱦᱞᱮ ᱤᱧ ᱫᱚ ᱟᱹᱫᱤᱵᱟᱹᱥᱤ, ᱡᱷᱚᱛᱚ ᱟᱹᱫᱤᱵᱟᱹᱥᱤ ᱢᱤᱫ ᱠᱟᱛᱮ ᱞᱟᱹᱲᱦᱟᱹᱭ ᱨᱮᱱᱟᱜ ᱞᱟᱹᱠᱛᱤ ᱫᱚ ᱵᱟᱹᱪᱩᱜ ᱛᱤᱧᱟ᱾ ᱱᱚᱣᱟ ᱟᱱᱟᱴ ᱫᱚ ᱤᱧᱟᱹᱜ ᱠᱟᱱᱟ, ᱟᱢᱟᱜ ᱟᱱᱟᱴ ᱫᱚ ᱚᱱᱟ ᱫᱚ ᱵᱟᱝ ᱦᱩᱭ ᱫᱟᱲᱮᱭᱟᱜᱼᱟ᱾ ᱡᱮᱢᱚᱱ ᱛᱮᱦᱮᱧ ᱥᱟᱨᱟ ᱵᱷᱟᱨᱚᱛ ᱫᱤᱥᱚᱢ ᱨᱮ ᱟᱹᱫᱤᱵᱟᱹᱥᱤ ᱜᱟᱛᱟᱠ ᱨᱮᱱ ᱟᱭᱢᱟ ᱦᱚᱲ ᱢᱮᱱᱟᱜ ᱠᱚᱣᱟ, ᱟᱭᱢᱟ ᱦᱚᱲ ᱢᱮᱱᱟᱜ ᱠᱚᱣᱟ, ᱟᱭᱢᱟ ᱡᱟᱹᱛ᱾ ᱡᱟᱹᱥᱛᱤ ᱟᱹᱫᱤᱵᱟᱹᱥᱤ ᱦᱚᱲ ᱠᱚᱜᱮ ᱟᱠᱚᱣᱟᱜ ᱨᱚᱲ ᱫᱚᱠᱚ ᱦᱤᱲᱤᱧ ᱟᱠᱟᱫᱟ᱾ ᱚᱠᱟ ᱯᱚᱱᱚᱛ ᱨᱮ ᱟᱠᱚ ᱠᱚ ᱛᱟᱦᱮᱱᱟ, ᱚᱱᱟ ᱯᱚᱱᱚᱛ ᱨᱮᱱᱟᱜ ᱨᱚᱲ ᱜᱮ ᱟᱯᱱᱟᱨ ᱠᱟᱛᱮ, ᱚᱱᱟ ᱯᱟᱹᱨᱥᱤ ᱛᱮᱜᱮ ᱩᱱᱠᱩ ᱫᱚ ᱚᱞᱚᱜ ᱯᱟᱲᱦᱟᱣ ᱠᱚ ᱥᱮᱬᱟᱭᱮᱫᱟ ᱟᱨ ᱪᱟᱹᱠᱨᱤ ᱵᱟᱹᱠᱨᱤ ᱠᱟᱱᱟ ᱠᱚ᱾ ᱩᱱᱠᱩᱣᱟᱜ ᱫᱚ ᱚᱱᱟ ᱛᱮᱛᱟᱝ ᱯᱟᱹᱪᱩᱜᱼᱟ, ᱨᱮᱸᱜᱮᱡ ᱯᱟᱹᱪᱩᱜᱼᱟ᱾ ᱛᱚᱠᱷᱟᱱ ᱤᱧ ᱡᱩᱫᱤ ᱤᱧᱟᱹᱜ ᱯᱟᱹᱨᱥᱤ ᱛᱮ ᱚᱞᱚᱜ ᱯᱟᱲᱦᱟᱣ ᱥᱮᱬᱟᱭᱟᱹᱧ, ᱥᱮᱬᱟ ᱨᱮᱱᱟᱜ ᱛᱮᱛᱟᱝ ᱛᱟᱦᱮᱱ ᱛᱤᱧᱟ, ᱩᱱᱤ ᱟᱹᱫᱤᱵᱟᱹᱥᱤ ᱤᱧ ᱢᱮᱱ ᱠᱟᱛᱮ ᱤᱧᱟᱹᱜ ᱞᱟᱵᱷ ᱪᱮᱫ? ᱩᱱᱤ ᱠᱤ ᱜᱚᱲᱚᱣᱟᱹᱧᱟᱭ? ᱩᱱᱤ ᱡᱩᱫᱤ ᱤᱧᱟᱹᱜ ᱥᱟᱢᱟᱝ ᱨᱮ ᱦᱮᱡ ᱠᱟᱛᱮ ᱞᱟᱹᱴᱤᱡ ᱵᱟᱲᱟᱜᱼᱟᱭ, ᱤᱧᱟᱹᱜ ᱢᱮᱱ ᱛᱮᱱᱟᱜ ᱡᱟᱦᱟᱱᱟᱜ ᱛᱟᱦᱮᱱ ᱛᱤᱧᱟ? ᱱᱚᱣᱟ ᱫᱚ ᱦᱩᱭᱩᱜ ᱠᱟᱱᱟ ᱢᱤᱫ ᱱᱟᱢᱵᱟᱨ ᱠᱟᱛᱷᱟ᱾ ᱵᱟᱨ ᱱᱟᱢᱵᱟᱨ ᱡᱟᱦᱟᱸ ᱠᱟᱛᱷᱟᱧ ᱢᱮᱱ ᱛᱟᱞᱟᱝᱟ, ᱱᱚᱣᱟ ᱫᱚ ᱦᱩᱭᱩᱜ ᱠᱟᱱᱟ ᱱᱚᱣᱟ ᱡᱮ ᱥᱟᱱᱛᱟᱲ ᱫᱚᱠᱚ ᱟᱹᱫᱤᱵᱟᱹᱥᱤ ᱠᱟᱱᱟ᱾ ᱯᱟᱹᱴᱷᱩᱣᱟᱹ ᱜᱟᱶᱛᱟ ᱫᱚ ᱱᱚᱣᱟ ᱫᱚ ᱫᱚᱢᱮ ᱯᱚᱛᱚᱵ ᱠᱚᱨᱮ ᱦᱚᱸᱭ ᱚᱞ ᱟᱠᱟᱫᱟ᱾ ᱥᱟᱱᱛᱟᱲ ᱫᱚᱠᱚ ᱟᱹᱫᱤᱵᱟᱹᱥᱤ ᱠᱟᱱᱟ, ᱛᱚᱵᱮ ᱡᱷᱚᱛᱚ ᱟᱹᱫᱤᱵᱟᱹᱥᱤ ᱫᱚ ᱥᱟᱱᱛᱟᱲ ᱵᱟᱝ ᱠᱟᱱᱟ ᱠᱚ᱾ ᱥᱟᱱᱛᱟᱲ ᱫᱚᱠᱚ ᱟᱹᱫᱤᱵᱟᱹᱥᱤ ᱠᱟᱱᱟ, ᱢᱮᱱᱠᱷᱟᱱ ᱡᱷᱚᱛᱚ ᱟᱹᱫᱤᱵᱟᱹᱥᱤ ᱫᱚ ᱥᱟᱱᱛᱟᱲ ᱵᱟᱝ ᱠᱟᱱᱟ ᱠᱚ᱾ ᱛᱚᱠᱷᱟᱱ ᱤᱧᱟᱹᱜ ᱫᱚᱝ ᱮᱱᱮᱡ ᱟᱠᱷᱲᱟ ᱨᱮ, ᱤᱧᱟᱹᱜ ᱡᱟᱦᱮᱨ ᱨᱮᱱᱟᱜ ᱵᱚᱸᱜᱟ ᱵᱩᱨᱩ ᱟᱠᱷᱲᱟ ᱨᱮ, ᱤᱧᱟᱹᱜ ᱞᱟᱜᱽᱲᱮ ᱮᱱᱮᱡ ᱟᱠᱷᱲᱟ ᱨᱮ ᱢᱤᱫᱴᱟᱝ ᱟᱹᱫᱤᱵᱟᱹᱥᱤ ᱡᱩᱫᱤ ᱵᱟᱭ ᱦᱤᱡᱩᱜᱼᱟ, ᱛᱟᱦᱞᱮ ᱤᱧ ᱠᱤ ᱞᱟᱜᱽᱲᱮ ᱵᱟᱹᱧ ᱮᱱᱮᱡᱟ? ᱥᱮ ᱱᱚᱣᱟ ᱞᱟᱜᱽᱲᱮ ᱫᱷᱟᱹᱨᱛᱤ ᱯᱩᱨᱤ ᱨᱮᱱᱟᱜ ᱢᱤᱢᱤᱫᱴᱟᱝ ᱴᱷᱟᱶ ᱨᱮ ᱱᱚᱣᱟ ᱞᱟᱜᱽᱲᱮ ᱞᱟᱠᱪᱟᱨ ᱜᱮ ᱢᱟᱹᱱ ᱧᱟᱢ ᱨᱮᱱᱟᱜ ᱞᱟᱹᱲᱦᱟᱹᱭ ᱡᱩᱫᱤ ᱤᱧᱤᱧ ᱥᱟᱯᱲᱟᱣᱟ, ᱚᱱᱟ ᱞᱟᱹᱲᱦᱟᱹᱭ ᱠᱷᱚᱱ ᱤᱧᱤᱧ ᱯᱟᱹᱪ ᱦᱤᱡᱩᱜᱼᱟ᱾ ᱱᱚᱜᱼᱚᱭ ᱡᱮ ᱵᱷᱟᱥᱟ ᱢᱳᱨᱪᱟ ᱟᱱᱫᱳᱞᱚᱱ ᱛᱮ ᱛᱮᱦᱮᱧ ᱥᱟᱱᱛᱟᱲᱤ ᱯᱟᱹᱨᱥᱤ 8 ᱥᱤᱰᱩᱞ ᱨᱮ ᱤᱱᱠᱞᱩᱰ ᱮᱱᱟ, ᱛᱤᱱᱟᱹᱜ ᱟᱹᱫᱤᱵᱟᱹᱥᱤ ᱠᱚ ᱜᱚᱲᱚᱣᱟᱫ ᱵᱚᱱ ᱛᱟᱦᱮᱸᱫ? ᱩᱱᱠᱩ ᱠᱚᱜᱮ ᱡᱟᱦᱟᱸᱭ ᱠᱚᱠᱚ ᱢᱮᱢᱮᱱ ᱠᱟᱱᱟ, ᱱᱚᱜᱼᱚ ᱱᱚᱣᱟ ᱠᱩᱠᱞᱤ ᱨᱮᱱᱟᱜ ᱛᱮᱞᱟ ᱡᱩᱫᱤ ᱠᱚ ᱮᱢ ᱫᱟᱲᱮᱭᱟᱜᱼᱟ, ᱯᱟᱞᱮᱱ ᱤᱧ ᱦᱚᱸ ᱢᱚᱱᱮ ᱡᱤᱣᱤ ᱛᱮ ᱠᱟᱹᱴᱤᱡ ᱠᱩᱥᱤᱧ ᱵᱩᱡᱷᱟᱹᱣ ᱠᱮᱭᱟ᱾ ᱚᱠᱟ ᱟᱢᱟᱜ ᱞᱟᱹᱲᱦᱟᱹᱭ ᱠᱟᱱᱟ, ᱟᱢᱟᱜ ᱚᱲᱟᱜ ᱨᱮᱢ ᱵᱚᱸᱜᱟ ᱵᱩᱨᱩᱜᱼᱟ, ᱚᱸᱰᱮ ᱮᱴᱟᱜ ᱦᱚᱲᱮᱢ ᱫᱚ ᱪᱮᱫᱟᱜ ᱮ ᱦᱤᱡᱩᱜᱼᱟ ᱱᱚᱰᱮ? ᱱᱚᱣᱟ ᱜᱮᱛᱚ ᱡᱷᱚᱛᱚ ᱠᱷᱚᱱ ᱢᱟᱨᱟᱝ ᱠᱟᱛᱷᱟ᱾ ᱟᱥᱚᱞᱮ ᱱᱚᱣᱟ ᱠᱚᱫᱚ ᱡᱟᱦᱟᱸᱭ ᱠᱚ ᱮᱠᱫᱚᱢ ᱜᱮ ᱵᱟᱠᱚ ᱵᱩᱡᱟ, ᱩᱱᱠᱩᱣᱟᱜ ᱜᱮ ᱱᱚᱣᱟ ᱠᱚᱫᱚ ᱨᱚᱲ ᱠᱟᱨᱵᱟᱨ ᱠᱟᱱᱟ᱾ ᱦᱮᱸ, ᱱᱚᱰᱮ ᱟᱠᱟᱥ ᱯᱟᱛᱟᱞ ᱯᱷᱟᱨᱟᱠ᱾ ᱦᱮᱸ᱾ ᱟᱹᱰᱤ ᱪᱮᱦᱨᱟ ᱢᱤᱫᱴᱟᱝ ᱫᱟᱹᱭᱠᱟᱹᱢ ᱮᱢ ᱟᱠᱟᱫᱟ᱾ ᱟᱨ ᱢᱤᱫᱴᱟᱝ ᱠᱟᱛᱷᱟ ᱠᱟᱹᱴᱤᱡ ᱤᱧ ᱞᱟᱹᱭ ᱦᱚᱴᱚ ᱠᱟᱜ ᱜᱮᱭᱟ ᱱᱚᱰᱮ᱾ ᱦᱮᱸ, ᱟᱢ ᱦᱚᱸ ᱡᱟᱦᱟᱸᱢ ᱠᱚᱭ ᱠᱟᱱᱟ, ᱤᱧ ᱦᱚᱸ ᱡᱟᱦᱟᱸᱧ ᱠᱚᱭ ᱠᱟᱱᱟ, ᱦᱮᱸ, ᱱᱚᱜᱼᱚ ᱱᱚᱰᱮ ᱫᱚ ᱟᱞᱟᱝ ᱫᱚᱞᱟᱝ ᱡᱚᱢ ᱢᱤᱫᱚᱜᱼᱟ, ᱱᱚᱜᱼᱚ ᱱᱚᱰᱮ ᱫᱚ ᱞᱟᱹᱲᱦᱟᱹᱭ ᱞᱟᱝ ᱢᱤᱫ ᱛᱟᱞᱟᱝᱟ᱾ ᱦᱮᱸ, ᱵᱷᱟᱨᱚᱛ ᱫᱤᱥᱚᱢ ᱨᱮᱱ ᱟᱵᱚᱣᱟᱜ ᱞᱟᱹᱲᱦᱟᱹᱭ ᱚᱠᱟ ᱴᱷᱮᱱ ᱢᱤᱫᱚᱜᱼᱟ? ᱵᱷᱟᱨᱚᱛ ᱫᱤᱥᱚᱢ ᱨᱮᱱ ᱵᱩᱱᱤᱭᱟᱹᱫᱤ ᱦᱚᱲ ᱫᱚ ᱟᱵᱚ ᱠᱟᱱᱟ ᱵᱚᱱ᱾ ᱱᱚᱣᱟ ᱫᱚ ᱱᱟᱜᱟᱢ ᱢᱮᱱᱫᱟ, ᱱᱚᱣᱟ ᱫᱚ ᱤᱧᱟᱹᱜ ᱠᱟᱛᱷᱟ ᱵᱟᱝ ᱠᱟᱱᱟ᱾ ভারতবর্ষের আদিম অধিবাসী যারা, তারাই হলো আদিবাসী, ᱚᱨᱛᱷᱟᱛ ᱟᱵᱚ ᱫᱚ ᱤᱱᱰᱤᱡᱤᱱᱟᱥ ᱠᱟᱱᱟ ᱵᱚᱱ᱾ ᱦᱮᱸ, ᱛᱟᱦᱞᱮ ᱵᱷᱟᱨᱚᱛ ᱫᱤᱥᱚᱢ ᱨᱮᱱ ᱤᱱᱰᱤᱡᱤᱱᱟᱥ ᱯᱤᱯᱤᱞ ᱞᱮᱠᱟ ᱠᱟᱛᱮ, ᱢᱟᱱᱮ ᱵᱩᱱᱤᱭᱟᱹᱫᱤ ᱦᱚᱲ ᱞᱮᱠᱟ ᱠᱟᱛᱮ ᱥᱚᱝᱵᱤᱫᱷᱟᱱ ᱨᱮ ᱤᱱᱠᱞᱩᱰᱚᱜ ᱢᱟᱵᱚᱱ, ᱱᱚᱜᱼᱚ ᱱᱚᱣᱟ ᱞᱟᱹᱲᱦᱟᱹᱭ ᱨᱮᱫᱚ ᱡᱚᱛᱚ ᱟᱹᱫᱤᱵᱟᱹᱥᱤ ᱠᱚ ᱟᱛᱮ ᱛᱮᱦᱮᱧ ᱫᱮᱞᱟ ᱵᱚᱱ ᱞᱟᱹᱲᱦᱟᱹᱭᱟ᱾ ᱢᱮᱱᱠᱷᱟᱱ ᱱᱚᱣᱟ ᱨᱮ ᱢᱟ ᱵᱟᱹᱪᱩᱜ ᱠᱚᱣᱟ ᱛᱚ᱾ ᱟᱨ ᱤᱧᱟᱹᱜ ᱫᱷᱚᱨᱚᱢ, ᱤᱧᱟᱹᱜ ᱞᱟᱠᱪᱟᱨ, ᱤᱧᱟᱹᱜ ᱟᱹᱱ ᱟᱹᱨᱤ, ᱤᱧᱟᱹᱜ ᱯᱟᱹᱨᱥᱤ, ᱱᱚᱣᱟ ᱫᱚ ᱟᱢ ᱫᱚ ᱵᱟᱝ ᱦᱚᱸᱢ ᱟᱯᱱᱟᱨ ᱫᱟᱲᱮᱭᱟᱜᱼᱟ᱾ ᱱᱚᱰᱮ ᱫᱚ ᱪᱮᱫᱟᱜ ᱤᱧ ᱫᱚ ᱟᱢ ᱫᱩᱧ ᱜᱟᱛᱮ ᱢᱮᱭᱟ? ᱦᱮᱸ, ᱟᱢ ᱟᱢᱟᱜ ᱫᱷᱚᱨᱚᱢ, ᱟᱢᱟᱜ ᱟᱹᱱ ᱟᱹᱨᱤ ᱟᱢ ᱛᱟᱦᱮᱱ ᱢᱮ, ᱤᱧ ᱫᱚ ᱟᱢ ᱦᱚᱸ ᱢᱟᱹᱱᱤᱧ ᱮᱢᱟᱢᱟ᱾ ᱢᱮᱱᱠᱷᱟᱱ ᱡᱟᱦᱟᱸ ᱨᱮ ᱟᱞᱟᱝ ᱨᱮᱱ ᱵᱟᱹᱭᱨᱤ ᱫᱚ ᱢᱤᱫ ᱦᱚᱲ ᱜᱮ ᱦᱩᱭᱩᱜᱼᱟᱭ, ᱟᱢ ᱦᱚᱸ ᱡᱟᱦᱟᱸᱭᱮ ᱥᱟᱥᱚᱱ ᱟᱠᱟᱫ ᱢᱮᱭᱟ, ᱤᱧ ᱦᱚᱸ ᱡᱟᱦᱟᱸᱭᱮ ᱥᱟᱥᱚᱱᱤᱧ ᱠᱟᱱᱟ, ᱟᱢ ᱦᱚᱸ ᱡᱟᱦᱟᱸᱭᱮ ᱮᱲᱮᱭᱮᱫ ᱢᱮᱭᱟ, ᱤᱧ ᱦᱚᱸ ᱡᱟᱦᱟᱸᱭᱮ ᱮᱲᱮᱧ ᱠᱟᱱᱟ, ᱩᱱᱤ ᱵᱤᱨᱩᱫᱽ ᱨᱮ ᱫᱮᱞᱟᱝ ᱢᱤᱫ ᱛᱮ ᱞᱟᱹᱲᱦᱟᱹᱭ ᱞᱟᱝ ᱥᱟᱯᱲᱟᱣ᱾ ᱢᱮᱱᱠᱷᱟᱱ ᱚᱱᱟ ᱢᱟ ᱵᱟᱝ ᱠᱟᱱᱟ᱾ ᱴᱟᱨᱜᱮᱴ ᱡᱩᱫᱤ ᱯᱷᱩᱞ, ᱢᱟᱱᱮ, ᱮᱠᱫᱚᱢ ᱱᱤᱨᱫᱤᱥᱴᱚ ᱵᱟᱝ ᱦᱩᱭᱩᱜᱼᱟ, ᱚᱱᱟ ᱞᱟᱹᱲᱦᱟᱹᱭ ᱥᱟᱢᱟᱝ ᱠᱟᱛᱮ ᱨᱚᱲ ᱠᱚᱦᱚᱸ ᱪᱷᱤᱢ ᱪᱷᱟᱹᱛᱩᱨ ᱨᱚᱲᱚᱜᱼᱟ᱾ ᱚᱱᱟ ᱨᱚᱲ ᱪᱮᱛᱟᱱ ᱨᱮᱫᱚ ᱥᱟᱢᱴᱟ ᱥᱟᱢᱴᱤ ᱠᱟᱛᱷᱟ ᱠᱚᱫᱚ ᱵᱟᱝ ᱛᱟᱦᱮᱱᱟ᱾ ᱟᱵᱚ ᱫᱚ ᱨᱚᱲ ᱜᱤᱰᱤ ᱨᱚᱲ ᱜᱚᱫ ᱠᱟᱜᱼᱟ ᱵᱚᱱ᱾ ᱞᱟᱹᱭᱫᱟ ᱡᱟᱹᱛ ᱫᱷᱚᱨᱚᱢ ᱥᱟᱶᱛᱟ᱾ ᱟᱨᱮ ᱡᱟᱹᱛ ᱫᱷᱚᱨᱚᱢ ᱥᱟᱶᱛᱟ ᱢᱟᱱᱮ? ᱡᱟᱹᱛ ᱵᱷᱤᱛᱤᱨ ᱨᱮ ᱫᱷᱚᱨᱚᱢ ᱢᱮᱱᱟᱜᱼᱟ᱾ ᱡᱟᱹᱛ ᱟᱞᱟᱫᱟ ᱯᱟᱨᱴ ᱫᱚ ᱵᱟᱝ ᱠᱟᱱᱟ, ᱫᱷᱚᱨᱚᱢ ᱟᱞᱟᱫᱟ ᱯᱟᱨᱴ ᱫᱚ ᱵᱟᱝ ᱠᱟᱱᱟ᱾ ᱢᱤᱫᱴᱟᱝ ᱡᱟᱹᱛᱟᱜ ᱫᱷᱚᱨᱚᱢ ᱢᱮᱱᱟᱜᱼᱟ᱾ ᱡᱟᱦᱟᱸ ᱞᱮᱠᱟ ᱤᱧ ᱯᱚᱱᱭᱟ ᱫᱩᱨᱤᱵ ᱤᱧ ᱢᱮᱱ ᱠᱮᱫᱟ, ᱱᱚᱝᱠᱟ᱾ ᱱᱚᱣᱟ ᱫᱚ ᱪᱷᱤᱢ ᱪᱷᱟᱹᱛᱩᱨ ᱨᱚᱲ ᱠᱟᱱᱟ᱾ ᱫᱮᱞᱟ ᱵᱚᱱ ᱡᱷᱚᱛᱚ ᱟᱹᱫᱤᱵᱟᱹᱥᱤ, ᱟᱨ ᱪᱮᱫ ᱞᱟᱹᱜᱤᱫ ᱮᱢ ᱞᱟᱹᱲᱦᱟᱹᱭ ᱠᱟᱱᱟ ᱚᱱᱟᱢ ᱞᱟᱹᱭᱟ ᱛᱚ, ᱛᱚᱵᱮ ᱨᱮᱛᱚ ᱡᱷᱚᱛᱚ ᱟᱹᱫᱤᱵᱟᱹᱥᱤ ᱠᱚ ᱢᱤᱫᱚᱜᱼᱟ᱾ ᱮᱠᱟᱞ, ᱟᱫᱚ ᱱᱚᱜᱼᱚᱭ ᱱᱚᱰᱮ ᱜᱮ ᱡᱟᱦᱟᱸ ᱠᱩᱠᱞᱤ ᱤᱧᱤᱧ ᱞᱟᱹᱭᱮᱫ ᱛᱟᱦᱮᱸᱫ, ᱟᱢᱮᱢ ᱞᱟᱹᱭᱫᱟ ᱡᱮ ᱡᱩᱫᱤ ᱵᱟᱹᱭᱨᱤ ᱢᱤᱫ ᱦᱚᱲ ᱠᱟᱱᱟ ᱥᱮ ᱵᱟᱱᱟ ᱦᱚᱲ ᱨᱮᱱ ᱜᱮ ᱵᱟᱹᱭᱨᱤ ᱡᱩᱫᱤ ᱢᱤᱫ ᱦᱚᱲ ᱠᱟᱱᱟᱭ, ᱵᱟᱱᱟ ᱦᱚᱲ ᱴᱷᱮᱱ ᱜᱮ ᱡᱩᱫᱤ ᱦᱚᱭ ᱟᱹᱫᱤᱵᱟᱹᱥᱤ ᱦᱚᱸᱭ ᱥᱟᱥᱚᱱ ᱦᱚᱪᱚᱜ ᱠᱟᱱᱟ, ᱥᱟᱱᱛᱟᱲ ᱦᱚᱸᱭ ᱥᱟᱥᱚᱱ ᱦᱚᱪᱚᱜ ᱠᱟᱱᱟ, ᱮᱸᱰᱮᱠᱷᱟᱱ ᱚᱸᱰᱮ ᱡᱩᱢᱤᱫ ᱨᱮᱱᱟᱜ ᱞᱟᱹᱠᱛᱤ ᱢᱮᱱᱟᱜ ᱟᱠᱟᱫᱟ, ᱞᱟᱹᱲᱦᱟᱹᱭ ᱛᱚᱨᱟᱣ ᱨᱮᱱᱟᱜ ᱞᱟᱹᱠᱛᱤ ᱢᱮᱱᱟᱜ ᱟᱠᱟᱫᱟ᱾ ᱟᱫᱚ ᱱᱤᱛ ᱡᱟᱦᱟᱸ ᱞᱮᱠᱟ ᱵᱟᱰᱟᱭ ᱧᱟᱢᱚᱜᱚᱜ ᱠᱟᱱᱟ ᱡᱮ ᱢᱮᱢᱮᱱ ᱠᱟᱱᱟ ᱠᱚ ᱵᱩᱫᱽᱫᱷᱤᱡᱤᱵᱤ ᱠᱚ, ᱢᱟᱱᱮ ᱞᱟᱥᱮᱨ ᱦᱟᱛᱟᱝᱤᱭᱟᱹ ᱠᱚ ᱡᱟᱦᱟᱸᱭ ᱠᱟᱱᱟ ᱠᱚ ᱥᱟᱶᱛᱟ ᱨᱮᱱ, ᱪᱟᱦᱮ ᱟᱹᱫᱤᱵᱟᱹᱥᱤ ᱨᱮᱱ ᱜᱮ ᱦᱩᱭᱮᱱ ᱟᱨ ᱵᱟᱝ ᱥᱟᱱᱛᱟᱲ ᱨᱮᱱ ᱜᱮ ᱦᱩᱭᱮᱱ, ᱢᱮᱢᱮᱱ ᱠᱟᱱᱟ ᱠᱚ ᱫᱷᱚᱨᱚᱢ ᱛᱮᱵᱚᱱ ᱡᱩᱢᱤᱫᱚᱜᱼᱟ ᱟᱨ ᱚᱱᱟ ᱛᱟᱭᱚᱢ ᱞᱟᱹᱲᱦᱟᱹᱭ ᱵᱚᱱ ᱛᱚᱨᱟᱣᱟ, ᱡᱩᱢᱤᱫ ᱠᱟᱛᱮᱫ ᱞᱟᱹᱲᱦᱟᱹᱭ ᱠᱟᱛᱮᱫ ᱢᱤᱫᱴᱟᱝ ᱫᱷᱚᱨᱚᱢ ᱠᱳᱰ ᱵᱚᱱ ᱦᱟᱛᱟᱣᱟ᱾ ᱱᱚᱣᱟ ᱠᱩᱠᱞᱤ ᱨᱮᱱᱟᱜ ᱛᱮᱞᱟᱧ ᱦᱟᱛᱟᱣᱟ, ᱢᱮᱱᱠᱷᱟᱱ ᱚᱱᱟ ᱞᱟᱦᱟᱨᱮ ᱚᱠᱛᱚ ᱦᱩᱭ ᱠᱟᱱᱟ ᱢᱤᱫᱴᱟᱝ ᱦᱩᱰᱤᱧ ᱢᱟᱪᱷᱟ ᱡᱤᱨᱟᱹᱣ ᱨᱮᱱᱟᱜ᱾ ᱡᱤᱨᱟᱹᱣ ᱛᱟᱭᱚᱢ ᱤᱧ ᱨᱩᱣᱟᱹᱲ ᱦᱤᱡᱩᱜ ᱠᱟᱱᱟ, ᱥᱟᱶ ᱨᱮ ᱛᱟᱦᱮᱱ ᱯᱮ᱾ ᱡᱤᱨᱟᱹᱣ ᱛᱟᱭᱚᱢ ᱟᱨᱦᱚᱸ ᱢᱤᱫ ᱫᱷᱟᱣ ᱥᱟᱱᱟᱢ ᱠᱚᱜᱮ ᱫᱚᱦᱲᱟ ᱛᱮ ᱥᱟᱹᱜᱩᱱ ᱫᱟᱨᱟᱢ᱾ ᱢᱮᱱᱛᱮ ᱠᱷᱟᱱ ᱟᱵᱚ ᱵᱚᱱ ᱜᱟᱞᱢᱟᱨᱟᱣᱮᱫ ᱛᱟᱦᱮᱸᱫ ᱵᱷᱟᱨᱚᱛ ᱡᱟᱠᱟᱛ ᱥᱟᱱᱛᱟᱲ ᱯᱟᱹᱴᱷᱩᱣᱟᱹ ᱜᱟᱶᱛᱟ ᱵᱟᱵᱚᱛ, ᱯᱟᱹᱴᱷᱩᱣᱟᱹ ᱜᱟᱶᱛᱟᱣᱟᱜ ᱥᱟᱹᱨᱭᱟᱹᱲ ᱵᱟᱵᱚᱛ, ᱯᱟᱹᱴᱷᱩᱣᱟᱹ ᱜᱟᱶᱛᱟᱣᱟᱜ ᱥᱟᱱᱟᱢ ᱞᱮᱠᱟᱱᱟᱜ ᱵᱤᱪᱟᱹᱨ ᱫᱷᱟᱨᱟ ᱵᱟᱵᱚᱛ᱾ ᱟᱨ ᱚᱱᱟ ᱞᱟᱹᱜᱤᱫ ᱛᱮ ᱟᱵᱚ ᱥᱟᱞᱟᱜ ᱡᱚᱯᱲᱟᱣ ᱠᱟᱛᱮ ᱢᱮᱱᱟᱭ ᱠᱟᱫᱮᱭᱟ ᱵᱷᱟᱨᱚᱛ ᱡᱟᱠᱟᱛ ᱥᱟᱱᱛᱟᱲ ᱯᱟᱹᱴᱷᱩᱣᱟᱹ ᱜᱟᱶᱛᱟ ᱨᱮᱱ ᱯᱷᱟᱣᱩᱱᱰᱟᱨ ᱯᱨᱮᱥᱤᱰᱮᱱᱴ ᱥᱩᱥᱟᱱᱛᱚ ᱥᱚᱨᱮᱱ᱾ ᱥᱩᱥᱟᱱᱛᱚ ᱫᱟ, ᱡᱟᱦᱟᱸ ᱠᱩᱠᱞᱤ ᱟᱢ ᱴᱷᱮᱱ ᱡᱤᱨᱟᱹᱣ ᱥᱮᱱᱚᱜ ᱞᱟᱦᱟ ᱨᱤᱧ ᱫᱚᱦᱚ ᱟᱠᱟᱫ ᱛᱟᱦᱮᱸᱫ ᱡᱮ ᱱᱤᱛᱚᱜ ᱥᱟᱱᱛᱟᱲ ᱦᱳᱠ, ᱟᱹᱫᱤᱵᱟᱹᱥᱤ ᱦᱳᱠ, ᱵᱟᱱᱟᱨ ᱯᱟᱦᱴᱟ ᱨᱮᱱ ᱜᱮ ᱡᱟᱦᱟᱸᱭ ᱞᱟᱥᱮᱨ ᱦᱟᱛᱟᱝᱤᱭᱟᱹ ᱠᱚ ᱠᱟᱱᱟ ᱠᱚ, ᱩᱱᱠᱩ ᱠᱚ ᱢᱮᱢᱮᱱ ᱠᱟᱱᱟ ᱫᱷᱚᱨᱚᱢ ᱛᱟᱞᱟ ᱛᱮᱵᱚᱱ ᱡᱩᱢᱤᱫᱚᱜᱼᱟ ᱟᱨ ᱫᱷᱚᱨᱚᱢ ᱛᱮ ᱡᱩᱢᱤᱫ ᱠᱟᱛᱮ ᱫᱷᱚᱨᱚᱢ ᱠᱳᱰ ᱵᱚᱱ ᱦᱟᱛᱟᱣᱟ᱾ ᱱᱚᱣᱟ ᱵᱟᱵᱚᱛ ᱯᱟᱹᱴᱷᱩᱣᱟᱹ ᱜᱟᱶᱛᱟᱣᱟᱜ ᱪᱮᱫ ᱵᱤᱪᱟᱹᱨ, ᱪᱮᱫ ᱩᱭᱦᱟᱹᱨ ᱵᱷᱟᱵᱽᱱᱟ? ᱟᱥᱚᱞᱮ ᱱᱚᱰᱮ ᱟᱨ ᱢᱤᱫᱴᱟᱝ ᱠᱟᱹᱴᱤᱡ ᱪᱩᱞᱩᱝ ᱛᱟᱭᱚᱢ ᱧᱚᱜ ᱥᱮᱫ ᱠᱟᱹᱴᱤᱡ ᱤᱧ ᱪᱟᱞᱟᱜ ᱠᱟᱱᱟ᱾ ᱫᱷᱟᱹᱨᱛᱤ ᱯᱩᱨᱤ ᱡᱚᱠᱷᱚᱱ ᱥᱤᱨᱡᱚᱱᱚᱜᱼᱟ, ᱤᱱᱟᱹ ᱛᱟᱭᱚᱢ ᱢᱟᱹᱱᱢᱤ ᱵᱟᱹᱭ ᱵᱟᱹᱭᱛᱮ ᱢᱟᱹᱱᱢᱤ ᱨᱩᱯ ᱨᱮᱠᱚ ᱥᱮᱴᱮᱨᱚᱜ ᱠᱟᱱᱟ᱾ ᱢᱟᱱᱮ ᱱᱟᱜᱟᱢ ᱨᱮᱱᱟᱜ ᱠᱟᱛᱷᱟ ᱱᱚᱣᱟ ᱫᱩᱧ ᱢᱮᱱᱫᱟ, ᱥᱮᱸᱜᱮᱞ ᱡᱩᱞ ᱠᱚ ᱥᱮᱬᱟᱭᱮᱫᱟ, ᱛᱟᱨᱯᱚᱨᱮ ᱦᱚᱨᱚᱜ ᱵᱟᱸᱫᱮ ᱠᱚ ᱥᱮᱬᱟᱭᱮᱫᱟ, ᱥᱟᱶ ᱥᱟᱶ ᱛᱟᱦᱮᱸ ᱠᱟᱛᱮ ᱥᱟᱶᱛᱟ ᱨᱮᱱᱟᱜ ᱵᱷᱟᱵᱽᱱᱟ ᱡᱚᱠᱷᱚᱱ ᱯᱷᱩᱴᱮᱞ ᱩᱰᱩᱠᱚᱜ ᱠᱟᱱᱟ, ᱱᱤᱝᱠᱟᱹ ᱱᱤᱝᱠᱟᱹ ᱛᱮ ᱟᱹᱰᱤ ᱡᱩᱜᱽ ᱦᱚᱭᱛᱳ ᱯᱟᱨᱚᱢ ᱟᱠᱟᱱᱟ, ᱟᱠᱚ ᱛᱟᱞᱟᱨᱮ ᱛᱟᱯᱟᱢ ᱛᱩᱯᱩᱫ ᱟᱨᱚ ᱥᱤᱨᱡᱚᱱ ᱟᱠᱟᱱᱟ, ᱥᱤᱨᱡᱟᱹᱣ ᱟᱠᱟᱱᱟ᱾ ᱟᱫᱚ ᱩᱱ ᱥᱚᱢᱚᱭ ᱠᱳᱱᱳ ᱮᱠᱴᱟ ᱥᱚᱢᱚᱭ ᱟᱵᱚ ᱢᱟᱱᱣᱟ ᱦᱚᱯᱚᱱ ᱫᱷᱚᱨᱚᱢ ᱨᱮᱱᱟᱜ ᱠᱟᱛᱷᱟ ᱠᱚ ᱩᱭᱦᱟᱹᱨ ᱞᱮᱫ ᱛᱟᱦᱮᱸᱫ, ᱡᱮ ᱠᱟᱛᱷᱟ ᱡᱮ ᱫᱷᱚᱨᱚᱢ ᱛᱟᱞᱟᱛᱮ ᱢᱟᱱᱣᱟ ᱠᱚ ᱡᱩᱢᱤᱫᱚᱜᱼᱟ᱾ ᱟᱫᱚ ᱡᱟᱦᱟᱸᱭᱟᱜ ᱥᱟᱶ ᱥᱟᱶ ᱛᱟᱦᱮᱱ ᱨᱮᱱᱟᱜ ᱵᱮᱵᱚᱥᱛᱷᱟ ᱵᱟᱹᱪᱩᱜᱼᱟ, ᱢᱟᱱᱮ ᱥᱟᱶᱛᱟ ᱨᱮᱱᱟᱜ ᱜᱚᱲᱦᱚᱱ ᱵᱟᱹᱱᱩᱜᱼᱟ, ᱩᱱ ᱩᱱᱠᱩ ᱠᱚᱜᱮ ᱫᱷᱚᱨᱚᱢ ᱥᱟᱢᱟᱝ ᱠᱟᱛᱮ ᱡᱩᱢᱤᱫ ᱨᱮᱱᱟᱜ ᱠᱤᱨᱭᱟᱹ ᱠᱚ ᱟᱛᱟᱝ ᱠᱟᱫᱟ ᱟᱨ ᱠᱚ ᱫᱷᱚᱨᱚᱢ ᱥᱟᱢᱟᱝ ᱠᱟᱛᱮ ᱠᱚ ᱡᱩᱢᱤᱫ ᱟᱠᱟᱱᱟ᱾ ᱱᱚᱰᱮ ᱱᱚᱣᱟ ᱵᱩᱡᱽ ᱫᱚᱨᱠᱟᱨ ᱢᱮᱱᱟᱜᱼᱟ᱾ ᱪᱮᱫᱟᱜ? ᱡᱟᱦᱟᱸᱭᱟᱜ ᱟᱛᱳ ᱢᱮᱱᱟᱜᱼᱟ, ᱡᱟᱦᱟᱸᱭᱟᱜ ᱥᱚᱢᱟᱡᱽ ᱢᱮᱱᱟᱜᱼᱟ, ᱞᱟᱠᱪᱟᱨ ᱢᱮᱱᱟᱜᱼᱟ, ᱟᱹᱱ ᱟᱹᱨᱤ ᱢᱮᱱᱟᱜᱼᱟ, ᱚᱸᱰᱮ ᱫᱷᱚᱨᱚᱢ ᱥᱟᱢᱟᱝ ᱠᱟᱛᱮ ᱫᱚ ᱪᱮᱫᱟᱜ ᱤᱧ ᱡᱩᱢᱤᱫᱚᱜᱼᱟ? ᱛᱮᱦᱮᱧ ᱡᱩᱫᱤ ᱥᱟᱱᱛᱟᱲ ᱡᱟᱹᱛᱟᱜ ᱢᱚᱱᱮ ᱨᱮᱱᱟᱜ ᱯᱟᱹᱛᱭᱟᱹᱣ ᱠᱷᱚᱱ ᱫᱷᱚᱨᱚᱢ ᱛᱮᱦᱮᱧ ᱵᱚᱱ ᱵᱟᱫ ᱜᱤᱰᱤ ᱠᱟᱜᱼᱟ, ᱢᱤᱫᱴᱟᱝ ᱟᱛᱳ ᱨᱮ ᱥᱟᱱᱛᱟᱲ ᱡᱟᱹᱛ ᱡᱩᱢᱤᱫ ᱵᱟᱠᱚ ᱛᱟᱦᱮᱱᱟ ᱠᱤ? ᱱᱚᱣᱟ ᱡᱟᱦᱟᱸᱭ ᱠᱚ ᱢᱮᱱ ᱫᱟᱲᱮᱭᱟᱜᱼᱟ? ᱢᱮᱱᱠᱷᱟᱱ ᱟᱵᱚ ᱡᱩᱫᱤ ᱫᱷᱟᱹᱨᱛᱤ ᱯᱩᱨᱤ ᱨᱮᱱ ᱡᱟᱦᱟᱸ ᱛᱤᱱᱟᱹᱜ ᱢᱟᱱᱣᱟ ᱢᱮᱱᱟᱜ ᱠᱚᱣᱟ, ᱪᱟᱦᱮ ᱩᱱᱤ ᱛᱩᱲᱩᱠᱮ ᱦᱩᱭ ᱫᱟᱲᱮᱭᱟᱜ, ᱪᱟᱦᱮ ᱩᱱᱤ ᱠᱷᱨᱤᱥᱴᱟᱱᱮ ᱦᱩᱭ ᱫᱟᱲᱮᱭᱟᱜ, ᱪᱟᱦᱮ ᱩᱱᱤ ᱦᱤᱱᱫᱩ ᱠᱚ ᱦᱩᱭ ᱫᱟᱲᱮᱭᱟᱜᱼᱟ, ᱱᱩᱠᱩᱣᱟᱜ ᱡᱤᱭᱚᱱ ᱠᱷᱚᱱ ᱡᱩᱫᱤ ᱫᱷᱚᱨᱚᱢᱮᱢ ᱰᱤᱞᱤᱴ ᱜᱚᱫ ᱠᱟᱜᱼᱟ, ᱢᱤᱫ ᱵᱮᱲᱟ ᱦᱚᱸ ᱵᱟᱠᱚ ᱵᱟᱧᱪᱟᱜᱼᱟ᱾ ᱪᱮᱫᱟᱜ? ᱱᱩᱠᱩᱣᱟᱜ ᱫᱚ ᱥᱚᱢᱟᱡᱽ ᱵᱟᱹᱪᱩᱜ ᱛᱟᱠᱚᱣᱟ᱾ ᱱᱩᱠᱩᱣᱟᱜ ᱫᱚ ᱥᱟᱶ ᱥᱟᱶ ᱛᱟᱦᱮᱱ ᱨᱮᱱᱟᱜ ᱥᱟᱹᱨᱭᱟᱹᱲ ᱟᱱᱟᱜ ᱦᱚᱨᱟ ᱵᱟᱹᱪᱩᱜ ᱛᱟᱠᱚᱣᱟ᱾ ᱟᱨ ᱟᱵᱚ ᱪᱮᱫ ᱵᱚᱱ ᱪᱤᱠᱟᱹ ᱠᱟᱫᱟ ᱱᱤᱛᱚᱜ? ᱱᱚᱜᱼᱚ ᱱᱚᱣᱟ ᱵᱷᱟᱝᱠᱟᱲᱟ ᱦᱚᱨᱟ ᱛᱮᱦᱮᱧ, ᱚᱱᱟ ᱛᱟᱭᱚᱢ ᱛᱮ ᱛᱮᱦᱮᱧ ᱵᱚᱱ ᱠᱟᱢᱥᱟᱜ ᱠᱟᱱᱟ᱾ ᱫᱷᱚᱨᱚᱢ ᱫᱚ ᱚᱱᱞᱤ ᱢᱤᱫᱴᱟᱝ ᱯᱟᱹᱛᱭᱟᱹᱣ ᱠᱟᱱᱟ, ᱱᱚᱣᱟ ᱵᱩᱡᱽ ᱦᱩᱭᱩᱜᱼᱟ᱾ ᱟᱵᱚᱨᱮᱱ ᱦᱟᱯᱲᱟᱢ ᱠᱚ ᱡᱚᱠᱷᱚᱱ ᱫᱷᱚᱨᱚᱢ ᱠᱚ ᱥᱤᱨᱡᱚᱱᱟ, ᱩᱱᱟᱹᱜ ᱵᱚᱠᱟ ᱵᱟᱠᱚ ᱛᱟᱦᱮᱸ ᱠᱟᱱᱟ᱾ ᱱᱩᱱᱟᱹᱜ ᱠᱤᱪᱷᱩ ᱠᱚ ᱥᱤᱨᱡᱚᱱ ᱦᱚᱴᱚ ᱠᱟᱫᱟ, ᱩᱱᱟᱹᱜ ᱜᱮ ᱵᱚᱠᱟ ᱠᱚ ᱛᱟᱦᱮᱸ ᱠᱟᱱᱟ ᱡᱮ ᱫᱷᱚᱨᱚᱢ ᱥᱟᱢᱟᱝ ᱠᱟᱛᱮ ᱛᱮᱦᱮᱧ ᱩᱱᱠᱩ ᱩᱱ ᱨᱮᱜᱮ ᱫᱷᱚᱨᱚᱢ ᱥᱟᱢᱟᱝ ᱩᱱᱠᱩ ᱜᱮᱠᱚ ᱥᱟᱢᱟᱝ ᱦᱚᱴᱚ ᱠᱮᱵᱚᱱᱟ᱾ ᱮᱵᱚᱝ ᱦᱟᱦᱟᱲᱟ ᱠᱟᱛᱷᱟ ᱫᱚ ᱱᱚᱣᱟ ᱠᱟᱱᱟ, ᱩᱱᱠᱩ ᱦᱟᱯᱲᱟᱢ ᱠᱚ ᱛᱮᱦᱮᱧ ᱮᱛᱚᱢ ᱠᱟᱛᱮ, ᱦᱚᱴᱟᱜ ᱥᱟᱦᱟ ᱠᱟᱛᱮ ᱛᱮᱦᱮᱧ ᱟᱵᱚ ᱢᱟᱹᱱ ᱟᱹᱢᱨᱟᱹᱣ ᱥᱟᱱᱟᱭᱮᱫ ᱵᱚᱱᱟ᱾ ᱛᱮᱦᱮᱧ ᱡᱮ ᱱᱩᱠᱩ ᱱᱟᱥᱛᱤᱠ ᱵᱟᱫ, ᱡᱟᱦᱟᱸᱭ ᱠᱚ ᱢᱮᱱᱟ ᱱᱤᱛ ᱦᱚᱸ ᱡᱮ ᱤᱧᱟᱹᱜ ᱫᱷᱚᱨᱚᱢ ᱜᱮ ᱵᱟᱹᱱᱩᱜᱼᱟ, ᱩᱱᱠᱩ ᱵᱮᱥ ᱵᱟᱹᱪᱩᱜ ᱠᱚᱣᱟ? ᱩᱱᱠᱩ ᱠᱤ ᱵᱮᱥ ᱵᱟᱹᱪᱩᱜ ᱠᱚᱣᱟ? ᱛᱟᱦᱞᱮ ᱫᱷᱚᱨᱚᱢ ᱪᱮᱛᱟᱱ ᱨᱮ ᱱᱩᱱᱟᱹᱜ ᱠᱚᱪᱠᱚᱪᱟᱱᱤ ᱪᱮᱫᱟᱜ? ᱟᱨ ᱡᱩᱫᱤ ᱫᱷᱚᱨᱚᱢ ᱜᱮ ᱛᱟᱦᱮᱱᱟ, ᱚᱱᱟ ᱫᱚᱠᱚ ᱢᱮᱱ ᱮᱫᱟ, ᱫᱷᱟᱹᱨᱛᱤ ᱯᱩᱨᱤ ᱨᱮᱱ ᱦᱚᱲ ᱠᱚ ᱢᱮᱱ ᱮᱫᱟ, "There is no religion higher than truth." ᱥᱟᱹᱨᱤ ᱪᱮᱛᱟᱱ ᱨᱮᱫᱚ ᱚᱠᱟ ᱫᱷᱚᱨᱚᱢ ᱦᱚᱸ ᱟᱫᱚ ᱵᱟᱹᱪᱩᱜᱼᱟ᱾ ᱱᱚᱣᱟ ᱫᱚ ᱤᱧᱟᱹᱜ ᱠᱟᱛᱷᱟ ᱫᱚ ᱵᱟᱝ ᱠᱟᱱᱟ, ᱵᱤᱠᱠᱷᱟᱛᱚ ᱵᱤᱠᱠᱷᱟᱛᱚ ᱦᱚᱲᱟᱜ ᱠᱟᱛᱷᱟ ᱠᱟᱱᱟ᱾ ᱛᱮᱦᱮᱧ ᱥᱟᱦᱤᱛᱛᱤᱠ ᱡᱩᱫᱤ ᱡᱟᱦᱟᱸᱭᱮᱢ ᱠᱩᱞᱤᱭᱮᱭᱟ, ᱩᱱᱠᱩ ᱠᱚ ᱢᱮᱱᱫᱟ ᱡᱮ ᱥᱟᱹᱨᱤ ᱪᱮᱛᱟᱱ ᱨᱮᱫᱚ ᱠᱳᱱᱳ ᱫᱷᱚᱨᱚᱢ ᱵᱟᱹᱱᱩᱜᱼᱟ᱾ ᱛᱮᱦᱮᱧ ᱡᱟᱦᱟᱸᱭᱟᱜ ᱛᱟᱭᱚᱢ ᱛᱮᱠᱚ ᱠᱟᱢᱥᱟᱣ ᱠᱟᱱᱟ, ᱥᱟᱢᱤ ᱵᱤᱵᱮᱠᱟᱱᱚᱱᱫᱚ ᱵᱚᱱ ᱢᱮᱱ, ᱛᱮᱦᱮᱧ ᱡᱤᱥᱩ ᱠᱷᱨᱤᱥᱴᱚ ᱵᱚᱱ ᱢᱮᱱ, ᱡᱮ ᱡᱤᱥᱩ ᱵᱚᱱ ᱢᱮᱱᱮ, ᱛᱮᱦᱮᱧ ᱤᱥᱞᱟᱢ ᱵᱚᱱ ᱢᱮᱱ, ᱡᱚᱛᱚ ᱠᱚ ᱢᱮᱱᱫᱟ᱾ ᱟᱨ ᱟᱵᱚ ᱫᱚ ᱚᱱᱟ ᱮᱛᱚᱢ ᱠᱟᱛᱮ ᱛᱮᱦᱮᱧ ᱚᱠᱟ ᱠᱚ ᱥᱮᱫ ᱪᱚᱵᱚᱱ ᱵᱷᱤᱝᱠᱚ ᱵᱷᱚᱲᱚᱝ ᱟᱹᱪᱩᱨᱚᱜ ᱠᱟᱱᱟ᱾ ᱮᱱᱦᱚᱸ ᱤᱧ ᱫᱩᱧ ᱢᱮᱱᱟ, ᱫᱷᱚᱨᱚᱢ ᱫᱚ ᱢᱤᱫᱴᱟᱝ ᱯᱟᱹᱛᱭᱟᱹᱣ ᱠᱟᱱᱟ᱾ ᱟᱢ ᱚᱠᱟᱢ ᱯᱟᱹᱛᱭᱟᱹᱣᱟᱜᱼᱟ, ᱟᱢ ᱚᱱᱟ ᱯᱟᱹᱛᱭᱟᱹᱣ ᱠᱟᱛᱮ ᱡᱩᱫᱤ ᱵᱩᱜᱤ ᱛᱟᱦᱮᱱ ᱥᱟᱱᱟ ᱢᱮᱭᱟ, ᱵᱩᱜᱤ ᱛᱟᱦᱮᱱ ᱢᱮ᱾ ᱢᱮᱱᱠᱷᱟᱱ ᱱᱚᱰᱮ ᱢᱮᱱ ᱛᱮᱱᱟᱜ ᱫᱚ ᱱᱚᱣᱟ ᱠᱟᱱᱟ, ᱟᱢ ᱥᱚᱢᱟᱡᱽ ᱨᱮᱱᱟᱜ ᱜᱚᱲᱦᱚᱱ ᱟᱨ ᱥᱚᱢᱟᱡᱽ ᱨᱮᱱᱟᱜ ᱟᱹᱨᱤᱪᱟᱹᱞᱤ, ᱥᱚᱢᱟᱡᱽ ᱨᱮᱱᱟᱜ ᱥᱟᱶ ᱥᱟᱶ ᱛᱟᱦᱮᱱ ᱨᱮᱱᱟᱜ ᱥᱚᱨᱮᱥ ᱦᱚᱨᱟ ᱵᱟᱝ ᱵᱟᱰᱟᱭ ᱠᱟᱛᱮ, ᱟᱢ ᱡᱩᱫᱤ ᱫᱤᱠᱩ ᱦᱚᱯᱚᱱ ᱵᱟᱝᱠᱷᱟᱱ ᱫᱚ ᱫᱷᱟᱹᱨᱛᱤ ᱯᱩᱨᱤ ᱨᱮᱱ ᱮᱴᱟᱜ ᱮᱴᱟᱜ ᱢᱟᱱᱣᱟ ᱠᱚᱣᱟᱜ ᱛᱟᱭᱚᱢ ᱛᱮ ᱠᱟᱢᱥᱟᱣ ᱠᱟᱛᱮ ᱟᱢᱟᱜ ᱱᱩᱱ ᱢᱟᱨᱟᱝ ᱥᱚᱨᱮᱥ ᱥᱟᱶᱛᱟᱢ ᱵᱤᱸᱰᱩᱡ ᱵᱟᱹᱜᱤᱭᱟᱜᱼᱟ, ᱱᱚᱣᱟ ᱠᱷᱚᱱ ᱵᱷᱩᱞ ᱫᱚ ᱵᱳᱫᱷᱚᱭ ᱟᱫᱚ ᱪᱮᱫ ᱦᱚᱸ ᱵᱟᱝ ᱦᱩᱭ ᱫᱟᱲᱮᱭᱟᱜᱼᱟ᱾ ᱦᱮᱸ, ᱟᱢ ᱠᱚ ᱮᱲᱮ ᱟᱠᱟᱫ ᱢᱮᱭᱟ, ᱵᱷᱟᱨᱚᱛ ᱫᱤᱥᱚᱢ ᱨᱮᱱᱟᱜ ᱥᱚᱝᱵᱤᱫᱷᱟᱱ ᱟᱢᱮ ᱮᱲᱮ ᱟᱠᱟᱫ ᱢᱮᱭᱟ, ᱟᱨ ᱵᱟᱝᱠᱷᱟᱱ ᱵᱷᱟᱨᱚᱛ ᱫᱤᱥᱚᱢ ᱨᱮᱱ ᱨᱟᱡᱽᱟᱹᱨᱤ ᱞᱤᱰᱟᱨ ᱟᱢ ᱠᱚ ᱮᱲᱮ ᱟᱠᱟᱫ ᱢᱮᱭᱟ, ᱡᱮ ᱥᱚᱝᱵᱤᱫᱷᱟᱱ ᱨᱮ ᱛᱮᱦᱮᱧ ᱟᱢᱟᱜ ᱦᱚᱸ ᱫᱷᱚᱨᱚᱢ ᱚᱞ ᱠᱚᱜᱼᱟ, ᱱᱚᱣᱟ ᱢᱟᱱᱱᱚᱛᱟ ᱵᱟᱠᱚ ᱮᱢ ᱞᱮᱫᱟ, ᱱᱚᱣᱟ ᱞᱟᱹᱭᱛᱮ ᱟᱢ ᱡᱩᱫᱤᱢ ᱞᱟᱹᱲᱦᱟᱹᱭᱟ, ᱚᱱᱟ ᱴᱷᱤᱠ ᱠᱟᱛᱷᱟ ᱠᱟᱱᱟ᱾ ᱢᱮᱱᱠᱷᱟᱱ ᱱᱚᱣᱟ ᱫᱚ ᱵᱟᱝ ᱠᱟᱱᱟ ᱡᱮ ᱫᱷᱚᱨᱚᱢ ᱥᱟᱢᱟᱝ ᱠᱟᱛᱮ ᱟᱞᱮ ᱞᱮ ᱡᱩᱢᱤᱫᱚᱜᱼᱟ᱾ ᱱᱚᱣᱟ ᱡᱟᱦᱟᱸᱭ ᱠᱚ ᱩᱭᱦᱟᱹᱨ ᱮᱫᱟ, ᱤᱧ ᱫᱩᱧ ᱢᱚᱱᱮᱭᱟ ᱩᱱᱠᱩ ᱞᱮᱠᱟᱱ, ᱩᱱᱠᱩ ᱫᱚ ᱥᱟᱱᱛᱟᱲ ᱥᱟᱶᱛᱟ ᱨᱮᱱᱟᱜ ᱜᱚᱲᱦᱚᱱ ᱟᱹᱨᱤ ᱫᱚ ᱱᱟᱥᱮ ᱱᱟᱥᱮ ᱦᱚᱸ ᱵᱟᱠᱚ ᱵᱩᱡᱷᱟᱹᱣᱟ, ᱱᱟᱥᱮ ᱱᱟᱥᱮ ᱦᱚᱸ ᱵᱟᱠᱚ ᱵᱩᱡᱷᱟᱹᱣᱟ᱾ ᱵᱟᱝᱠᱷᱟᱱ ᱫᱚ ᱱᱚᱣᱟ ᱠᱟᱛᱷᱟ ᱵᱟᱠᱚ ᱢᱮᱱ ᱫᱟᱲᱮᱭᱟᱜᱼᱟ᱾ ᱟᱨᱮ ᱟᱢ ᱵᱩᱡᱽ ᱢᱮᱥᱮ, ᱩᱱᱤ ᱢᱤᱫᱴᱟᱝ ᱜᱤᱨᱡᱟ, ᱜᱤᱨᱡᱟ ᱡᱩᱫᱤ ᱵᱟᱝ ᱛᱟᱦᱮᱸ ᱠᱚᱜᱼᱟ ᱥᱮ, ᱩᱱᱠᱩ ᱫᱚᱠᱚ ᱪᱷᱤᱢ ᱪᱷᱟᱹᱛᱩᱨ ᱪᱟᱵᱟ ᱠᱚᱜᱼᱟ᱾ ᱤᱧ ᱜᱤᱨᱡᱟᱧ ᱰᱤᱞᱤᱴ ᱜᱤᱰᱤ ᱠᱟᱫᱟ, ᱥᱟᱱᱛᱟᱲᱟᱜ ᱢᱤᱫᱴᱟᱝ ᱱᱚᱣᱟ ᱫᱷᱚᱨᱚᱢ ᱯᱟᱹᱛᱭᱟᱹᱣ, ᱛᱮᱦᱮᱧ ᱥᱟᱱᱛᱟᱲ ᱢᱟᱱᱮ ᱢᱮᱠᱥᱤᱢᱟᱢ ᱟᱛᱳ ᱨᱮ ᱪᱮᱫ ᱛᱟᱠᱚ ᱫᱷᱚᱨᱚᱢ ᱵᱟᱠᱚ ᱵᱟᱰᱟᱭ ᱛᱟᱦᱮᱸᱫ᱾ ᱟᱵᱚ ᱡᱩᱫᱤ 5 ᱥᱮᱨᱢᱟ ᱢᱟᱲᱟᱝ ᱦᱚᱸᱵᱚᱱ ᱠᱩᱞᱤ ᱠᱚᱣᱟ ᱥᱮ, ᱵᱟᱠᱚ ᱵᱟᱰᱟᱭ ᱛᱟᱦᱮᱸᱫ᱾ ᱢᱮᱱᱠᱷᱟᱱ ᱚᱱᱟ ᱟᱛᱳ ᱨᱮ ᱵᱚᱞᱚ ᱜᱚᱫᱚᱜ ᱢᱮᱥᱮ, ᱫᱩᱥᱮ ᱞᱟᱝ ᱧᱮᱞ ᱢᱮᱭᱟ᱾ ᱱᱩᱱᱟᱹᱜ ᱩᱱᱠᱩ ᱵᱷᱤᱛᱤᱨ ᱨᱮ ᱡᱩᱢᱤᱫ ᱢᱮᱱᱟᱜᱼᱟ᱾ ᱪᱮᱫᱟᱜ ᱡᱩᱢᱤᱫ ᱢᱮᱱᱟᱜ ᱠᱚᱣᱟ? ᱟᱛᱳ ᱠᱟᱛᱮ ᱠᱚ ᱛᱟᱦᱮᱱᱟ, ᱥᱟᱶ ᱥᱟᱶ ᱠᱚ ᱛᱟᱦᱮᱱᱟ, ᱢᱟᱹᱡᱷᱤ ᱟᱹᱨᱤ ᱛᱮ ᱛᱚᱞ ᱢᱮᱱᱟᱜ ᱠᱚᱣᱟ᱾ ᱱᱚᱣᱟ ᱢᱟᱹᱡᱷᱤ ᱟᱹᱨᱤ ᱪᱮᱫ ᱠᱟᱱᱟ, ᱚᱠᱟ ᱠᱷᱚᱱ ᱦᱮᱡ ᱮᱱᱟ, ᱪᱮᱫ ᱞᱮᱠᱟ, ᱚᱱᱟ ᱟᱨ ᱵᱷᱮᱜᱟᱨ ᱠᱩᱠᱞᱤ ᱠᱟᱱᱟ, ᱵᱷᱮᱜᱟᱨ ᱛᱮᱞᱟ ᱢᱮᱱᱟᱜᱼᱟ᱾ ᱢᱮᱱᱠᱷᱟᱱ ᱱᱚᱜᱼᱚᱭ ᱡᱮ ᱥᱟᱶ ᱥᱟᱶ ᱛᱟᱦᱮᱱ ᱨᱮᱱᱟᱜ ᱢᱤᱫᱴᱟᱝ ᱥᱚᱨᱮᱥ ᱦᱚᱨᱟ ᱥᱟᱱᱛᱟᱲ ᱡᱟᱹᱛ ᱛᱟᱞᱟᱨᱮ ᱢᱮᱱᱟᱜᱼᱟ, ᱩᱱᱠᱩ ᱴᱷᱮᱱ ᱫᱷᱚᱨᱚᱢ ᱜᱮ ᱥᱟᱢᱟᱝ ᱠᱟᱛᱮ ᱡᱩᱢᱤᱫᱚᱜ ᱦᱩᱭᱩᱜᱼᱟ, ᱱᱚᱣᱟ ᱠᱩᱠᱞᱤ ᱨᱮᱱᱟᱜ ᱛᱮᱞᱟ ᱫᱚ ᱵᱳᱫᱷᱚᱭ ᱢᱟᱱᱮ ᱫᱚᱢᱮ ᱢᱚᱡᱽ ᱞᱮᱠᱟ ᱫᱚ ᱤᱧ ᱫᱚ ᱵᱟᱹᱧ ᱩᱭᱦᱟᱹᱨ ᱮᱫᱟ᱾ ᱟᱹᱰᱤ ᱫᱟᱢᱟᱱ ᱠᱟᱛᱷᱟ ᱟᱢᱟᱜ, ᱡᱟᱦᱟᱸ ᱠᱟᱛᱷᱟ ᱱᱚᱣᱟ ᱫᱷᱚᱨᱚᱢ ᱛᱮ ᱡᱩᱢᱤᱫᱚᱜ ᱠᱟᱛᱷᱟ ᱨᱮ ᱡᱟᱦᱟᱸ ᱛᱮᱞᱟᱢ ᱮᱢ ᱠᱮᱫᱟ, ᱢᱮᱱᱠᱷᱟᱱ ᱛᱤᱦᱤᱧ ᱞᱮᱠᱟᱱ ᱫᱤᱱ ᱨᱮ ᱯᱟᱹᱴᱷᱩᱣᱟᱹ ᱜᱟᱶᱛᱟ ᱟᱹᱰᱤ ᱠᱤᱪᱷᱩ ᱜᱮ ᱠᱟᱹᱢᱤ ᱠᱟᱱᱟᱭ᱾ ᱯᱟᱹᱴᱷᱩᱣᱟᱹ ᱠᱚᱣᱟᱜ ᱟᱱᱟᱴ ᱨᱮ ᱢᱤᱫ ᱞᱮᱛᱟᱲ ᱥᱟᱶ ᱨᱮ ᱢᱮᱱᱟᱭ ᱠᱟᱫᱮᱭᱟ᱾ ᱯᱟᱹᱨᱥᱤ ᱟᱸᱫᱳᱲ ᱨᱮᱦᱚᱸ ᱥᱮᱞᱮᱫ ᱮ ᱛᱟᱦᱮᱸ ᱠᱟᱱᱟ᱾ ᱟᱫᱚ ᱚᱱᱮ ᱚᱱᱟ ᱞᱮᱠᱟᱨᱮ ᱢᱤᱫᱴᱟᱝ ᱠᱟᱛᱷᱟ ᱦᱚᱸ ᱱᱚᱰᱮᱢ ᱨᱟᱠᱟᱵ ᱞᱮᱫ ᱛᱟᱦᱮᱸᱫ, ᱵᱷᱟᱥᱟ ᱢᱳᱨᱪᱟᱣᱟᱜ ᱠᱟᱛᱷᱟ᱾ ᱟᱫᱚ ᱤᱧ ᱱᱚᱜᱼᱚ ᱱᱚᱰᱮ ᱢᱤᱫᱴᱟᱝ ᱠᱩᱠᱞᱤᱧ ᱫᱚᱦᱚᱭᱟ, ᱚᱱᱟ ᱵᱟᱵᱚᱫ ᱛᱮ ᱱᱟᱥᱮᱱᱟᱜ ᱛᱟᱭᱚᱢ ᱥᱮᱫ ᱨᱮ ᱟᱨ ᱦᱩᱰᱤᱧ ᱢᱟᱪᱷᱟᱛᱮ ᱛᱮᱞᱟ ᱦᱚᱸᱧ ᱠᱷᱚᱡᱚᱜᱚᱜᱼᱟ, ᱡᱮ ᱵᱷᱟᱥᱟ ᱢᱳᱨᱪᱟ ᱟᱨ ᱯᱟᱹᱴᱷᱩᱣᱟᱹ ᱜᱟᱶᱛᱟ ᱨᱮᱱᱟᱜ ᱥᱟᱹᱜᱟᱹᱭ ᱚᱠᱟ ᱞᱮᱠᱟ ᱛᱟᱦᱮᱸ ᱠᱟᱱᱟ, ᱛᱤᱱᱟᱹᱜ ᱱᱟᱯᱟᱭ, ᱟᱨ ᱛᱤᱱᱟᱹᱜ ᱦᱮᱣᱮᱨ ᱥᱮ ᱦᱟᱲᱦᱟᱫ? ᱦᱮᱸ, ᱩᱱ ᱚᱠᱛᱚ ᱫᱚ ᱟᱹᱰᱤ ᱢᱚᱡᱽ ᱛᱟᱦᱮᱸ ᱠᱟᱱᱟ, ᱟᱹᱰᱤ ᱢᱚᱡᱽ᱾ ᱦᱮᱸ, ᱛᱚᱦᱚᱫ ᱦᱟᱲᱦᱟᱫ ᱦᱩᱭ ᱠᱟᱱᱟ, ᱚᱱᱟ ᱠᱚᱫᱚ ᱢᱮᱱᱟᱜ ᱜᱮᱭᱟ, ᱢᱮᱱᱠᱷᱟᱱ ᱵᱷᱟᱥᱟ ᱢᱳᱨᱪᱟ ᱞᱟᱹᱲᱦᱟᱹᱭ ᱨᱮ ᱯᱟᱹᱴᱷᱩᱣᱟᱹ ᱜᱟᱶᱛᱟ ᱫᱚ ᱮᱠᱫᱚᱢ ᱞᱟᱦᱟ ᱥᱟᱹᱨ ᱨᱮ ᱛᱟᱦᱮᱸ ᱠᱟᱱᱟ, ᱟᱹᱰᱤ ᱢᱟᱲᱟᱝ ᱥᱟᱹᱨ ᱨᱮ ᱛᱟᱦᱮᱸ ᱠᱟᱱᱟ᱾ ᱦᱮᱸ, ᱟᱫᱚ ᱟᱢᱫᱟ ᱦᱚᱲ ᱡᱚᱠᱷᱚᱱ ᱢᱤᱫ ᱢᱤᱫ ᱮᱢ ᱛᱟᱲᱟᱢ ᱤᱫᱤᱭᱟ, ᱠᱟᱹᱴᱤᱡ ᱰᱷᱚᱯᱚᱠᱟᱣ ᱦᱩᱭᱩᱜᱼᱟ, ᱚᱱᱟ ᱠᱚᱫᱚ ᱛᱟᱦᱮᱸ ᱠᱟᱱᱟ᱾ ᱪᱮᱫᱟᱜ ᱪᱚ ᱛᱮᱦᱮᱧ ᱢᱤᱫᱴᱟᱝ ᱠᱟᱛᱷᱟ ᱱᱚᱰᱮ ᱞᱟᱹᱭ ᱥᱟᱱᱟᱧ ᱠᱟᱱᱟ, ᱯᱟᱹᱴᱷᱩᱣᱟᱹ ᱜᱟᱶᱛᱟ ᱫᱚ ᱢᱤᱫ ᱞᱮᱠᱟᱱ ᱴᱨᱟᱡᱤᱠ ᱦᱤᱨᱳ ᱠᱟᱱᱟᱭ ᱡᱟᱹᱱᱤᱡ᱾ ᱪᱮᱫᱟᱜ ᱤᱧ ᱢᱮᱱᱫᱟ? ᱢᱟᱱᱮ, ᱩᱱ ᱚᱠᱛᱚ ᱯᱟᱹᱴᱷᱩᱣᱟᱹ ᱜᱟᱶᱛᱟ ᱟᱥᱮᱠᱟ ᱡᱩᱫᱤ ᱡᱷᱚᱛᱚ ᱠᱷᱚᱱ ᱡᱟᱹᱥᱛᱤ ᱵᱷᱟᱥᱟ ᱞᱟᱹᱲᱦᱟᱹᱭ ᱨᱮᱱ ᱟᱹᱜᱩᱣᱟᱹᱱᱫᱟᱨ ᱞᱮᱠᱟ ᱠᱟᱛᱮ ᱠᱚ ᱛᱟᱦᱮᱸ ᱠᱟᱱᱟ, ᱚᱱᱟ ᱛᱟᱭᱚᱢ ᱨᱮᱜᱮ ᱠᱤᱱᱛᱩ ᱯᱟᱹᱴᱷᱩᱣᱟᱹ ᱜᱟᱶᱛᱟ ᱠᱚ ᱛᱟᱦᱮᱸ ᱠᱟᱱᱟ᱾ ᱦᱮᱸ, ᱟᱨᱦᱚᱸ ᱡᱷᱟᱲᱠᱷᱚᱸᱰ, ᱩᱲᱤᱥᱥᱟ, ᱵᱤᱦᱟᱨ, ᱡᱷᱚᱛᱚ ᱠᱚ ᱢᱤᱫ ᱠᱟᱛᱮ ᱡᱟᱦᱟᱸ ᱛᱤᱱᱟᱹᱜ ᱦᱩᱰᱤᱧ ᱦᱟᱯᱲᱟᱜ ᱱᱚᱝᱠᱟᱱ ᱠᱟᱹᱡ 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 ᱥᱚᱝᱜᱚᱴᱷᱚᱱ ᱠᱚᱠᱚ ᱛᱟᱦᱮᱸ ᱠᱟᱱᱟ, ᱱᱩᱠᱩ ᱠᱚᱣᱟᱜ ᱡᱚᱲᱟᱣ ᱢᱤᱫ ᱨᱮ ᱥᱟᱞᱠᱷᱟᱱ ᱢᱩᱨᱢᱩᱣᱟᱜ ᱟᱹᱰᱤ ᱚᱵᱚᱫᱟᱱ ᱛᱟᱦᱮᱸ ᱠᱟᱱ ᱛᱟᱭᱟ᱾ ᱢᱮᱱᱠᱷᱟᱱ ᱱᱟᱥᱮᱱᱟᱜ ᱟᱱᱟᱴᱚᱜ ᱠᱟᱱᱟ, ᱟᱱᱟᱴ ᱮᱴᱠᱮᱴᱚᱬᱮ ᱱᱟᱥᱮᱱᱟᱜ ᱠᱷᱟᱹᱛᱤᱨ ᱛᱮ ᱤᱠᱟᱹ ᱞᱮ ᱠᱷᱚᱡᱚᱜ ᱠᱟᱱᱟ᱾ ᱥᱩᱥᱟᱱᱛᱚ ᱫᱟ ᱴᱷᱮᱱ ᱟᱨᱦᱚᱸ ᱢᱤᱫ ᱫᱷᱟᱣ ᱚᱱᱟ ᱨᱚᱲ ᱴᱷᱤᱠ ᱴᱷᱟᱠ ᱵᱟᱝ ᱟᱸᱡᱚᱢ ᱞᱮᱱᱟ, ᱚᱱᱟ ᱞᱮᱠᱟᱨᱮ ᱥᱩᱥᱟᱱᱛᱚ ᱴᱷᱮᱱ ᱟᱨᱦᱚᱸ ᱢᱤᱫ ᱫᱷᱟᱣ ᱚᱱᱟ ᱠᱩᱠᱞᱤ ᱜᱤᱧ ᱫᱚᱦᱚᱭᱮᱫᱟ ᱡᱮ ᱩᱱ ᱚᱠᱛᱚ ᱨᱮ ᱯᱟᱹᱨᱥᱤ ᱡᱤᱛᱠᱟᱹᱨ ᱨᱮ ᱮᱱᱮᱢ ᱡᱟᱦᱟᱸ ᱞᱮᱠᱟ ᱯᱟᱹᱴᱷᱩᱣᱟᱹ ᱜᱟᱶᱛᱟᱣᱟᱜ ᱦᱚᱸ ᱛᱟᱦᱮᱸ ᱠᱟᱱᱟ, ᱴᱷᱤᱠ ᱚᱱᱟ ᱵᱟᱵᱚᱛ ᱛᱮᱜᱮ ᱵᱟᱰᱟᱭ ᱦᱩᱭᱩᱜᱚᱜᱼᱟ᱾ ᱟᱨ ᱟᱨᱦᱚᱸ ᱟᱭᱢᱟ ᱠᱟᱛᱷᱟ ᱱᱚᱰᱮ ᱦᱚᱭᱛᱳ ᱠᱩᱠᱞᱤ ᱦᱤᱡᱩᱜᱚᱜ ᱠᱟᱱᱟ, ᱢᱮᱱᱠᱷᱟᱱ ᱚᱱᱟ ᱞᱟᱦᱟᱨᱮ ᱚᱠᱛᱚ ᱦᱩᱭ ᱠᱟᱱᱟ ᱢᱤᱫᱴᱟᱝ ᱦᱩᱰᱤᱧ ᱢᱟᱪᱷᱟ ᱡᱤᱨᱟᱹᱣ ᱨᱮᱱᱟᱜ᱾ ᱡᱤᱨᱟᱹᱣ ᱛᱟᱭᱚᱢ ᱤᱧ ᱨᱩᱣᱟᱹᱲ ᱦᱤᱡᱩᱜ ᱠᱟᱱᱟ, ᱥᱟᱶ ᱨᱮ ᱛᱟᱦᱮᱱ ᱯᱮ᱾ ᱡᱤᱨᱟᱹᱣ ᱛᱟᱭᱚᱢ ᱟᱨᱦᱚᱸ ᱢᱤᱫ ᱫᱷᱟᱣ ᱥᱟᱱᱟᱢ ᱠᱚᱜᱮ ᱥᱟᱹᱜᱩᱱ ᱫᱟᱨᱟᱢ᱾ ᱮᱱᱛᱮᱠᱷᱟᱱ ᱟᱵᱚ ᱵᱚ ᱱᱤᱛ ᱵᱚᱱ ᱜᱟᱞᱢᱟᱨᱟᱣᱮᱫ ᱛᱟᱦᱮᱸᱫ ᱵᱷᱟᱨᱚᱛ ᱡᱟᱠᱟᱛ ᱥᱟᱱᱛᱟᱲ ᱯᱟᱹᱴᱷᱩᱣᱟᱹ ᱜᱟᱶᱛᱟ ᱵᱟᱵᱚᱛ ᱛᱮ, ᱟᱨ ᱥᱟᱶᱨᱮ ᱢᱮᱱᱟᱭ ᱠᱟᱫᱮᱭᱟ ᱥᱩᱥᱟᱱᱛᱚ ᱥᱚᱨᱮᱱ, ᱵᱷᱟᱨᱚᱛ ᱡᱟᱠᱟᱛ ᱥᱟᱱᱛᱟᱲ ᱯᱟᱹᱴᱷᱩᱣᱟᱹ ᱜᱟᱶᱛᱟ ᱨᱮᱱ ᱡᱟᱦᱟᱸᱭ ᱯᱷᱟᱣᱩᱱᱰᱟᱨ ᱯᱨᱮᱥᱤᱰᱮᱱᱴ, ᱥᱟᱶᱨᱮ ᱢᱮᱱᱟᱭ ᱠᱟᱫᱮᱭᱟ᱾ ᱟᱫᱚ ᱡᱟᱦᱟᱸ ᱜᱟᱞᱢᱟᱨᱟᱣ ᱱᱚᱰᱮ ᱥᱩᱥᱟᱱᱛᱚ ᱫᱟ ᱞᱟᱹᱭᱮᱫ ᱛᱟᱦᱮᱸᱫ ᱡᱮ ᱵᱟᱝᱢᱟ ᱮᱥᱮᱠᱟ ᱡᱟᱦᱟᱸ ᱞᱮᱠᱟ ᱵᱷᱟᱥᱟ ᱟᱱᱫᱳᱞᱚᱱ ᱨᱮ ᱯᱟᱹᱨᱥᱤ ᱞᱟᱲᱟᱣᱱᱟ ᱨᱮ ᱞᱟᱦᱟᱨᱮ ᱛᱟᱦᱮᱸ ᱠᱟᱱᱟᱭ, ᱚᱱᱟ ᱛᱟᱭᱚᱢ ᱨᱮᱜᱮ ᱯᱟᱹᱴᱷᱩᱣᱟᱹ ᱜᱟᱶᱛᱟ ᱦᱚᱸᱭ ᱛᱟᱦᱮᱸ ᱠᱟᱱᱟ ᱥᱮ, ᱟᱨ ᱩᱱ ᱚᱠᱛᱚ ᱥᱟᱞᱠᱷᱟᱱ ᱢᱩᱨᱢᱩᱣᱟᱜ ᱦᱚᱸ ᱢᱤᱫᱴᱟᱝ ᱵᱷᱟᱜᱮ ᱮᱱᱮᱢ ᱛᱟᱦᱮᱸ ᱠᱟᱱ ᱛᱟᱭᱟ᱾ ᱚᱱᱟ ᱵᱟᱵᱚᱫ ᱛᱮᱜᱮ ᱥᱩᱥᱟᱱᱛᱚ ᱫᱟ ᱴᱷᱮᱱᱤᱧ ᱪᱟᱞᱟᱜ ᱠᱟᱱᱟ, ᱟᱨᱦᱚᱸ ᱢᱤᱫ ᱫᱷᱟᱣ ᱠᱩᱠᱞᱤ ᱚᱱᱟᱜᱤᱧ ᱫᱚᱦᱚᱭᱮᱫᱟ, ᱚᱱᱟ ᱛᱟᱭᱚᱢ ᱨᱮᱱᱟᱜ ᱜᱟᱞᱢᱟᱨᱟᱣ ᱦᱚᱸ ᱠᱟᱹᱴᱤᱡ ᱵᱟᱰᱟᱭ ᱥᱟᱱᱟ ᱠᱟᱱᱟ᱾ ᱦᱮᱸ, ᱚᱱᱟ ᱛᱟᱭᱚᱢ ᱵᱚᱞᱛᱮ ᱟᱫᱚ ᱢᱟᱱᱮ ᱢᱳᱴᱤᱵᱷ ᱡᱩᱫᱤ ᱴᱷᱤᱠ ᱵᱟᱝ ᱛᱟᱦᱮᱱᱟ, ᱞᱟᱹᱲᱦᱟᱹᱭ ᱨᱮᱱᱟᱜ ᱢᱳᱴᱤᱵᱷ, ᱱᱚᱜᱼᱚᱭ ᱮᱱᱟᱝ ᱨᱮ ᱢᱤᱫᱴᱟᱝ ᱠᱟᱛᱷᱟ, ᱚᱱᱮ ᱥᱟᱹᱨᱭᱟᱹᱲ ᱠᱟᱛᱷᱟ ᱡᱟᱦᱟᱸ ᱵᱚᱱ ᱢᱮᱱᱮᱫ ᱛᱟᱦᱮᱸᱫ, ᱢᱟᱱᱮ ᱦᱟᱦᱟᱲᱟ ᱫᱚ ᱱᱚᱣᱟ ᱠᱟᱱᱟ, 8 ᱥᱤᱰᱩᱞ ᱨᱮ ᱚᱠᱟ ᱦᱤᱞᱳᱜ ᱤᱱᱠᱞᱩᱰ ᱮᱱᱟ ᱥᱟᱱᱛᱟᱲᱤ ᱯᱟᱹᱨᱥᱤ, ᱚᱱᱟ ᱫᱚᱥᱟᱨ ᱠᱷᱟᱱ ᱜᱮ ᱵᱷᱟᱥᱟ ᱢᱳᱨᱪᱟ ᱨᱟᱹᱯᱩᱫ ᱮᱱᱟ᱾ ᱵᱟᱹᱧ ᱵᱟᱰᱟᱭᱟ ᱱᱚᱣᱟ ᱨᱟᱹᱯᱩᱫ ᱛᱟᱭᱚᱢ ᱨᱮ ᱟᱵᱚᱨᱮᱱ ᱜᱟᱹᱠᱷᱩᱲᱟᱱ ᱡᱟᱦᱟᱸᱭ ᱠᱚ ᱠᱟᱱᱟ ᱠᱚ, ᱱᱩᱠᱩ ᱠᱚ ᱩᱭᱦᱟᱹᱨ ᱞᱮᱫᱟ ᱥᱮ ᱵᱟᱠᱚ ᱩᱭᱦᱟᱹᱨ ᱞᱮᱫᱟ, ᱪᱮᱫᱟᱜ ᱨᱟᱹᱯᱩᱫ ᱮᱱᱟ? ᱩᱱ ᱢᱟᱨᱟᱝ ᱡᱩᱢᱤᱫ ᱪᱮᱫᱟᱜ ᱨᱟᱹᱯᱩᱫ ᱮᱱᱟ? ᱵᱟᱵᱚᱱ ᱩᱭᱦᱟᱹᱨᱟ ᱱᱚᱣᱟ? ᱱᱚᱣᱟ ᱫᱚ ᱱᱚᱣᱟ ᱜᱮ ᱠᱟᱱᱟ ᱡᱮ ᱚᱱᱟ ᱫᱚ ᱚᱱᱞᱤ ᱵᱷᱟᱥᱟ ᱤᱱᱠᱞᱩᱰᱚᱜᱼᱟ, ᱤᱱᱟᱹᱜ ᱫᱷᱟᱹᱨᱤᱡ ᱜᱮ ᱩᱭᱦᱟᱹᱨ ᱛᱟᱦᱮᱸ ᱠᱟᱱᱟ᱾ ᱚᱱᱟ ᱛᱟᱭᱚᱢ ᱪᱮᱫ ᱦᱩᱭᱩᱜᱼᱟ, ᱛᱟᱨᱯᱚᱨᱮ ᱡᱮ ᱟᱨᱚ ᱤᱭᱩᱱᱤᱵᱷᱟᱨᱥᱤᱴᱤ ᱠᱚᱨᱮ ᱚᱞᱚᱜ ᱯᱟᱲᱦᱟᱣ ᱮᱛᱚ ᱤᱫᱤ ᱞᱟᱹᱠᱛᱤ ᱢᱮᱱᱟᱜᱼᱟ, ᱯᱩᱛᱷᱤ ᱯᱚᱛᱚᱵ ᱠᱚᱨᱮᱱᱟᱜ ᱞᱟᱹᱠᱛᱤ ᱢᱮᱱᱟᱜᱼᱟ, ᱥᱟᱱᱛᱟᱲᱤ ᱛᱮ ᱚᱞᱪᱤᱠᱤ ᱥᱠᱨᱤᱯᱴ ᱛᱮ ᱚᱞᱚᱜ ᱯᱟᱲᱦᱟᱣ ᱨᱮᱱᱟᱜ ᱞᱟᱹᱠᱛᱤ ᱢᱮᱱᱟᱜᱼᱟ᱾ ᱱᱚᱣᱟ ᱞᱟᱹᱲᱦᱟᱹᱭ ᱫᱚ ᱟᱫᱚ ᱚᱠᱚᱭ ᱞᱟᱹᱲᱦᱟᱹᱭᱟ? ᱤᱱᱠᱞᱩᱰ ᱮᱱᱟ, ᱪᱟᱵᱟᱭᱮᱱᱟ᱾ ᱞᱟᱹᱲᱦᱟᱹᱭ ᱠᱤ ᱱᱚᱰᱮ ᱜᱮ ᱦᱟᱹᱯᱤᱫ ᱠᱟᱛᱷᱟ ᱛᱟᱦᱮᱸ ᱠᱟᱱᱟ? ᱵᱟᱝ᱾ ᱢᱮᱱᱠᱷᱟᱱ ᱥᱩᱠ ᱨᱮᱱᱟᱜ ᱠᱟᱛᱷᱟ ᱫᱚ ᱱᱚᱣᱟ ᱠᱟᱱᱟ, ᱳᱭᱮᱥᱴ ᱵᱮᱝᱜᱚᱞ ᱨᱮᱫᱚ ᱚᱱᱟ ᱛᱟᱭᱚᱢ ᱦᱚᱸ ᱞᱟᱹᱲᱦᱟᱹᱭ ᱡᱟᱹᱨᱤ ᱤᱫᱤ ᱠᱟᱱᱟ᱾ ᱯᱟᱹᱴᱷᱩᱣᱟᱹ ᱜᱟᱶᱛᱟ ᱢᱟ ᱦᱮᱸ ᱜᱮ, ᱱᱩᱠᱩ ᱟᱥᱮᱠᱟ ᱦᱚᱸ, ᱦᱩᱰᱤᱧ ᱦᱟᱯᱲᱟᱜ ᱟᱛᱷᱟᱢ ᱱᱩᱠᱩ ᱚᱱᱚᱞᱤᱭᱟᱹ ᱜᱟᱶᱛᱟ, ᱛᱟᱨ ᱢᱟᱪᱮᱫ ᱢᱟᱰᱣᱟ, ᱯᱟᱨᱜᱟᱱᱟ ᱢᱚᱦᱚᱞ, ᱱᱩᱠᱩ ᱠᱚᱫᱚ ᱱᱚᱣᱟ ᱞᱟᱹᱭ ᱛᱮᱠᱚ ᱞᱟᱹᱲᱦᱟᱹᱭ ᱤᱫᱤ, ᱡᱟᱦᱟᱸ ᱠᱷᱟᱹᱛᱤᱨ ᱛᱮ ᱛᱮᱦᱮᱧ ᱳᱭᱮᱥᱴ ᱵᱮᱝᱜᱚᱞ ᱨᱮᱫᱚ, ᱟᱵᱚ ᱵᱟᱝᱞᱟ ᱨᱮᱫᱚ ᱤᱭᱩᱱᱤᱵᱷᱟᱨᱥᱤᱴᱤ, ᱢᱟᱱᱮ ᱯᱨᱟᱭᱢᱟᱨᱤ ᱞᱮᱵᱮᱞ ᱠᱷᱚᱱ ᱤᱭᱩᱱᱤᱵᱷᱟᱨᱥᱤᱴᱤ ᱫᱷᱟᱹᱨᱤᱡ ᱛᱮᱦᱮᱧ ᱚᱞᱚᱜ ᱯᱟᱲᱦᱟᱣ ᱪᱟᱞᱟᱜ ᱠᱟᱱᱟ᱾ ᱟᱢᱫᱟ ᱥᱟᱱᱛᱟᱲᱤ ᱢᱤᱰᱤᱭᱟᱢ ᱜᱮ ᱵᱮᱱᱟᱣ ᱠᱟᱱᱟ᱾ ᱤᱭᱩᱱᱤᱵᱷᱟᱨᱥᱤᱴᱤ ᱥᱤᱫᱩ ᱠᱟᱹᱱᱩ, ᱥᱟᱹᱫᱷᱩ ᱨᱟᱢᱪᱟᱸᱫᱽ ᱢᱩᱨᱢᱩ ᱠᱚ ᱧᱩᱛᱩᱢ ᱛᱮ ᱤᱭᱩᱱᱤᱵᱷᱟᱨᱥᱤᱴᱤ ᱠᱚ ᱵᱮᱱᱟᱣ ᱠᱟᱱᱟ᱾ ᱢᱮᱱᱠᱷᱟᱱ ᱮᱴᱟᱜ ᱮᱴᱟᱜ ᱥᱴᱮᱴ ᱠᱚᱨᱮ ᱫᱚ ᱚᱞᱚᱜ ᱯᱟᱲᱦᱟᱣ ᱱᱚᱜᱼᱚ ᱱᱚᱝᱠᱟ, ᱱᱚᱰᱮ ᱳᱭᱮᱥᱴ ᱵᱮᱝᱜᱚᱞ ᱨᱮ ᱡᱟᱦᱟᱸ ᱞᱮᱠᱟ ᱮᱛᱚᱦᱚᱵ ᱨᱮᱱᱟᱜ ᱠᱟᱛᱷᱟ ᱛᱟᱦᱮᱸ ᱠᱟᱱᱟ, ᱫᱩᱠ ᱨᱮᱱᱟᱜ ᱠᱟᱛᱷᱟ, ᱚᱱᱟ ᱠᱚᱨᱮ ᱫᱚ ᱱᱚᱝᱠᱟ ᱵᱟᱝ ᱦᱩᱭ ᱞᱮᱱᱟ᱾ ᱮᱢᱚᱱ ᱪᱮᱫ ᱡᱟᱦᱟᱸ ᱨᱮ ᱡᱷᱚᱛᱚ ᱠᱷᱚᱱ, ᱢᱟᱱᱮ, ᱥᱟᱱᱛᱟᱲ ᱫᱚ ᱟᱥᱚᱜ ᱟᱠᱚ ᱡᱮ ᱡᱷᱟᱲᱠᱷᱚᱸᱰ ᱨᱮ, ᱡᱷᱟᱲᱠᱷᱚᱸᱰ ᱢᱟᱱᱮ ᱦᱩᱭᱩᱜ ᱠᱟᱱᱟ ᱥᱟᱱᱛᱟᱲ ᱡᱟᱹᱛᱟᱜ ᱤᱱᱵᱚᱨᱚ ᱞᱮᱠᱟ ᱠᱚ ᱵᱩᱡᱷᱟᱹᱣᱟ᱾ ᱦᱮᱸ, ᱤᱱᱰᱤᱭᱟ ᱨᱮᱱᱟᱜ ᱤᱱᱵᱚᱨᱚ ᱫᱚ ᱠᱟᱱ ᱜᱮᱭᱟ᱾ ᱥᱟᱱᱛᱟᱲ ᱡᱟᱹᱛ ᱟᱠᱚᱣᱟᱜ ᱤᱱᱵᱚᱨᱚ ᱞᱮᱠᱟ ᱦᱚᱸᱠᱚ ᱵᱩᱡᱟ ᱡᱮ ᱚᱸᱰᱮ ᱫᱚ ᱥᱟᱱᱛᱟᱲᱤ ᱨᱟᱡᱽ ᱵᱷᱟᱥᱟ ᱦᱩᱭᱩᱜᱼᱟ, ᱚᱸᱰᱮ ᱫᱚ ᱥᱟᱱᱛᱟᱲᱤ ᱛᱮ ᱨᱤᱥᱟᱨᱪ ᱪᱟᱞᱟᱜᱼᱟ, ᱚᱸᱰᱮ ᱜᱮ ᱯᱨᱟᱭᱢᱟᱨᱤ ᱞᱮᱵᱮᱞ ᱠᱷᱚᱱ ᱤᱭᱩᱱᱤᱵᱷᱟᱨᱥᱤᱴᱤ ᱫᱷᱟᱹᱨᱤᱡ ᱚᱞᱚᱜ ᱯᱟᱲᱦᱟᱣ ᱪᱟᱞᱟᱜᱼᱟ, ᱚᱸᱰᱮ ᱜᱮ ᱥᱟᱱᱛᱟᱲᱤ ᱛᱮ ᱨᱚᱲ, ᱨᱟᱦᱟ, ᱥᱮᱨᱮᱧ ᱟᱸᱫᱳᱲ ᱠᱟᱛᱮ, ᱢᱟᱱᱮ, ᱴᱟᱴᱟ ᱵᱟᱝᱠᱷᱟᱱ ᱨᱟᱸᱪᱤ ᱞᱮᱠᱟᱱ ᱥᱚᱦᱚᱨ ᱡᱚᱢᱠᱟᱣ ᱠᱚᱜᱼᱟ᱾ ᱚᱠᱟ ᱥᱮᱫ ᱮᱢ ᱠᱚᱭᱚᱜᱟ, ᱚᱱᱛᱮ ᱜᱮ ᱟᱸᱡᱚᱢᱟᱢ ᱥᱟᱱᱛᱟᱲᱤ ᱨᱟᱹᱲ ᱨᱟᱦᱟ᱾ ᱱᱚᱜᱼᱚ ᱱᱚᱣᱟ ᱟᱸᱥ ᱢᱤᱫᱴᱟᱝ ᱛᱟᱦᱮᱱᱟ, ᱢᱮᱱᱠᱷᱟᱱ ᱫᱩᱠ ᱨᱮᱱᱟᱜ ᱠᱟᱛᱷᱟ ᱫᱚ ᱱᱚᱣᱟ ᱠᱟᱱᱟ, ᱛᱮᱦᱮᱧ ᱚᱸᱰᱮ ᱜᱮ ᱛᱮᱦᱮᱧ ᱵᱟᱝ ᱦᱩᱭ ᱠᱟᱱᱟ᱾ ᱮᱢᱚᱱ ᱪᱮᱫ ᱩᱲᱤᱥᱥᱟ ᱨᱮᱦᱚᱸ ᱵᱟᱝ, ᱡᱟᱦᱟᱸ ᱨᱮ ᱜᱩᱨᱩ ᱜᱚᱢᱠᱮᱭᱟᱜ ᱡᱟᱱᱟᱢ ᱯᱚᱱᱚᱛ ᱠᱟᱱᱟ, ᱚᱸᱰᱮ ᱦᱚᱸ ᱛᱮᱦᱮᱧ ᱧᱩᱢ ᱦᱟᱞᱟᱝ ᱡᱚᱝ ᱞᱮᱠᱟᱱ ᱚᱞᱚᱜ ᱯᱟᱲᱦᱟᱣ ᱱᱤᱛ ᱦᱚᱸ ᱵᱟᱝ ᱮᱦᱚᱵ ᱟᱠᱟᱱᱟ᱾ ᱟᱨ ᱚᱱᱠᱟᱱ ᱟᱸᱫᱳᱲ ᱦᱚᱸ ᱛᱮᱦᱮᱧ ᱟᱹᱣᱨᱤ ᱟᱸᱡᱚᱢᱚᱜᱼᱟ᱾ ᱚᱱᱛᱚᱛᱚ ᱯᱚᱠᱠᱷᱮ ᱦᱩᱭᱩᱜ ᱠᱟᱱᱟ ᱥᱮ ᱪᱮᱫ ᱵᱟᱹᱧ ᱵᱟᱰᱟᱭᱟ, ᱛᱚᱵᱮ ᱤᱧ ᱫᱚ ᱟᱹᱣᱨᱤᱧ ᱟᱸᱡᱚᱢ ᱧᱟᱢᱟ ᱡᱮ ᱢᱤᱫ ᱞᱮᱛᱟᱲ ᱳᱭᱮᱥᱴ ᱵᱮᱝᱜᱚᱞ ᱨᱮ ᱡᱟᱦᱟᱸ ᱞᱮᱠᱟ ᱞᱟᱹᱲᱦᱟᱹᱭ ᱛᱚᱸᱜᱮ ᱤᱫᱤ ᱠᱟᱱᱟ, ᱚᱱᱟ ᱠᱚ ᱯᱚᱱᱚᱛ ᱨᱮ ᱥᱳᱥᱟᱞ ᱮᱠᱴᱤᱵᱷᱤᱴᱤ, ᱱᱚᱰᱮ ᱫᱚ ᱨᱟᱡᱽᱟᱹᱨᱤ ᱨᱮᱱᱟᱜ ᱠᱟᱨᱵᱟᱨ ᱵᱟᱝ ᱛᱟᱦᱮᱸ ᱠᱟᱱᱟ᱾ ᱱᱚᱜᱼᱚᱭ ᱡᱮ ᱞᱮᱛᱟᱲ ᱜᱮ ᱟᱨᱦᱚᱸ ᱞᱟᱹᱲᱦᱟᱹᱭ ᱛᱚᱨᱟᱣ ᱤᱫᱤ, ᱱᱚᱣᱟ ᱵᱟᱹᱱᱩᱜᱼᱟ᱾ ᱡᱟᱦᱟᱸ ᱠᱷᱟᱹᱛᱤᱨ ᱛᱮ, ᱢᱟᱱᱮ, ᱥᱟᱞᱠᱷᱟᱱ ᱢᱩᱨᱢᱩ ᱦᱚᱸ ᱡᱩᱫᱤ ᱵᱚᱱ ᱢᱮᱱᱟ, ᱡᱷᱟᱲᱠᱷᱚᱸᱰ ᱨᱮᱱ ᱠᱟᱱᱟᱭ, ᱩᱲᱤᱥᱥᱟ ᱨᱮᱱ ᱩᱱ ᱚᱠᱛᱚ ᱫᱚ ᱮᱢᱯᱤ ᱛᱟᱦᱮᱸ ᱠᱟᱱᱟᱭ, ᱚᱸᱰᱮ ᱫᱚ ᱵᱟᱭ ᱛᱟᱦᱮᱸ ᱞᱮᱱᱟ ᱩᱱᱤ ᱫᱚ᱾ ᱡᱚᱠᱷᱚᱱ ᱨᱮᱞ ᱨᱳᱠᱳ ᱦᱩᱭᱩᱜᱼᱟ, ᱩᱱᱤ ᱫᱚ ᱡᱷᱟᱲᱜᱨᱟᱢ ᱮ ᱦᱮᱡ ᱞᱮᱱᱟ᱾ ᱪᱮᱫᱟᱜ ᱮ ᱦᱮᱡ ᱞᱮᱱᱟ? ᱱᱚᱣᱟ ᱠᱟᱛᱷᱟ ᱠᱚᱦᱚᱸ ᱩᱭᱦᱟᱹᱨ ᱫᱚᱨᱠᱟᱨ ᱡᱮ ᱩᱱ ᱢᱟᱨᱟᱝ ᱞᱤᱰᱟᱨ ᱠᱟᱱ ᱛᱟᱵᱚᱱᱟᱭ ᱛᱚ ᱩᱱᱤ ᱫᱚ᱾ ᱠᱟᱛᱷᱟ ᱚᱸᱰᱮ ᱨᱮᱞ ᱟᱠᱚᱴ ᱞᱮᱠᱟᱱ, ᱡᱟᱢᱮᱞᱟᱭ ᱵᱮᱱᱟᱣ ᱞᱮᱠᱟᱱ ᱨᱟᱹᱥᱤᱭᱟᱹ ᱠᱚ ᱥᱮ ᱫᱤᱥᱩᱣᱟᱹ ᱠᱚ ᱩᱱᱟᱹᱜ ᱵᱟᱠᱚ ᱛᱟᱦᱮᱸ ᱠᱟᱱᱟ, ᱡᱟᱦᱟᱸ ᱠᱷᱟᱹᱛᱤᱨ ᱛᱮ ᱡᱷᱟᱲᱜᱨᱟᱢ ᱨᱮ ᱦᱮᱡ ᱦᱩᱭ ᱠᱟᱱ ᱛᱟᱭᱟ᱾ ᱮᱵᱚᱝ ᱤᱱᱟᱹ ᱛᱟᱭᱚᱢ ᱜᱮ, ᱚᱱᱟᱛᱮ 8 ᱥᱤᱰᱩᱞ ᱨᱮ ᱤᱱᱠᱞᱩᱰ ᱛᱟᱭᱚᱢ ᱨᱟᱹᱯᱩᱫ ᱮᱱᱟ ᱵᱷᱟᱥᱟ ᱢᱳᱨᱪᱟ᱾ ᱛᱮᱦᱮᱧ ᱠᱤ ᱚᱱᱟ ᱡᱩᱢᱤᱫ, ᱛᱮᱦᱮᱧ ᱠᱤ ᱟᱵᱚᱣᱟᱜ ᱵᱟᱝ ᱫᱚᱨᱠᱟᱨ ᱠᱟᱱ ᱛᱟᱵᱚᱱᱟ? ᱡᱟᱦᱟᱸᱭ ᱠᱚ ᱢᱮᱱ ᱫᱟᱲᱮᱭᱟᱜᱼᱟ ᱡᱮ ᱚᱱᱟ ᱡᱩᱢᱤᱫ ᱨᱮᱱᱟᱜ ᱛᱮᱦᱮᱧ ᱫᱚᱨᱠᱟᱨ ᱵᱟᱹᱪᱩᱜᱼᱟ, ᱛᱟᱦᱞᱮ ᱨᱟᱹᱯᱩᱫ ᱮᱱᱟ ᱪᱮᱫᱟᱜ? ᱱᱚᱣᱟ ᱫᱚ ᱞᱟᱠᱷ ᱴᱟᱠᱟ ᱨᱮᱱᱟᱜ ᱠᱩᱠᱞᱤ ᱠᱟᱱᱟ᱾ ᱡᱟᱦᱟᱸᱭ ᱡᱩᱫᱤ ᱵᱚᱱ ᱩᱭᱦᱟᱹᱨᱟ, ᱩᱭᱦᱟᱹᱨ ᱞᱟᱹᱠᱛᱤ ᱠᱟᱱ ᱛᱟᱵᱚᱱᱟ᱾ ᱟᱨ ᱱᱚᱣᱟ ᱨᱮ ᱦᱚᱭᱛᱳ ᱥᱚᱜ ᱥᱮᱴᱮᱡ ᱛᱟᱦᱮᱸ ᱫᱟᱲᱮᱭᱟᱜᱼᱟ, ᱥᱤᱲᱤ ᱵᱤᱥᱲᱤ ᱛᱟᱦᱮᱸ ᱫᱟᱲᱮᱭᱟᱜᱼᱟ, ᱱᱟᱱᱟ ᱢᱩᱱᱤ ᱱᱟᱱᱟ ᱢᱚᱛ ᱛᱟᱦᱮᱸ ᱫᱟᱲᱮᱭᱟᱜᱼᱟ, ᱢᱮᱱᱠᱷᱟᱱ ᱨᱟᱹᱯᱩᱫ ᱟᱠᱟᱱᱟ ᱛᱚ ᱤᱱᱟᱹ ᱫᱚᱥᱟᱨ ᱦᱤᱞᱳᱜ ᱜᱮ᱾ ᱪᱷᱤᱢ ᱪᱷᱟᱹᱛᱩᱨ ᱟᱠᱟᱱᱟ ᱵᱚᱱ ᱛᱚ᱾ ᱮᱠᱟᱞ, ᱨᱟᱹᱯᱩᱫ ᱟᱠᱟᱱ ᱜᱮᱭᱟ᱾ ᱨᱟᱹᱯᱩᱫ ᱟᱠᱟᱱᱟ, ᱱᱚᱣᱟ ᱥᱟᱹᱨᱤ ᱠᱟᱛᱷᱟ ᱠᱟᱱᱟ ᱟᱨ ᱱᱚᱣᱟ ᱵᱟᱛᱟᱣ ᱦᱟᱛᱟᱣ ᱦᱚᱸ ᱦᱩᱭᱩᱜ ᱜᱮᱭᱟ᱾ ᱪᱮᱫᱟᱜ ᱥᱮ ᱡᱩᱫᱤᱭᱳ ᱵᱮᱥᱤᱵᱤᱞᱟᱱ ᱥᱟᱹᱨᱤ ᱠᱟᱱᱟ, ᱵᱟᱛᱟᱣ ᱦᱟᱛᱟᱣ ᱦᱩᱭᱩᱜᱼᱟ᱾ ᱟᱨ ᱪᱮᱫᱟᱜ ᱨᱟᱹᱯᱩᱫ ᱟᱠᱟᱱᱟ, ᱱᱚᱣᱟ ᱩᱭᱦᱟᱹᱨ ᱵᱷᱟᱹᱵᱤᱛ ᱨᱮᱱᱟᱜ ᱞᱟᱹᱠᱛᱤ ᱞᱟᱹᱠᱛᱤ ᱦᱚᱸ ᱢᱮᱱᱟᱜ ᱟᱠᱟᱫᱟ ᱛᱤᱦᱤᱧ ᱫᱤᱥᱚᱢ ᱦᱚᱲ ᱴᱷᱮᱱ, ᱥᱟᱱᱟᱢ ᱠᱤᱪᱷᱩ ᱜᱮ ᱩᱭᱦᱟᱹᱨ ᱵᱷᱟᱹᱵᱤᱛ ᱨᱮᱱᱟᱜ ᱞᱟᱹᱠᱛᱤ ᱢᱮᱱᱟᱜ ᱟᱠᱟᱫᱟ᱾ ᱱᱚᱣᱟ ᱠᱚ ᱵᱟᱵᱚᱫ ᱛᱮ ᱦᱚᱭᱛᱳ ᱟᱨᱦᱚᱸ ᱢᱤᱫ ᱫᱤᱱ ᱜᱟᱯᱟᱞᱢᱟᱨᱟᱣ ᱦᱩᱭᱩᱜᱚᱜᱼᱟ, ᱢᱮᱱᱠᱷᱟᱱ ᱛᱤᱦᱤᱧ ᱞᱮᱠᱟᱱᱟᱜ ᱫᱤᱱ ᱨᱮ ᱡᱟᱦᱟᱸ ᱢᱤᱫᱴᱟᱝ ᱢᱩᱪᱟᱹᱫ ᱠᱩᱠᱞᱤ ᱟᱢ ᱴᱷᱮᱱᱤᱧ ᱫᱚᱦᱚᱭᱟ, ᱡᱮ ᱟᱥᱟᱢ ᱨᱮ ᱡᱟᱦᱟᱸ ᱮᱣᱟᱨᱱᱮᱥ ᱯᱨᱳᱜᱨᱟᱢ ᱪᱟᱞᱟᱜ ᱠᱟᱱᱟ, ᱥᱳᱥᱟᱞ ᱮᱣᱟᱨᱱᱮᱥ ᱯᱨᱳᱜᱨᱟᱢ ᱯᱟᱹᱴᱷᱩᱣᱟᱹ ᱜᱟᱶᱛᱟ ᱯᱟᱦᱴᱟ ᱥᱮᱫ ᱠᱷᱚᱱ ᱦᱩᱭᱩᱜᱚᱜ ᱠᱟᱱᱟ, ᱛᱤᱦᱤᱧ ᱪᱮᱫ ᱞᱟᱹᱠᱛᱤ ᱯᱟᱲᱟᱣ ᱟᱠᱟᱱᱟ, ᱪᱮᱫ ᱟᱱᱟᱴ ᱮ ᱧᱮᱞ ᱧᱟᱢ ᱟᱠᱟᱫ ᱛᱮ ᱯᱟᱹᱴᱷᱩᱣᱟᱹ ᱜᱟᱶᱛᱟ ᱱᱚᱝᱠᱟᱱᱟᱜ ᱠᱟᱹᱢᱤ ᱦᱚᱨᱟᱭ ᱛᱚᱨᱟᱣ ᱟᱠᱟᱫᱟ, ᱱᱚᱣᱟ ᱠᱩᱠᱞᱤ ᱛᱟᱦᱮᱱ ᱛᱤᱧᱟᱹ᱾ ᱟᱹᱰᱤ ᱢᱚᱡᱽ ᱠᱩᱠᱞᱤ᱾ ᱢᱟᱱᱮ, ᱪᱮᱫᱟᱜ ᱪᱚ ᱤᱧ ᱜᱮ ᱟᱢ ᱥᱟᱨᱦᱟᱣ ᱮᱢ ᱥᱟᱱᱟᱧ ᱠᱟᱱᱟ ᱵᱚᱠᱚᱧ᱾ ᱢᱤᱫᱴᱟᱝ ᱞᱟᱹᱲᱦᱟᱹᱭ ᱛᱮᱭᱟᱨᱚᱜᱼᱟ ᱯᱳᱭᱞᱳ ᱚᱱᱛᱚᱨ ᱢᱚᱱᱮ ᱵᱷᱤᱛᱤᱨ ᱨᱮ᱾ ᱚᱱᱟ ᱞᱟᱹᱲᱦᱟᱹᱭ ᱚᱱᱛᱚᱨ ᱢᱚᱱᱮ ᱠᱷᱚᱱ ᱵᱟᱹᱭ ᱵᱟᱹᱭ ᱛᱮ ᱵᱟᱦᱨᱮ ᱩᱰᱩᱠᱚᱜᱼᱟ᱾ ᱟᱵᱚ ᱫᱚ ᱥᱟᱹᱨᱤ ᱠᱟᱛᱷᱟ ᱫᱚ ᱱᱚᱣᱟ ᱠᱟᱱᱟ, ᱡᱩᱜᱽ ᱨᱮᱱᱟᱜ ᱚᱫᱚᱞ ᱵᱚᱫᱚᱞ ᱵᱚᱱ ᱢᱮᱱ ᱫᱟᱲᱮᱭᱟᱜᱼᱟ, ᱥᱚᱥᱚᱱᱚᱜ ᱨᱮᱱᱟᱜ, ᱱᱚᱣᱟ ᱥᱚᱥᱚᱱᱚᱜ ᱨᱮᱱᱟᱜ ᱢᱤᱫ ᱞᱮᱠᱟᱱ ᱚᱨᱥᱚᱝ ᱵᱚᱱ ᱢᱮᱱ ᱫᱟᱲᱮᱭᱟᱜᱼᱟ᱾ ᱢᱤᱫᱴᱟᱝ ᱡᱟᱹᱛᱟᱜ ᱱᱤᱨᱞᱟᱹ ᱢᱚᱱᱮ ᱛᱮᱦᱮᱧ ᱪᱷᱤᱝ ᱪᱷᱟᱹᱛᱩᱨ ᱪᱟᱵᱟ ᱟᱠᱟᱱᱟ᱾ ᱱᱚᱣᱟ ᱢᱤᱫᱴᱟᱝ ᱢᱚᱱᱮ ᱫᱚ ᱫᱤᱠᱩ ᱦᱚᱯᱚᱱᱟᱜ ᱯᱟᱹᱴᱤᱭᱟᱜ ᱪᱟᱭᱞᱚᱢᱮ ᱥᱟᱵ ᱟᱠᱟᱫᱟ᱾ ᱚᱠᱟᱴᱟᱜ ᱢᱚᱱᱮ ᱪᱚ ᱱᱚᱱ ᱯᱚᱞᱤᱴᱤᱠᱮᱞ ᱢᱮᱱ ᱠᱟᱛᱮ ᱞᱟᱹᱲᱦᱟᱹᱭ ᱨᱮᱭ ᱡᱚᱦᱚ ᱟᱠᱟᱱ ᱨᱮᱦᱚᱸ, ᱢᱮᱱᱠᱷᱟᱱ ᱯᱚᱞᱤᱴᱤᱠᱮᱞ ᱯᱷᱟᱭᱫᱟ ᱛᱩᱞᱟᱹᱣ ᱨᱮᱱᱟᱜ ᱠᱚᱭᱚᱜ ᱨᱮ ᱟᱭᱟᱜ ᱢᱮᱫ ᱫᱚ ᱵᱚᱲᱦᱮ ᱟᱠᱟᱱ ᱛᱟᱭᱟ᱾ ᱠᱤᱪᱷᱩ ᱢᱚᱱᱮ ᱫᱚ ᱪᱟᱹᱠᱨᱤᱭᱟᱹᱧ ᱵᱟᱹᱠᱨᱤᱭᱟᱹᱧ, ᱚᱞᱚᱜ ᱯᱟᱲᱦᱟᱣ ᱤᱧ ᱥᱮᱬᱟᱭ ᱛᱮ ᱤᱧ ᱫᱚ ᱢᱚᱡᱽ ᱜᱤᱧ ᱛᱟᱦᱮᱱᱟ, ᱥᱟᱱᱛᱟᱲ ᱥᱟᱶᱛᱟ ᱪᱮᱫ ᱠᱟᱱᱟ ᱵᱟᱝ ᱠᱟᱱᱟ ᱩᱭᱦᱟᱹᱨ ᱨᱮᱱᱟᱜ ᱞᱟᱹᱠᱛᱤ ᱵᱟᱹᱱᱩᱜᱼᱟ᱾ ᱠᱤᱪᱷᱩ ᱢᱚᱱᱮ ᱫᱚ ᱰᱮᱵᱷᱞᱚᱯᱢᱮᱱᱴ ᱢᱮᱱᱛᱮ, ᱢᱟᱱᱮ ᱩᱛᱱᱟᱹᱣ ᱢᱮᱱᱛᱮ ᱠᱷᱟᱹᱞᱤ ᱚᱞᱚᱜ ᱯᱟᱲᱦᱟᱣ ᱥᱮᱬᱟ ᱟᱨ ᱯᱟᱠᱟ ᱫᱟᱞᱟᱱ ᱨᱮ ᱛᱟᱦᱮᱱ ᱜᱮᱠᱚ ᱩᱭᱦᱟᱹᱨ ᱮᱫᱟ᱾ ᱱᱚᱜᱼᱚᱭ ᱡᱮ ᱱᱚᱝᱠᱟᱱ ᱪᱷᱤᱢ ᱪᱷᱟᱹᱛᱩᱨ ᱱᱟᱱᱟ ᱟᱨᱦᱚᱸ ᱟᱹᱰᱤ ᱞᱮᱠᱟᱱ ᱱᱚᱣᱟ ᱪᱷᱤᱢ ᱪᱷᱟᱹᱛᱩᱨ ᱢᱚᱱᱮ ᱮᱠᱫᱚᱢ ᱯᱟᱹᱭᱞᱟᱹ ᱡᱟᱦᱟᱸ ᱫᱚᱨᱠᱟᱨ ᱢᱮᱱᱟᱜᱼᱟ, ᱚᱱᱟ ᱫᱚ ᱱᱤᱭᱩᱴᱨᱟᱞ ᱨᱮ ᱟᱹᱜᱩ ᱫᱚᱨᱠᱟᱨ᱾ ᱚᱱᱟ ᱢᱚᱱᱮ ᱡᱚᱠᱷᱚᱱ ᱱᱤᱭᱩᱴᱨᱟᱞ ᱨᱮᱢ ᱟᱹᱜᱩᱭᱟ, ᱛᱟᱨᱯᱚᱨᱮ ᱞᱟᱹᱲᱦᱟᱹᱭ ᱞᱟᱹᱜᱤᱫ ᱚᱱᱟ ᱢᱳᱴᱤᱵᱷᱮᱥᱚᱱᱟ, ᱢᱟᱱᱮ ᱯᱟᱜᱷᱟᱨ ᱢᱤᱫᱟ ᱱᱩᱱᱟᱹᱜ ᱢᱚᱱᱮ, ᱚᱱᱟ ᱢᱳᱴᱤᱵᱷᱮᱥᱚᱱ ᱨᱮᱱᱟᱜ ᱡᱟᱦᱟᱸ ᱠᱟᱹᱢᱤ, ᱯᱟᱹᱴᱷᱩᱣᱟᱹ ᱜᱟᱶᱛᱟ ᱫᱚ ᱚᱱᱟ ᱠᱟᱹᱢᱤ ᱠᱟᱹᱢᱤ ᱠᱟᱱᱟ᱾ ᱪᱮᱫᱟᱜ? ᱦᱚᱸᱜᱼᱚᱭ ᱢᱤᱫ ᱜᱷᱟᱹᱲᱤ ᱢᱟᱲᱟᱝ ᱮᱢ ᱢᱮᱱᱫᱟ ᱡᱮ ᱠᱤᱪᱷᱩ ᱦᱚᱲ ᱠᱚ ᱢᱮᱱᱫᱟ ᱱᱩᱠᱩ ᱫᱚ ᱵᱩᱞ ᱛᱳᱦᱮᱞ ᱦᱚᱲ ᱠᱟᱱᱟ ᱠᱚ, ᱱᱩᱠᱩ ᱫᱚ ᱪᱮᱫ ᱠᱚ ᱠᱟᱹᱢᱤᱭᱟ? ᱱᱩᱠᱩ ᱫᱚᱠᱚ ᱢᱮᱱᱫᱟ ᱡᱮ ᱱᱩᱭ ᱫᱚ ᱰᱟᱹᱱ ᱵᱷᱩᱛ ᱢᱮᱱᱟᱜ ᱠᱚᱣᱟ᱾ ᱢᱤᱫᱴᱮᱱ ᱦᱟᱦᱟᱲᱟ ᱠᱟᱛᱷᱟ, ᱠᱤᱪᱷᱩ ᱫᱤᱱ ᱢᱟᱲᱟᱝ ᱨᱮ ᱢᱤᱫᱴᱮᱱ ᱵᱷᱟᱭᱨᱟᱞ ᱨᱮᱱᱟᱜ ᱰᱟᱹᱱ ᱵᱟᱝᱢᱟ ᱢᱤᱫᱴᱮᱱ ᱯᱨᱚᱛᱷᱟ ᱠᱟᱱᱟ᱾ ᱡᱟᱦᱟᱸᱭ ᱯᱨᱚᱛᱷᱟ ᱠᱚ ᱢᱮᱱ ᱠᱮᱫᱟ ᱥᱮ, ᱱᱩᱠᱩ ᱫᱚ ᱪᱮᱫ ᱛᱮᱫ ᱦᱚᱸ ᱵᱟᱠᱚ ᱵᱟᱰᱟᱭᱟ᱾ ᱢᱤᱫᱴᱟᱝ ᱰᱟᱹᱱ ᱠᱳᱱᱳ ᱯᱨᱚᱛᱷᱟ ᱦᱩᱭ ᱫᱟᱲᱮᱭᱟᱜᱼᱟ? ᱢᱤᱫᱴᱟᱝ ᱯᱟᱹᱛᱭᱟᱹᱣ ᱠᱟᱱᱟ, ᱵᱚᱸᱜᱟ ᱵᱩᱨᱩ ᱨᱮᱱᱟᱜ ᱯᱟᱹᱛᱭᱟᱹᱣ ᱠᱟᱱᱟ᱾ ᱚᱱᱟ ᱫᱚ ᱯᱨᱚᱛᱷᱟ ᱛᱤᱥ ᱦᱚᱸ ᱵᱟᱝ ᱠᱟᱱᱟ᱾ ᱥᱟᱱᱛᱟᱲ ᱡᱟᱹᱛ ᱱᱤᱭᱚᱢ ᱠᱟᱛᱮ ᱫᱤᱱᱟᱹᱢ ᱦᱤᱞᱳᱜ ᱥᱮ ᱵᱟᱝᱠᱷᱟᱱ ᱥᱟᱞᱮ ᱠᱤ ᱥᱟᱞᱮ ᱱᱚᱣᱟ ᱯᱟᱹᱛᱭᱟᱹᱣ ᱥᱟᱢᱟᱝ ᱠᱟᱛᱮ ᱵᱚᱸᱜᱟ ᱵᱩᱨᱩ ᱢᱮᱱᱟᱜ ᱛᱟᱠᱚᱣᱟ, ᱡᱟᱦᱟᱸ ᱢᱮᱱᱟᱜᱼᱟ ᱚᱱᱟ ᱠᱚᱫᱚ ᱯᱨᱚᱛᱷᱟ ᱠᱚ ᱢᱮᱛᱟᱜᱼᱟ᱾ ᱯᱨᱚᱛᱷᱟ ᱚᱠᱟ ᱠᱚ ᱢᱮᱛᱟᱜᱼᱟ ᱚᱱᱟ ᱜᱮ ᱵᱟᱠᱚ ᱵᱟᱰᱟᱭᱟ᱾ ᱟᱢ ᱪᱮᱫ ᱮᱢ ᱪᱤᱠᱟᱹᱭᱟ? ᱛᱟᱦᱞᱮ ᱩᱱᱤ ᱦᱚᱸ ᱟᱢᱤᱡ ᱜᱮ ᱠᱟᱱᱟᱭ, ᱡᱟᱦᱟᱸᱭ ᱱᱚᱣᱟ ᱠᱟᱛᱷᱟᱭ ᱢᱮᱱᱫᱟ ᱩᱱᱤ ᱦᱚᱸ ᱟᱢᱤᱡ ᱜᱮ ᱠᱟᱱᱟᱭ, ᱩᱱᱤᱭᱟᱜ ᱢᱚᱱᱮ ᱟᱹᱨᱩ ᱞᱟᱜᱟᱜᱼᱟ᱾ ᱪᱮᱫᱟᱜ? ᱠᱤᱪᱷᱩ ᱡᱤᱱᱤᱥ ᱪᱮᱛᱟᱱ ᱨᱮᱫᱚ ᱫᱚᱦᱲᱟ ᱛᱮ ᱠᱩᱠᱞᱤ ᱵᱟᱠᱚ ᱫᱚᱦᱚᱭᱟ᱾ ᱡᱮᱢᱚᱱ ᱫᱤᱠᱩ ᱦᱚᱯᱚᱱ ᱠᱚ ᱵᱟᱰᱟᱭᱟᱠᱚ ᱱᱚᱣᱟ ᱜᱟᱝ ᱱᱟᱹᱭ ᱨᱮᱱᱟᱜ ᱫᱟᱜ ᱫᱚ ᱡᱚᱛᱚ ᱠᱷᱚᱱ ᱟᱹᱲᱤᱥᱟ, ᱱᱚᱝᱨᱟ ᱜᱮᱭᱟ, ᱢᱮᱱᱠᱷᱟᱱ ᱡᱚᱛᱚ ᱠᱷᱚᱱ ᱩᱱᱠᱩ ᱠᱚ ᱢᱚᱱᱮᱭᱟ ᱯᱚᱵᱤᱛᱨᱚ ᱠᱟᱱᱟ ᱱᱚᱣᱟ᱾ ᱢᱤᱫ ᱱᱤᱨᱞᱟᱹ ᱯᱟᱹᱛᱭᱟᱹᱣ ᱠᱟᱱ ᱛᱟᱠᱚᱣᱟ᱾ ᱵᱟᱰᱟᱭᱟᱠᱚ ᱦᱟᱥᱟ ᱨᱮᱱ ᱵᱚᱸᱜᱟ ᱱᱤᱛ ᱜᱤᱧ ᱵᱮᱱᱟᱣ ᱠᱮᱫᱮᱭᱟ, ᱱᱤᱛ ᱜᱮ ᱞᱟᱹᱭᱫᱟ ᱩᱱᱤ ᱜᱮ ᱤᱧᱮ ᱵᱟᱧᱪᱟᱣᱤᱧᱟ᱾ ᱩᱱᱤ ᱫᱤᱠᱩ ᱡᱩᱫᱤ ᱚᱱᱟ ᱪᱮᱛᱟᱱ ᱨᱮ ᱯᱟᱹᱛᱭᱟᱹᱣ ᱛᱟᱦᱮᱸ ᱫᱟᱲᱮᱭᱟᱛᱟᱭᱟ, ᱟᱢᱤᱡ ᱡᱟᱦᱟᱸᱭ ᱡᱮᱣᱮᱫ ᱵᱚᱸᱜᱟ ᱠᱟᱱᱟᱭ, ᱟᱢ ᱥᱟᱢᱟᱝ ᱨᱮ ᱫᱩᱲᱩᱵ ᱠᱟᱛᱮ ᱡᱟᱦᱟᱸᱭ ᱟᱢᱮ ᱨᱚᱲ ᱟᱢᱟ, ᱟᱢ ᱥᱟᱞᱟᱜ ᱮ ᱨᱚᱯᱚᱲᱟ ᱟᱢᱟᱜ ᱯᱟᱹᱨᱥᱤ ᱛᱮ, ᱩᱱᱠᱩ ᱠᱚᱨᱮᱱ ᱵᱚᱸᱜᱟ ᱵᱩᱨᱩ ᱫᱚ ᱟᱠᱚᱣᱟᱜ ᱯᱟᱹᱨᱥᱤ ᱟᱨ ᱵᱟᱠᱚ ᱵᱩᱡᱟ᱾ ᱥᱚᱝᱥᱠᱨᱤᱛ ᱛᱮ ᱯᱟᱲᱦᱟᱣ ᱟᱠᱚ, ᱥᱚᱝᱥᱠᱨᱤᱛ ᱛᱮᱠᱚ ᱯᱩᱡᱟᱹ ᱯᱟᱥᱟᱭᱟ᱾ ᱩᱭᱦᱟᱹᱨ ᱫᱟᱲᱮᱭᱟᱜ ᱠᱟᱱᱟ ᱯᱮ? ᱟᱢᱟᱜ ᱯᱟᱹᱨᱥᱤ ᱛᱮ ᱟᱢᱨᱮᱱ ᱵᱚᱸᱜᱟ ᱥᱟᱞᱟᱜ ᱨᱚᱲ ᱨᱮᱱᱟᱜ ᱫᱟᱲᱮ ᱫᱚ ᱫᱷᱟᱹᱨᱛᱤ ᱯᱩᱨᱤ ᱨᱮ ᱟᱢᱟᱜ ᱢᱮᱱᱟᱜᱼᱟ᱾ ᱟᱢ ᱡᱩᱫᱤ ᱵᱟᱢ ᱵᱟᱰᱟᱭᱟ ᱱᱚᱣᱟ ᱠᱟᱛᱷᱟ ᱠᱚ, ᱛᱟᱦᱞᱮ ᱮᱴᱟᱜ ᱦᱚᱲᱟᱜ ᱛᱟᱭᱚᱢ ᱛᱮᱢ ᱠᱟᱢᱥᱟᱜᱼᱟ᱾ ᱱᱚᱣᱟ ᱜᱮ ᱥᱟᱹᱨᱤ ᱠᱟᱛᱷᱟ ᱠᱟᱱᱟ᱾ ᱟᱫᱚ ᱱᱚᱜᱼᱚ ᱱᱚᱝᱠᱟᱱ ᱠᱟᱛᱷᱟ ᱠᱚ, ᱟᱢ ᱡᱮᱢ ᱵᱚᱸᱜᱟ ᱦᱚᱯᱚᱱ ᱠᱟᱱᱟ, ᱵᱚᱸᱜᱟ ᱥᱤᱨᱡᱚᱱ ᱦᱚᱯᱚᱱ ᱠᱟᱱᱟᱢ, ᱚᱱᱟᱛᱮ ᱟᱢ ᱪᱮᱛᱟᱱ ᱨᱮᱫᱚ ᱟᱢ ᱥᱠᱩᱞ ᱠᱚᱞᱮᱡᱽ ᱵᱟᱝ ᱪᱟᱞᱟᱜ ᱞᱟᱜᱟᱣ ᱟᱢᱟ᱾ ᱦᱟᱨᱢᱳᱱᱤᱭᱟᱢ ᱠᱚᱴᱟᱵ ᱮᱢ ᱥᱮᱬᱟᱭᱟ, ᱵᱟᱱᱟᱢ ᱠᱚᱴᱟᱵ ᱮᱢ ᱥᱮᱬᱟᱭᱟ, ᱟᱡ ᱛᱮᱢ ᱥᱮᱬᱟᱭᱟ᱾ ᱱᱩᱱ ᱢᱟᱨᱟᱝ ᱢᱤᱫᱴᱟᱝ ᱯᱟᱣᱟᱨᱯᱷᱩᱞ, ᱢᱟᱱᱮ ᱜᱚᱰ ᱜᱤᱯᱷᱴ ᱢᱮᱱᱛᱮ ᱡᱩᱫᱤ ᱡᱟᱦᱟᱱᱟᱜ ᱢᱮᱱᱟᱜᱼᱟ, ᱚᱱᱟ ᱫᱚ ᱟᱵᱚ ᱪᱮᱛᱟᱱ ᱨᱮ ᱢᱮᱱᱟᱜᱼᱟ᱾ ᱢᱮᱱᱠᱷᱟᱱ ᱱᱚᱣᱟ ᱠᱚ ᱥᱟᱢᱟᱝ ᱠᱟᱛᱮ ᱢᱤᱫᱴᱟᱝ ᱦᱚᱲᱟᱜ, ᱟᱵᱚ ᱥᱟᱱᱛᱟᱲ ᱪᱷᱤᱢ ᱪᱷᱟᱹᱛᱩᱨ ᱢᱚᱱᱮ ᱟᱯᱱᱟᱨ ᱦᱩᱭᱩᱜ ᱠᱟᱱᱟ᱾ ᱛᱟᱨᱯᱚᱨᱮ ᱢᱳᱴᱤᱵᱷᱮᱥᱚᱱ ᱨᱮᱱᱟᱜ ᱠᱟᱹᱢᱤ ᱡᱟᱦᱟᱸ ᱠᱟᱱᱟ, ᱚᱱᱟ ᱠᱟᱹᱢᱤ ᱜᱮ ᱮᱣᱟᱨᱱᱮᱥ ᱠᱟᱹᱢᱤ ᱥᱟᱢᱟᱝ ᱠᱟᱛᱮ ᱛᱮᱦᱮᱧ ᱟᱥᱟᱢ ᱨᱮᱱ ᱠᱚᱲᱟ ᱠᱚ, ᱯᱟᱹᱴᱷᱩᱣᱟᱹ ᱜᱟᱶᱛᱟ ᱨᱮᱱ ᱠᱚᱲᱟ, ᱥᱟᱸᱜᱮ ᱠᱚᱲᱟ ᱠᱚ ᱛᱮᱦᱮᱧ ᱠᱚ ᱠᱟᱹᱢᱤ ᱠᱟᱱᱟ᱾ ᱦᱮᱸ, ᱚᱱᱟ ᱢᱟᱲᱟᱝ ᱨᱮ ᱟᱨ ᱢᱤᱫᱴᱟᱝ ᱠᱟᱛᱷᱟ ᱦᱚᱧ ᱢᱮᱱ ᱫᱟᱲᱮᱭᱟᱜᱼᱟ, ᱱᱚᱰᱮ ᱠᱷᱚᱱ ᱠᱤᱪᱷᱩ ᱫᱤᱱ ᱢᱟᱲᱟᱝ ᱜᱮ ᱢᱚᱬᱮ ᱜᱚᱴᱟᱝ ᱨᱟᱹᱥᱤᱭᱟᱹ ᱠᱚ ᱪᱟᱞᱟᱣ ᱞᱮᱱᱟ ᱯᱟᱹᱴᱷᱩᱣᱟᱹ ᱜᱟᱶᱛᱟ ᱨᱮᱱ᱾ ᱡᱟᱡᱤᱞᱢᱟᱱ ᱨᱟᱹᱥᱤᱭᱟᱹ, ᱥᱮᱱᱴᱨᱟᱞ ᱠᱚᱢᱤᱴᱤ ᱨᱮᱱ ᱥᱮᱠᱨᱮᱴᱟᱨᱤ ᱢᱟᱱᱚᱛᱟᱱ ᱞᱟᱞᱪᱟᱸᱫᱽ ᱥᱚᱨᱮᱱ, ᱦᱩᱞ ᱥᱟᱸᱫᱮᱥ ᱥᱟᱯᱲᱟᱣ ᱠᱚᱢᱤᱴᱤ ᱨᱮᱱ ᱥᱚᱦᱮᱫ ᱢᱟᱱᱚᱛᱟᱱ ᱦᱮᱢᱚᱱᱛᱚ ᱦᱮᱢᱵᱨᱚᱢ, ᱥᱩᱛᱨᱮᱛ ᱢᱟᱱᱚᱛᱟᱱ ᱵᱤᱢᱚᱞ ᱪᱚᱸᱫᱽᱨᱚ ᱥᱚᱨᱮᱱ, ᱡᱩᱣᱟᱹᱱ ᱢᱟᱰᱣᱟ ᱨᱮᱱ ᱯᱟᱨᱥᱮᱛ ᱢᱟᱱᱚᱛᱟᱱ ᱢᱚᱝᱜᱚᱞ ᱥᱚᱨᱮᱱ, ᱟᱨ ᱢᱤᱫᱴᱟᱝ ᱜᱟᱛᱮ ᱥᱚᱦᱮᱫ ᱫᱷᱚᱨᱢᱟ ᱦᱟᱸᱥᱫᱟ, ᱱᱩᱠᱩ ᱠᱚ ᱪᱟᱞᱟᱣ ᱠᱟᱛᱮ ᱚᱸᱰᱮ ᱥᱠᱤᱞ ᱰᱮᱵᱷᱞᱚᱯᱢᱮᱱᱴ ᱯᱨᱳᱜᱨᱟᱢ ᱠᱚ ᱠᱚᱨᱟᱣ ᱦᱚᱴᱚ ᱟᱠᱟᱫᱟ᱾ ᱡᱮ ᱠᱟᱛᱷᱟ, ᱛᱮᱦᱮᱧ ᱡᱩᱫᱤ ᱢᱤᱫᱴᱟᱝ ᱮᱰᱩᱠᱮᱥᱚᱱ, ᱚᱱᱟ ᱮᱰᱩᱠᱮᱥᱚᱱ ᱫᱚ ᱚᱞᱚᱜ ᱯᱟᱲᱦᱟᱣ ᱨᱮᱱᱟᱜ ᱮᱰᱩᱠᱮᱥᱚᱱ ᱢᱚᱛᱚ ᱫᱚ ᱵᱟᱝ, ᱥᱟᱶᱛᱟ ᱨᱮᱱᱟᱜ ᱮᱰᱩᱠᱮᱥᱚᱱ᱾ ᱛᱮᱦᱮᱧ ᱟᱢ ᱡᱟᱦᱟᱸ ᱛᱤᱱᱟᱹᱜ ᱮᱢ ᱵᱟᱰᱟᱭᱟ, ᱟᱫᱟᱱ ᱯᱨᱚᱫᱟᱱ ᱠᱟᱛᱮ ᱛᱤᱱ ᱵᱷᱳᱨ ᱢᱤᱫᱴᱟᱝ ᱢᱚᱱᱮ ᱵᱟᱢ ᱟᱹᱨᱩ ᱯᱷᱮᱨᱟᱣ ᱮᱫᱟ, ᱩᱱ ᱵᱷᱳᱨ ᱥᱟᱱᱛᱟᱲ ᱡᱟᱹᱛ ᱞᱟᱹᱜᱤᱫ ᱥᱟᱹᱨᱤ ᱞᱟᱹᱲᱦᱟᱹᱭ ᱫᱚ ᱵᱟᱝ ᱛᱮᱭᱟᱨᱚᱜᱼᱟ᱾ ᱱᱚᱣᱟ ᱫᱚ ᱯᱟᱹᱴᱷᱩᱣᱟᱹ ᱜᱟᱶᱛᱟ ᱯᱩᱨᱟᱹ ᱯᱟᱹᱛᱭᱟᱹᱣ ᱠᱟᱱᱟ᱾ ᱚᱱᱟᱛᱮ ᱥᱩᱫᱷᱩ ᱨᱚᱲ ᱥᱩᱢᱩᱝ ᱫᱚ ᱵᱟᱝ, ᱟᱛᱷᱟᱢ ᱯᱩᱛᱷᱤ ᱯᱚᱛᱚᱵ ᱠᱚᱠᱚ ᱚᱞ ᱮᱫᱟ, ᱡᱟᱦᱟᱸ ᱯᱩᱛᱷᱤ ᱠᱚ ᱛᱟᱞᱟ ᱨᱮᱫᱚ ᱯᱟᱹᱴᱷᱩᱣᱟᱹ ᱜᱟᱶᱛᱟ ᱢᱤᱢᱤᱫᱴᱟᱝ ᱵᱷᱟᱵᱽᱱᱟ ᱚᱞ ᱢᱮᱱᱟᱜᱼᱟ᱾ ᱚᱱᱟ ᱦᱩᱭ ᱫᱟᱲᱮᱭᱟᱜᱼᱟ ᱢᱤᱢᱤᱫᱴᱟᱝ ᱛᱷᱤᱭᱳᱨᱤ ᱠᱚ, ᱮᱴᱟᱜ ᱮᱴᱟᱜ ᱥᱚᱝᱜᱚᱴᱷᱚᱱ ᱠᱚᱣᱟᱜ ᱦᱚᱸ ᱥᱚᱢᱟᱞᱳᱪᱚᱱᱟ ᱦᱩᱭᱩᱜ ᱠᱟᱱᱟ, ᱥᱚᱢᱟᱞᱳᱪᱚᱱᱟ ᱦᱩᱭ ᱦᱚᱪᱚᱱᱤᱡ, ᱵᱟᱝᱠᱷᱟᱱ ᱥᱟᱹᱨᱤ ᱡᱤᱱᱤᱥᱮᱢ ᱧᱟᱢᱟ ᱪᱤᱠᱟᱹᱛᱮ? ᱦᱮᱸ, ᱟᱵᱚ ᱫᱚ ᱱᱚᱣᱟ ᱦᱚᱸ ᱵᱟᱠᱚ ᱵᱟᱰᱟᱭ ᱛᱟᱵᱚᱱᱟ ᱡᱮ ᱥᱚᱢᱟᱞᱳᱪᱚᱱᱟ ᱢᱟᱱᱮ ᱜᱮ ᱞᱟᱹᱭᱫᱟ ᱤᱧ ᱵᱤᱨᱩᱫᱽ ᱨᱮᱭᱟᱜ ᱨᱚᱲ ᱠᱮᱫ ᱫᱚ, ᱱᱚᱣᱟ ᱠᱟᱛᱷᱟ ᱫᱚ ᱵᱟᱝ ᱠᱟᱱᱟ᱾ ᱟᱢ ᱯᱨᱚᱛᱤᱴᱤ ᱥᱚᱝᱜᱚᱴᱷᱚᱱ ᱛᱮᱦᱮᱧ ᱩᱭᱦᱟᱹᱨ ᱫᱚᱨᱠᱟᱨ ᱛᱟᱠᱚ ᱡᱮ ᱟᱞᱮ ᱪᱮᱫ ᱞᱮ ᱪᱤᱠᱟᱹ ᱞᱟᱹᱜᱤᱫᱚᱜ ᱠᱟᱱᱟ ᱟᱨ ᱪᱮᱫ ᱤᱧ ᱠᱟᱹᱢᱤ ᱞᱟᱹᱜᱤᱫᱚᱜ ᱠᱟᱱᱟ, ᱤᱧᱟᱹᱜ ᱱᱚᱣᱟ ᱠᱟᱹᱢᱤ ᱛᱟᱞᱟᱛᱮ ᱤᱧ ᱚᱠᱟ ᱴᱷᱮᱱ ᱤᱧ ᱪᱟᱞᱟᱜ ᱞᱟᱹᱜᱤᱫᱚᱜ ᱠᱟᱱᱟ, ᱱᱚᱣᱟ ᱡᱩᱫᱤ ᱵᱟᱭ ᱩᱭᱦᱟᱹᱨ ᱟᱸᱴ ᱫᱟᱲᱮᱭᱟᱜᱼᱟ, ᱵᱟᱭ ᱩᱭᱦᱟᱹᱨ ᱩᱨᱤᱡ ᱫᱟᱲᱮᱭᱟᱜᱼᱟ, ᱟᱢᱟᱜ ᱛᱤ ᱛᱮᱜᱮ ᱟᱢᱟᱜ ᱥᱟᱶᱛᱟᱢ ᱮᱠᱟᱞ ᱥᱚᱵᱚᱜ ᱥᱟᱱᱫᱟᱝ ᱮᱱᱛᱮᱠᱷᱟᱱ, ᱱᱚᱣᱟ ᱫᱚ ᱤᱧᱟᱹᱜ ᱞᱟᱹᱭ ᱦᱩᱭᱩᱜᱚᱜᱼᱟ ᱡᱮ ᱯᱟᱹᱴᱷᱩᱣᱟᱹ ᱜᱟᱶᱛᱟ ᱱᱟᱦᱟᱜ ᱚᱠᱛᱚ ᱨᱮ ᱢᱤᱫ ᱜᱟᱹᱲᱣᱟᱹᱱ ᱞᱮᱠᱟᱭ ᱠᱟᱹᱢᱤ ᱠᱟᱱᱟ, ᱥᱮ ᱫᱟᱨᱟᱭ ᱠᱟᱱ ᱫᱤᱱ ᱨᱮ ᱢᱤᱫ ᱞᱟᱹᱣᱲᱤᱭᱟᱹ ᱞᱮᱠᱟᱭ ᱠᱟᱹᱢᱤ ᱠᱟᱱᱟ, ᱡᱟᱦᱟᱸ ᱫᱚ ᱥᱟᱶᱛᱟ ᱵᱚᱜᱮ ᱠᱷᱚᱱ ᱵᱚᱜᱮ ᱟᱨᱦᱚᱸ ᱱᱟᱯᱟᱭ ᱥᱟᱺᱦᱤᱡ ᱥᱮ ᱱᱟᱯᱟᱭ ᱰᱟᱦᱟᱨ ᱛᱮᱭ ᱰᱟᱨᱦᱟᱣ ᱤᱫᱤᱭᱮᱭᱟ, ᱚᱱᱠᱟᱱᱤᱡ ᱜᱮ ᱢᱤᱫ ᱜᱟᱹᱲᱩᱣᱟᱹᱱᱮ ᱛᱮᱭᱟᱨᱚᱜ ᱠᱟᱱᱟ ᱯᱟᱹᱴᱷᱩᱣᱟᱹ ᱜᱟᱶᱛᱟ ᱥᱮ ᱯᱟᱹᱴᱷᱩᱣᱟᱹ ᱜᱟᱶᱛᱟ ᱦᱚᱸ ᱚᱱᱠᱟᱱᱟᱜ ᱜᱮ ᱠᱩᱨᱩᱢᱩᱴᱩ ᱢᱮᱱᱟᱜ ᱟᱠᱟᱫᱟ, ᱡᱟᱦᱟᱸ ᱜᱟᱞᱢᱟᱨᱟᱣ ᱠᱚᱨᱮ ᱵᱟᱰᱟᱭ ᱧᱟᱢ ᱮᱱᱟ᱾ ᱟᱨᱦᱚᱸ ᱟᱭᱢᱟ ᱠᱟᱛᱷᱟ ᱠᱚ ᱢᱮᱱᱟᱜ ᱟᱠᱟᱫ ᱜᱮᱭᱟ, ᱱᱚᱣᱟ ᱠᱚ ᱵᱟᱵᱚᱫ ᱛᱮᱦᱚᱸ ᱛᱟᱭᱚᱢ ᱫᱟᱨᱟᱢ ᱟᱨᱦᱚᱸ ᱜᱟᱞᱢᱟᱨᱟᱣ ᱦᱩᱭᱩᱜᱼᱟ, ᱢᱮᱱᱠᱷᱟᱱ ᱛᱤᱦᱤᱧ ᱫᱚ ᱚᱠᱛᱚ ᱮᱠᱟᱞ ᱢᱩᱪᱟᱹᱫ ᱟᱠᱟᱱᱟ ᱜᱟᱞᱢᱟᱨᱟᱣ ᱨᱮᱱᱟᱜ᱾ ᱚᱱᱟ ᱠᱷᱟᱹᱛᱤᱨ ᱛᱮ ᱛᱤᱦᱤᱧᱟᱜ ᱱᱚᱣᱟ ᱟᱠᱷᱲᱟ ᱨᱮᱱᱟᱜ ᱡᱟᱦᱟᱸ ᱜᱟᱯᱟᱞᱢᱟᱨᱟᱣ ᱟᱠᱷᱲᱟ ᱛᱟᱦᱮᱸ ᱠᱟᱱᱟ, ᱱᱚᱰᱮ ᱥᱚᱦᱚᱨ ᱥᱮᱴᱮᱨ, ᱥᱚᱦᱚᱨ ᱥᱮᱴᱮᱨ ᱫᱚ ᱵᱟᱹᱧ ᱢᱮᱱᱟ, ᱥᱟᱺᱜᱤᱧ ᱠᱷᱚᱱᱟᱜ ᱜᱮ ᱡᱚᱯᱲᱟᱣ ᱟᱠᱟᱱ ᱛᱟᱦᱮᱸᱫ ᱢᱟᱱᱚᱛᱟᱱ ᱥᱩᱥᱟᱱᱛᱚ ᱥᱚᱨᱮᱱ, BJSPG ᱨᱮᱱ ᱯᱷᱟᱣᱩᱱᱰᱟᱨ ᱯᱨᱮᱥᱤᱰᱮᱱᱴ᱾ ᱟᱹᱰᱤ ᱟᱭᱢᱟ ᱥᱟᱨᱦᱟᱣ ᱟᱨ ᱡᱚᱦᱟᱨ ᱪᱟᱞᱟᱭ ᱦᱩᱭᱩᱜ ᱠᱟᱱᱟ ᱴᱨᱟᱭᱤᱵᱽ ᱴᱤᱵᱷᱤ ᱯᱟᱦᱴᱟ ᱥᱮᱫ ᱠᱷᱚᱱ ᱫᱟᱢᱟᱱ ᱠᱟᱛᱷᱟ ᱢᱮᱱ ᱞᱟᱹᱜᱤᱫ ᱛᱮ᱾ ᱟᱨ ᱱᱚᱝᱠᱟ ᱜᱮ ᱴᱨᱟᱭᱤᱵᱽ ᱴᱤᱵᱷᱤ ᱨᱮᱱᱟᱜ ᱮᱴᱟᱜ ᱠᱟᱹᱢᱤ ᱦᱚᱨᱟ ᱠᱚ ᱧᱮᱞ ᱞᱟᱹᱜᱤᱫ ᱧᱮᱞ ᱟᱠᱟᱱ ᱛᱟᱦᱮᱱ ᱯᱮ ᱴᱨᱟᱭᱤᱵᱽ ᱴᱤᱵᱷᱤ᱾